ᱛᱟᱠᱚ ᱠᱚ ᱢᱮᱱᱟᱜ ᱠᱚᱣᱟ, ᱟᱵᱚᱨᱮᱱ ᱯᱩᱨᱩᱫᱷᱩᱞ ᱜᱚᱢᱠᱮ ᱥᱩᱨ ᱨᱮ ᱱᱚᱰᱮ ᱠᱟᱹᱢᱤ ᱡᱤᱨᱟᱹᱣ ᱠᱟᱛᱮ ᱦᱚᱸ ᱟᱵᱚ ᱥᱩᱨ ᱨᱮᱜᱮ ᱟᱵᱚ ᱠᱤᱱ ᱦᱚᱨᱦᱚ ᱟᱠᱟᱫ ᱵᱚᱱᱟ᱾ ᱠᱩᱥᱤ ᱨᱟᱹᱥᱠᱟᱹ ᱥᱩᱨ ᱨᱮ ᱡᱟᱦᱟᱱᱟᱜ ᱜᱮ ᱯᱨᱳᱜᱨᱟᱢ ᱨᱮ ᱟᱵᱚ ᱠᱤᱱ ᱦᱮᱡ ᱧᱟᱢ ᱜᱚᱫ ᱵᱚᱱᱟ᱾ ᱡᱮᱢᱚᱱ ᱠᱤᱱ ᱩᱭᱦᱟᱹᱨᱟ ᱯᱟᱞᱮᱱ, ᱚᱱᱠᱟ ᱞᱤᱧ ᱟᱹᱞᱤᱧ ᱞᱤᱧ ᱩᱭᱦᱟᱹᱨᱟ ᱢᱚᱱᱮ ᱨᱮ, ᱟᱵᱚ ᱟᱹᱠᱤᱱ ᱵᱟᱨ ᱵᱟᱨ ᱟᱵᱚ ᱟᱹᱠᱤᱱ ᱠᱤᱱ ᱥᱩᱛᱩᱜ ᱟᱠᱟᱫ ᱵᱚᱱᱟ᱾ ᱯᱟᱪᱷᱮ ᱚᱠᱟ ᱠᱚᱨᱮ ᱵᱟᱵᱚ ᱜᱟᱱ ᱞᱮᱱ ᱪᱚ, ᱯᱟᱪᱷᱮ ᱟᱵᱚ ᱚᱠᱟ ᱠᱚᱨᱮ ᱪᱚ ᱦᱩᱲᱟᱹᱜ ᱪᱚ, ᱚᱱᱟ ᱠᱷᱟᱹᱛᱤᱨ ᱡᱟᱦᱟᱸ ᱟᱵᱚ ᱩᱱᱟᱹᱜ ᱫᱟᱣ ᱢᱟᱱᱮ ᱠᱩᱥᱤ ᱟᱨ ᱢᱟᱱᱮ ᱵᱟᱭ ᱥᱟᱢᱵᱲᱟᱜᱼᱟ ᱢᱮᱱ ᱞᱮᱠᱷᱟᱱ, ᱛᱚ ᱱᱚᱝᱠᱟᱱ ᱫᱟᱣ ᱨᱮ ᱟᱵᱚ ᱟᱹᱠᱤᱱ ᱵᱚᱱ ᱧᱟᱢᱮᱫ ᱠᱤᱱ ᱜᱮᱭᱟ ᱥᱩᱨ ᱨᱮ ᱵᱟᱨ ᱵᱟᱨ ᱜᱮ᱾ ᱛᱚ ᱟᱹᱠᱤᱱ ᱴᱷᱮᱱ ᱠᱷᱚᱱ ᱦᱚᱸ ᱟᱵᱚ ᱢᱤᱫᱴᱟᱝ ᱟᱸᱥ ᱵᱚ ᱫᱚᱦᱚᱭᱟ, ᱟᱹᱠᱤᱱ ᱦᱚᱸ ᱱᱚᱣᱟ ᱜᱚᱢᱠᱮ ᱛᱟᱹᱠᱤᱱᱟᱜ, ᱜᱩᱨᱩ ᱜᱚᱢᱠᱮ ᱯᱚᱱᱰᱤᱛ ᱢᱩᱨᱢᱩ ᱛᱟᱹᱠᱤᱱᱟᱜ ᱡᱤᱵᱚᱱ ᱫᱚᱨᱥᱚᱱ ᱪᱮᱛᱟᱱ ᱨᱮ ᱠᱷᱟᱴᱚ ᱢᱟᱪᱷᱟᱛᱮ ᱟᱹᱠᱤᱱ ᱴᱷᱮᱱ ᱠᱷᱚᱱ ᱵᱚᱱ ᱟᱸᱡᱚᱢᱟ᱾ ᱜᱚᱢᱠᱮ ᱵᱷᱟᱵᱽᱜᱨᱟᱢ ᱠᱷᱚᱱ ᱱᱮᱦᱚᱨ ᱠᱟᱱᱟ, ᱢᱟ ᱜᱚᱢᱠᱮ ᱟᱹᱵᱤᱱ ᱴᱷᱮᱱ ᱠᱷᱚᱱ ᱠᱷᱟᱴᱚ ᱢᱟᱪᱷᱟᱛᱮ ᱠᱚᱢ ᱥᱟᱺᱦᱤᱡ ᱛᱮ ᱟᱸᱡᱚᱢ ᱢᱟ᱾ ᱠᱚᱜᱮ ᱤᱧᱟᱹᱜ ᱡᱚᱦᱟᱨ, ᱵᱚᱭᱦᱟ ᱠᱚ, ᱢᱤᱥᱤ ᱠᱚ, ᱟᱭᱳ ᱠᱚ, ᱤᱧᱟᱹᱜ ᱜᱚᱰ ᱡᱚᱦᱟᱨ᱾ ᱛᱚᱵᱮ ᱜᱩᱨᱩ ᱜᱚᱢᱠᱮᱭᱟᱜ ᱵᱤᱥᱚᱭ ᱨᱮᱢᱟ ᱩᱱᱟᱹᱜ, ᱤᱧ ᱢᱟ ᱠᱤᱧᱡᱷᱤᱨ ᱫᱤᱥᱚᱢ ᱦᱚᱲ, ᱩᱱᱟᱹᱜ ᱵᱟᱞᱮ ᱥᱮᱴᱮᱨ ᱞᱮᱱᱟ᱾ ᱩᱱᱟᱹᱜ ᱠᱤᱧᱡᱷᱤᱨ ᱫᱤᱥᱚᱢ ᱨᱮ ᱛᱟᱦᱮᱸ ᱠᱟᱛᱮ ᱟᱞᱮ ᱥᱮᱫ ᱫᱚ ᱩᱱᱟᱹᱜ ᱵᱟᱝ ᱫᱚ ᱵᱟᱭ ᱥᱮᱴᱮᱨ ᱞᱮᱱᱟ᱾ ᱛᱚᱵᱮ ᱤᱱᱟᱹ ᱜᱮᱞᱮ ᱟᱸᱡᱚᱢ ᱟᱠᱟᱫ ᱤᱧ ᱜᱤᱫᱽᱨᱟᱹ ᱨᱮ, ᱜᱤᱫᱽᱨᱟᱹ ᱨᱮ ᱢᱟᱱᱮ ᱵᱟᱵᱟ ᱛᱟᱠᱚ ᱴᱷᱮᱱ ᱠᱷᱚᱱᱤᱧ ᱟᱸᱡᱚᱢ ᱟᱠᱟᱫ ᱡᱮ ᱜᱩᱨᱩ ᱜᱚᱢᱠᱮ ᱢᱤᱫ ᱱᱚᱝᱠᱟᱱ ᱟᱵᱚ ᱥᱟᱱᱛᱟᱲᱟᱜ ᱚᱞ ᱪᱤᱠᱤ ᱢᱮᱱᱛᱮ ᱢᱤᱫᱴᱤᱡ ᱡᱟᱦᱟᱸ ᱟᱵᱚᱣᱟᱜ ᱥᱟᱱᱛᱟᱲ ᱛᱮᱵᱚᱱ ᱨᱚᱲᱮᱫᱼᱟ ᱵᱚᱱ, ᱚᱱᱟ ᱨᱮᱭᱟᱜ ᱢᱤᱫᱴᱤᱡ ᱟᱵᱚ ᱫᱤᱠᱩ ᱥᱟᱢᱟᱝ ᱨᱮ ᱯᱚᱨᱤᱪᱚᱭ, ᱟᱵᱚ ᱥᱟᱱᱛᱟᱲ ᱦᱤᱥᱟᱹᱵ ᱛᱮ ᱡᱟᱦᱟᱸ ᱯᱚᱨᱤᱪᱚᱭ, ᱩᱱᱤ ᱜᱩᱨᱩ ᱜᱚᱢᱠᱮ ᱟᱵᱚ ᱫᱤᱥᱟᱹ ᱦᱚᱨᱟᱭ ᱩᱫᱩᱜ ᱟᱠᱟᱫ ᱵᱚᱱᱟ᱾ ᱛᱚᱵᱮ ᱩᱱ ᱡᱚᱠᱷᱚᱱ ᱢᱟ ᱟᱞᱮ ᱠᱤᱧᱡᱷᱤᱨ ᱵᱟᱡᱟᱨ ᱢᱟ ᱩᱱᱟᱹᱜ ᱢᱟ ᱵᱟᱝ ᱜᱮ᱾ ᱛᱚᱵᱮ ᱢᱤᱫᱴᱤᱡ ᱡᱤᱱᱤᱥ ᱤᱧ ᱩᱭᱦᱟᱹᱨᱟ ᱱᱤᱛᱚᱜ, ᱡᱮ ᱵᱟᱵᱟ ᱡᱟᱦᱟᱸ ᱛᱤᱱᱟᱹᱜ ᱱᱚᱰᱮ ᱱᱟᱦᱟᱜ ᱟᱵᱚ ᱡᱚᱭᱯᱩᱨ ᱨᱮ ᱠᱟᱹᱢᱤ ᱠᱟᱱ ᱛᱟᱦᱮᱸᱫ, ᱟᱵᱚ ᱱᱚᱰᱮ ᱵᱟᱦᱟ ᱥᱳᱲᱮ ᱨᱮ ᱢᱤᱫ ᱫᱷᱟᱣ ᱚᱸᱰᱮ ᱱᱮᱛᱟᱨ ᱫᱚ ᱤᱭᱟᱹ ᱞᱮᱱᱠᱷᱟᱱ ᱵᱟᱵᱟ ᱠᱚ ᱢᱮᱛᱟ ᱤᱭᱟᱹ ᱟᱵᱚ ᱢᱮᱱ ᱞᱮ ᱢᱤᱫᱴᱤᱡ ᱡᱤᱱᱤᱥ, ᱛᱚᱵᱮ ᱱᱤᱛᱚᱜ ᱩᱱᱤ ᱫᱚ ᱥᱚᱦᱚᱨ ᱨᱮ ᱩᱱᱤ ᱦᱚᱸ ᱵᱟᱹᱱᱩᱜ ᱮᱭᱟ᱾ ᱱᱤᱛᱚᱜ ᱫᱤᱠᱩ ᱛᱮᱜᱮᱢ ᱨᱚᱲ ᱠᱟᱱ ᱫᱚ, ᱟᱨ ᱥᱟᱱᱛᱟᱲ ᱫᱚ ᱵᱟᱝᱜᱮ᱾ ᱵᱟᱵᱟ, ᱩᱱᱤ ᱫᱚ ᱤᱧᱟᱹᱜ ᱵᱤᱥᱚᱭ ᱞᱮᱠᱷᱟᱱ ᱠᱚᱢᱮᱱᱴ ᱠᱚ ᱮᱢᱟ, ᱤᱭᱟᱹᱭ ᱜᱮᱭᱟ ᱠᱚ᱾ ᱵᱟᱵᱟ, ᱩᱱᱤ ᱫᱚ ᱢᱮᱱ ᱜᱮᱭᱟᱭ, ᱟᱵᱚ ᱜᱤᱫᱽᱨᱟᱹ ᱠᱷᱚᱱ, ᱜᱤᱫᱽᱨᱟᱹ ᱛᱟᱦᱮᱸ ᱛᱟᱵᱚᱱ ᱤᱭᱟᱹᱭᱮᱱᱟ, ᱟᱵᱚᱣᱟᱜ ᱢᱟᱛᱨᱤ ᱵᱷᱟᱥᱟ ᱫᱚ ᱦᱩᱭᱩᱜ ᱠᱟᱱᱟ ᱛᱟᱵᱚᱱ ᱥᱟᱱᱛᱟᱲ᱾ ᱢᱟᱲᱟᱝ ᱛᱮ ᱩᱲᱤᱭᱟᱹ, ᱢᱟᱲᱟᱝ ᱫᱚ ᱢᱟᱛᱨᱤ ᱵᱷᱟᱥᱟ᱾ ᱛᱮᱞᱜᱩ ᱠᱚ ᱵᱷᱟᱥᱟ ᱫᱚ ᱮᱴᱟᱜ ᱨᱚᱲ ᱛᱮᱠᱚ ᱨᱚᱲᱮᱫᱼᱟ ᱠᱚ, ᱫᱤᱠᱩ ᱛᱮᱦᱚᱸ ᱠᱚ ᱨᱚᱲᱮᱫᱼᱟ ᱠᱚ, ᱛᱮᱞᱜᱩ ᱛᱮᱦᱚᱸ ᱠᱚ, ᱢᱟᱱᱮ ᱤᱝᱞᱤᱥ ᱛᱮᱠᱚ ᱨᱚᱲᱮᱫᱼᱟ ᱠᱚ, ᱦᱤᱱᱫᱤ ᱛᱮ, ᱵᱟᱝᱞᱟ ᱛᱮᱠᱚ ᱨᱚᱲᱮᱫᱼᱟ ᱠᱚ᱾ ᱛᱚ ᱚᱱᱟ ᱨᱮᱭᱟᱜ ᱢᱩᱲᱟᱹ ᱛᱮᱫ ᱫᱚ ᱤᱧᱟᱹᱜ ᱢᱮᱱ ᱠᱟᱛᱷᱟ ᱫᱚ ᱪᱮᱫ? ᱛᱚ ᱵᱟᱵᱟ ᱡᱟᱦᱟᱸ ᱛᱤᱱᱟᱹᱜ ᱱᱚᱰᱮ ᱛᱮᱞᱜᱩ ᱛᱮ, ᱛᱮᱞᱜᱩ ᱜᱟᱡᱟᱲ ᱨᱮ ᱛᱟᱦᱮᱸ ᱞᱮᱱᱟᱭ, ᱱᱚᱰᱮ ᱥᱴᱮᱴ ᱴᱨᱟᱱᱥᱯᱳᱨᱴ ᱨᱮ, ᱩᱱ ᱡᱚᱠᱷᱚᱱ ᱟᱵᱚ ᱮᱠᱞᱟ ᱛᱮᱜᱮ ᱵᱳᱞᱯᱩᱨ ᱨᱮ ᱩᱱᱤ ᱦᱟᱲᱟᱢ ᱵᱟᱵᱟ ᱦᱟᱸᱜ, ᱩᱱᱤ ᱫᱚ ᱩᱱᱠᱩ ᱛᱮᱞᱜᱩ ᱥᱟᱞᱟᱜ ᱢᱮᱛᱟ ᱠᱚᱣᱟ, ᱟᱞᱮᱭᱟᱜ ᱦᱚᱸ ᱢᱤᱫ ᱡᱟᱱᱟᱢ ᱵᱷᱟᱥᱟ ᱦᱮᱱᱟᱜᱼᱟ, ᱟᱞᱮ ᱜᱩᱨᱩ ᱦᱩᱭᱩᱜ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱵᱟᱯᱮ ᱵᱟᱲᱟᱭᱟ ᱠᱚ, ᱟᱯᱮ ᱚᱱᱟ ᱟᱞᱮᱭᱟᱜ ᱫᱚ ᱟᱞᱮ ᱫᱚ ᱞᱤᱪᱟᱹᱲ ᱜᱮᱞᱮ ᱠᱚ ᱧᱮᱞ ᱟᱹᱜᱩ ᱟᱠᱟᱫ ᱞᱮᱭᱟ ᱠᱚ ᱢᱮᱱᱛᱮ, ᱟᱞᱮᱭᱟᱜ ᱩᱱᱟᱹᱜ ᱠᱟᱞᱪᱟᱨ, ᱟᱞᱮᱭᱟᱜ ᱡᱟᱦᱟᱸ ᱛᱤᱱᱟᱹᱜ ᱨᱤᱪ ᱠᱟᱞᱪᱟᱨ, ᱢᱟᱱᱮ ᱟᱞᱮᱭᱟᱜ ᱨᱤᱪ ᱠᱟᱞᱪᱟᱨ ᱛᱟᱞᱮ ᱦᱮᱱᱟᱜᱼᱟ, ᱚᱱᱟ ᱫᱚ ᱟᱯᱮ ᱴᱷᱮᱱ ᱫᱚ ᱵᱟᱹᱱᱩᱜᱼᱟ᱾ ᱟᱯᱮ ᱫᱚ ᱵᱮᱱᱟᱜ ᱠᱟᱱᱟ, ᱟᱞᱮ ᱫᱚ ᱟᱹᱰᱤ ᱢᱟᱨᱟᱝ ᱦᱚᱲ ᱠᱟᱱᱟᱞᱮ᱾ ᱟᱵᱚ ᱚᱞ ᱯᱟᱲᱦᱟᱣ ᱟᱠᱟᱫ ᱥᱚᱛᱚ, ᱠᱤᱱᱛᱩ ᱟᱞᱮ ᱡᱟᱦᱟᱸ ᱢᱩᱲᱚ ᱟᱹᱫᱤᱵᱟᱹᱥᱤ ᱯᱮ ᱢᱮᱛᱟ ᱞᱮ ᱠᱟᱱᱟ, ᱡᱚᱛᱚ ᱠᱟᱛᱷᱟ ᱴᱷᱤᱠ ᱜᱮᱭᱟ᱾ ᱟᱹᱫᱤᱵᱟᱹᱥᱤ ᱫᱚ ᱚᱠᱚᱭ ᱠᱚ ᱢᱮᱛᱟ ᱠᱚᱣᱟ? ᱡᱟᱦᱟᱸᱭ ᱜᱮ ᱱᱚᱣᱟ ᱯᱨᱚᱛᱷᱚᱢ ᱱᱚᱣᱟ ᱨᱮᱵᱮᱫ ᱞᱟᱜᱟ ᱠᱮᱫᱟ, ᱩᱱᱠᱩ ᱦᱩᱭᱩᱜ ᱠᱟᱱᱟ ᱠᱚ ᱟᱹᱫᱤᱵᱟᱹᱥᱤ᱾ ᱟᱨ ᱟᱹᱫᱤᱵᱟᱹᱥᱤ ᱤᱭᱟᱹ ᱠᱷᱚᱱ ᱟᱞᱮ ᱫᱚᱞᱮ ᱦᱮᱡ ᱟᱠᱟᱱᱟ᱾ ᱟᱨ ᱟᱞᱮ, ᱟᱯᱮ ᱱᱤᱛᱚᱜ ᱠᱚ ᱢᱮᱱᱟ ᱟᱞᱮᱭᱟᱜ ᱚᱞ ᱛᱟᱞᱮ ᱢᱟᱨᱟᱝᱟ, ᱟᱞᱮ ᱫᱚ ᱩᱱᱟᱹᱜ ᱞᱮ ᱤᱭᱟᱹ ᱠᱟᱱᱟ᱾ ᱦᱩᱭ ᱫᱟᱲᱮᱭᱟᱜᱼᱟ ᱟᱯᱮᱭᱟᱜ ᱚᱞ ᱛᱟᱯᱮ ᱰᱷᱮᱨ ᱢᱟᱨᱟᱝᱟ, ᱰᱷᱮᱨ ᱮᱰᱩᱠᱮᱥᱚᱱ ᱟᱞᱮᱭᱟᱜ ᱦᱚᱸ, ᱟᱞᱮ ᱦᱚᱸ ᱠᱚᱢ ᱫᱚ ᱵᱟᱹᱱᱩᱜ ᱞᱮᱭᱟ ᱡᱮ ᱟᱞᱮᱭᱟᱜ ᱜᱩᱨᱩ ᱜᱚᱢᱠᱮᱭᱟᱜ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱟᱞᱮ ᱩᱱᱤ ᱵᱚᱸᱜᱟ ᱞᱮᱠᱟ ᱞᱮ ᱧᱮᱞᱮ ᱠᱟᱱᱟ, ᱵᱚᱸᱜᱟ ᱞᱮᱠᱟ ᱞᱮ ᱵᱚᱸᱜᱟ ᱟᱭ ᱠᱟᱱᱟ᱾ ᱩᱱᱤ ᱟᱞᱮ ᱫᱚ ᱱᱚᱣᱟ ᱚᱞ ᱫᱚ ᱩᱱᱤ ᱚᱞ ᱠᱟᱛᱮ ᱱᱤᱛᱚᱜ ᱟᱵᱚ ᱪᱮᱫ ᱞᱮᱠᱟᱛᱮ ᱜᱩᱨᱩ ᱜᱚᱢᱠᱮ ᱟᱨᱦᱚᱸ ᱚᱞᱪᱤᱠᱤ ᱪᱮᱛᱟᱱ ᱨᱮ ᱟᱨᱦᱚᱸ ᱛᱤᱱᱟᱹᱜ ᱨᱤᱥᱟᱨᱪ ᱱᱤᱛᱚᱜ ᱟᱵᱚ ᱦᱚᱲ ᱠᱚ ᱨᱤᱥᱟᱨᱪ ᱮᱫᱟ ᱠᱚ, ᱠᱤᱱᱛᱩ ᱱᱚᱣᱟ ᱪᱮᱛᱟᱱ ᱨᱮ, ᱜᱩᱨᱩ ᱜᱚᱢᱠᱮ ᱪᱮᱛᱟᱱ ᱨᱮ ᱵᱟᱠᱚ ᱨᱤᱥᱟᱨᱪ ᱮᱫᱟ ᱠᱚ ᱱᱤᱛᱚᱜ᱾ ᱤᱧᱟᱹᱜ ᱡᱟᱦᱟᱸ ᱛᱤᱱᱟᱹᱜ ᱤᱧ ᱟᱵᱚ ᱴᱤᱵᱷᱤ ᱠᱚᱛᱮ ᱤᱭᱟᱹ ᱠᱚᱛᱮ ᱧᱮᱞᱮᱫᱼᱟ, ᱠᱤᱱᱛᱩ ᱟᱵᱚ ᱱᱤᱛᱚᱜ ᱤᱧ ᱡᱮᱛᱮ ᱠᱚᱜᱮᱧ ᱱᱮᱦᱚᱨ ᱠᱚᱣᱟ, ᱟᱵᱚᱣᱟᱜ ᱵᱷᱟᱥᱟ ᱪᱮᱛᱟᱱ ᱨᱮ, ᱟᱵᱚᱣᱟᱜ ᱚᱱᱟ ᱜᱩᱨᱩ ᱜᱚᱢᱠᱮᱭᱟᱜ ᱡᱮᱢᱚᱱ ᱩᱫᱽᱫᱮᱥ ᱤᱫᱤ ᱠᱟᱛᱮ ᱟᱵᱚ ᱟᱡᱟᱜ ᱡᱟᱦᱟᱸ ᱵᱚᱸᱜᱟ ᱵᱩᱨᱩᱣᱟᱜ ᱟᱥᱤᱨᱵᱟᱫᱽ ᱛᱮ ᱟᱵᱚ ᱦᱚᱲ ᱞᱮᱠᱟ ᱢᱤᱫᱴᱤᱡ ᱵᱷᱟᱥᱟ ᱨᱮᱭᱟᱜ ᱢᱟᱱᱱᱚᱛᱟ ᱦᱚᱸᱵᱚᱱ ᱧᱟᱢ ᱠᱮᱜᱼᱟ ᱵᱚᱱ ᱵᱷᱟᱨᱚᱛ ᱫᱤᱥᱚᱢ ᱨᱮᱦᱚᱸ᱾ Not only ᱱᱚᱣᱟ ᱥᱩᱢᱩᱝ ᱫᱚ ᱵᱟᱝ ᱜᱮ, ᱟᱵᱚ ᱵᱷᱟᱨᱚᱛ ᱫᱤᱥᱚᱢ ᱪᱷᱟᱰᱟ ᱠᱟᱛᱮ ᱮᱴᱟᱜ ᱠᱚᱨᱮ ᱦᱚᱸ ᱟᱵᱚ ᱱᱚᱣᱟ ᱵᱷᱟᱥᱟ ᱨᱮᱭᱟᱜ ᱵᱚᱦᱩᱛ ᱪᱟᱦᱤᱫᱟ, ᱢᱟᱱᱮ ᱪᱟᱦᱤᱫᱟ ᱤᱭᱟᱹ ᱟᱠᱟᱫ ᱠᱚ᱾ ᱩᱱᱠᱩ ᱠᱚ ᱢᱮᱱᱟ ᱠᱚ ᱱᱩᱠᱩᱣᱟᱜ ᱠᱟᱞᱪᱟᱨ ᱫᱚ ᱪᱮᱫ ᱞᱮᱠᱟ ᱩᱱᱟᱹᱜ ᱨᱤᱪ ᱠᱟᱞᱪᱟᱨ ᱛᱟᱠᱚ ᱦᱮᱱᱟᱜᱼᱟ᱾ ᱱᱤᱛᱚᱜ ᱚᱱᱟ ᱪᱮᱛᱟᱱ ᱩᱱᱠᱩ ᱨᱤᱥᱟᱨᱪ ᱮᱫᱟ ᱠᱚ᱾ ᱚᱠᱚᱭᱟᱜ ᱚᱵᱚᱫᱟᱱ? ᱩᱱᱤ ᱜᱩᱨᱩ ᱜᱚᱢᱠᱮᱭᱟᱜ ᱚᱵᱚᱫᱟᱱ᱾ ᱛᱚ ᱛᱮᱦᱮᱧ ᱟᱡᱟᱜ ᱚᱱᱟ ᱠᱚ ᱡᱟᱦᱟᱸ ᱫᱤᱠᱩ ᱠᱚ ᱢᱮᱱᱟ ᱯᱩᱱᱱᱚ ᱛᱤᱛᱷᱤ ᱨᱮ ᱛᱟᱵᱚᱱ ᱟᱵᱚ ᱡᱚᱛᱚ ᱦᱚᱲ ᱜᱮ ᱢᱤᱫ ᱢᱚᱱ ᱤᱭᱟᱹ ᱠᱟᱛᱮ ᱡᱤᱣᱤ ᱵᱷᱤᱛᱤᱨ ᱨᱮ ᱪᱚᱴ ᱢᱚᱪᱟ ᱛᱮᱫᱚ ᱵᱟᱝᱜᱮ, ᱱᱚᱣᱟ ᱚᱱᱛᱚᱨ ᱟᱛᱢᱟ ᱨᱮ ᱵᱚᱱ ᱤᱭᱟᱹ ᱢᱟ ᱡᱮ ᱜᱩᱨᱩ ᱜᱚᱢᱠᱮ ᱞᱟᱹᱜᱤᱫ ᱟᱵᱚ ᱡᱟᱦᱟᱱᱟᱜ ᱜᱮ ᱢᱤᱫᱴᱤᱡ ᱦᱩᱰᱤᱧ ᱦᱩᱰᱤᱧ ᱡᱤᱱᱤᱥ ᱦᱚᱸ ᱢᱩᱬᱩᱫ ᱞᱮᱠᱟ ᱤᱭᱟᱹ ᱠᱟᱛᱮ ᱱᱤᱛᱚᱜ ᱫᱚ ᱨᱟᱢᱟᱭᱚᱱ ᱨᱮ ᱡᱟᱦᱟᱸ ᱞᱮᱠᱟ ᱥᱮᱛᱩ ᱵᱚᱱᱫᱷᱚ ᱨᱮ ᱤᱭᱟᱹ ᱞᱟᱜᱼᱟᱭ, ᱟᱵᱚ ᱡᱮᱛᱮ ᱦᱚᱲ ᱠᱟᱹᱡ ᱠᱟᱹᱡ ᱵᱚᱱ ᱪᱷᱩᱴᱟᱹᱣ ᱞᱮᱱᱠᱷᱟᱱ ᱦᱚᱭᱛᱳ ᱟᱨᱦᱚᱸ ᱟᱵᱚᱣᱟᱜ ᱯᱷᱟᱨᱫᱟᱨ ᱡᱮᱱᱟᱨᱮᱥᱚᱱ ᱨᱮ ᱟᱵᱚ ᱟᱨᱦᱚᱸ ᱩᱱᱠᱩ ᱫᱤᱠᱩ ᱞᱮᱠᱟ ᱟᱨᱦᱚᱸ ᱵᱚᱱ ᱢᱟᱲᱟᱝ ᱫᱟᱲᱮᱭᱟᱜᱼᱟ᱾ ᱤᱱᱟᱹᱜ ᱢᱮᱱ ᱠᱟᱛᱮ ᱤᱧ ᱱᱚᱣᱟ ᱨᱮ ᱢᱩᱪᱟᱹᱫ᱾ ᱟᱹᱰᱤ ᱟᱹᱰᱤ ᱥᱟᱨᱦᱟᱣ ᱟᱵᱚᱨᱮᱱ ᱯᱩᱨᱩᱫᱷᱩᱞ ᱜᱚᱢᱠᱮ ᱢᱟᱱ ᱵᱟᱵᱩ ᱜᱨᱟᱦᱤ ᱦᱮᱢᱵᱨᱚᱢ ᱜᱚᱢᱠᱮ ᱛᱟᱹᱠᱤᱱ᱾ ᱡᱟᱦᱳ, ᱟᱹᱠᱤᱱᱟᱜ ᱠᱟᱛᱷᱟ ᱠᱷᱚᱱ ᱟᱵᱚ ᱵᱚ ᱵᱟᱲᱟᱭ ᱫᱟᱲᱮᱭᱟᱜ ᱠᱟᱱᱟ, ᱵᱟᱦᱨᱮ ᱫᱩᱱᱤᱭᱟᱹ ᱨᱮ ᱟᱵᱚᱣᱟᱜ ᱱᱚᱣᱟ ᱡᱟᱹᱛᱤ ᱥᱟᱶᱛᱟ ᱥᱟᱶᱛᱮ ᱚᱞ ᱪᱤᱠᱤ ᱨᱮᱱᱟᱜ ᱫᱟᱢ ᱪᱮᱫ ᱞᱮᱠᱟ ᱢᱮᱱᱟᱜᱼᱟ, ᱥᱟᱹᱨᱤᱜᱮ ᱵᱷᱤᱛᱟᱹᱨ ᱠᱷᱚᱱ ᱵᱟᱦᱨᱮ ᱜᱚᱢᱠᱮ ᱛᱟᱹᱠᱤᱱᱟᱜ ᱢᱚᱪᱟ ᱠᱷᱚᱱ ᱵᱚ ᱟᱸᱡᱚᱢ ᱠᱮᱜᱼᱟ᱾ ᱢᱟᱱᱮ ᱚᱸᱰᱮ ᱠᱷᱚᱱ ᱟᱵᱚ ᱵᱚ ᱡᱚᱠᱷᱟ ᱫᱟᱲᱮᱭᱟᱜ ᱠᱟᱱᱟ ᱡᱮ ᱟᱵᱚ ᱥᱟᱶᱛᱟ ᱨᱮ ᱟᱵᱚᱣᱟᱜ ᱦᱚᱸ ᱫᱟᱣ ᱫᱚ ᱵᱟᱠᱷᱟᱱ ᱡᱟᱭᱜᱟ ᱫᱚ ᱢᱟᱱᱮ ᱦᱩᱰᱤᱧ ᱫᱚ ᱵᱟᱝ ᱠᱟᱱᱟ, ᱦᱩᱰᱤᱧ ᱫᱚ ᱵᱟᱹᱱᱩᱜ ᱟᱱᱟ᱾ ᱟᱵᱚ ᱢᱚᱱᱮ ᱨᱮ ᱚᱱᱠᱟᱱ ᱡᱮᱢᱚᱱ ᱩᱭᱦᱟᱹᱨ ᱟᱵᱚ ᱫᱚᱦᱚᱭ ᱢᱟ ᱡᱮ ᱟᱵᱚ ᱦᱚᱸ ᱟᱵᱚ ᱱᱚᱣᱟ ᱢᱟᱹᱱᱢᱤ ᱡᱚᱜᱚᱛ ᱛᱟᱞᱟᱨᱮ ᱟᱵᱚ ᱦᱚᱸ ᱮᱴᱟᱜ ᱢᱟᱹᱱᱢᱤ ᱠᱚ ᱞᱮᱠᱟ ᱡᱮᱢᱚᱱ ᱟᱵᱚ ᱢᱚᱱᱮ ᱨᱮ ᱞᱟᱡᱟᱣ ᱵᱚᱛᱚᱨ ᱵᱟᱝ ᱫᱚᱦᱚ ᱠᱟᱛᱮ ᱟᱵᱚ ᱦᱚᱸ ᱟᱠᱚ ᱞᱮᱠᱟ ᱪᱮᱫ ᱞᱮᱠᱟᱨᱮ ᱡᱮᱛᱮ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱡᱮᱛᱮ ᱫᱷᱟᱯ ᱨᱮ, ᱡᱮᱛᱮ ᱡᱟᱭᱜᱟ ᱨᱮ᱾ ᱱᱤᱛᱚᱜ ᱟᱵᱚᱨᱮᱱ ᱜᱮ ᱢᱩᱠᱷᱭᱚᱢᱚᱱᱛᱨᱤ, ᱢᱟᱱᱮ ᱟᱵᱚ ᱥᱴᱮᱴ ᱨᱮ ᱟᱵᱚᱨᱮᱱ ᱜᱮ ᱨᱟᱥᱴᱨᱚᱯᱚᱛᱤ, ᱛᱚᱵᱮ ᱚᱱᱠᱟ ᱜᱮ ᱡᱮᱛᱮᱭᱟᱜ ᱡᱟᱭᱜᱟ ᱨᱮ ᱠᱷᱟᱹᱞᱤ ᱚᱱᱠᱟ ᱯᱚᱞᱤᱴᱤᱠᱟᱞ ᱡᱟᱭᱜᱟ ᱨᱮ ᱮᱠᱞᱟ ᱫᱚ ᱵᱟᱝᱟ, ᱡᱮᱛᱮᱭᱟᱜ ᱢᱟᱱᱮ ᱚᱞ ᱯᱟᱲᱦᱟᱣ ᱠᱟᱛᱮ ᱥᱮᱴᱮᱨ ᱫᱟᱲᱮᱭᱟᱜ ᱞᱮᱠᱟ ᱡᱚᱛᱚ ᱡᱟᱭᱜᱟ ᱨᱮᱜᱮ ᱡᱮᱢᱚᱱ ᱟᱵᱚᱨᱮᱱ ᱦᱚᱸ ᱦᱚᱲ ᱵᱚ ᱥᱮᱴᱮᱨ ᱫᱟᱲᱮᱭᱟᱜ ᱢᱟ, ᱚᱱᱠᱟᱱ ᱠᱟᱹᱢᱤ ᱨᱮᱦᱚᱸ ᱟᱵᱚ ᱵᱚ ᱢᱚᱱᱮ ᱵᱚ ᱞᱟᱜᱟᱣ ᱫᱟᱲᱮᱭᱟᱜ ᱢᱟ ᱟᱨ ᱚᱱᱟ ᱠᱟᱹᱢᱤ ᱵᱚ ᱪᱷᱩᱴᱟᱹᱣ ᱫᱟᱲᱮᱭᱟᱜ ᱢᱟ᱾ ᱛᱚ ᱚᱱᱟ ᱛᱩᱞᱩᱡ ᱨᱮᱜᱮ ᱟᱨᱦᱚᱸ ᱟᱵᱚᱨᱮᱱ ᱯᱩᱨᱩᱫᱷᱩᱞ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸ ᱪᱮ ᱟᱹᱰᱤ ᱵᱟᱰᱚᱦᱤ ᱨᱩᱥᱤᱠᱟ ᱟᱨ ᱡᱟᱦᱟᱸᱭ ᱟᱹᱠᱤᱱ ᱵᱟᱝᱠᱷᱟᱱ ᱥᱟᱹᱨᱤᱜᱮ ᱢᱟᱱᱮ ᱵᱟᱭ ᱯᱩᱨᱟᱹᱜ ᱠᱟᱱ ᱞᱮᱠᱟ ᱵᱩᱡᱷᱟᱹᱜᱼᱟ᱾ ᱡᱮᱛᱮᱭᱟᱜ ᱠᱟᱹᱢᱤ ᱦᱚᱨᱟ ᱨᱮᱜᱮ, ᱟᱠᱷᱲᱟ ᱨᱮᱦᱚᱸ, ᱵᱟᱠᱷᱟᱱ ᱠᱩᱥᱤ ᱨᱟᱹᱥᱠᱟᱹ ᱨᱮᱦᱚᱸ ᱚᱱᱠᱟᱱ ᱜᱚᱢᱠᱮ ᱛᱟᱹᱠᱤᱱ ᱴᱷᱮᱱ ᱟᱵᱚ ᱴᱚᱞᱟ ᱨᱮᱜᱮ ᱵᱚᱱ ᱧᱟᱢ ᱟᱠᱟᱫ ᱠᱤᱱᱟ᱾ ᱛᱚ ᱟᱹᱠᱤᱱ ᱴᱷᱮᱱ ᱠᱷᱚᱱ ᱵᱚᱱ ᱟᱸᱡᱚᱢᱟ ᱛᱮᱦᱮᱧ ᱜᱩᱨᱩ ᱜᱚᱢᱠᱮ ᱡᱚᱭᱚᱱᱛᱤ ᱨᱮ, ᱡᱟᱱᱟᱢ ᱢᱟᱦᱟ ᱨᱮ ᱜᱩᱨᱩ ᱜᱚᱢᱠᱮ ᱛᱟᱹᱠᱤᱱᱟᱜ ᱡᱤᱵᱚᱱ ᱫᱚᱨᱥᱚᱱ ᱥᱟᱶᱛᱮ ᱟᱹᱠᱤᱱᱟᱜ ᱡᱟᱦᱟᱸ ᱛᱤᱱᱟᱹᱜ ᱟᱵᱚ ᱱᱚᱣᱟ ᱥᱟᱱᱛᱟᱲ ᱥᱚᱢᱟᱡᱽ ᱨᱮ ᱵᱟᱲᱟᱭ ᱡᱚᱝ ᱞᱮᱠᱟᱱ ᱠᱟᱛᱷᱟ ᱟᱹᱠᱤᱱ ᱴᱷᱮᱱ ᱠᱷᱚᱱ ᱟᱸᱡᱚᱢ ᱞᱟᱹᱜᱤᱫ ᱵᱚ ᱮᱦᱚᱵ ᱠᱤᱱᱟ ᱜᱚᱢᱠᱮ᱾ ᱠᱷᱮᱛᱨᱚ ᱢᱚᱦᱚᱱ ᱴᱩᱰᱩ ᱜᱚᱢᱠᱮ ᱛᱟᱹᱠᱤᱱ ᱢᱟ ᱟᱵᱮᱱ ᱴᱷᱮᱱ ᱠᱷᱚᱱ ᱛᱮᱦᱮᱧᱟᱜ ᱥᱟᱹᱜᱩᱱ ᱢᱟᱦᱟ ᱨᱮ ᱟᱥᱟᱜ ᱠᱟᱱᱟᱞᱮ ᱡᱮᱢᱚᱱ ᱠᱩᱥᱤ ᱦᱚᱪᱚ ᱠᱚᱣᱟ᱾ ᱚᱱᱟ ᱥᱟᱶᱛᱮ ᱛᱮᱦᱮᱧ ᱟᱵᱚᱭᱤᱡ ᱥᱮᱵᱟ ᱧᱟᱢ ᱠᱤᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱛᱟᱹᱠᱤᱱᱟᱜ ᱠᱟᱛᱷᱟ ᱠᱚ ᱞᱟᱹᱭ ᱨᱮ ᱤᱧᱟᱹᱜ ᱨᱚᱲ ᱫᱚ ᱱᱚᱣᱟ ᱢᱟᱹᱱᱢᱤ ᱠᱚ ᱴᱷᱮᱱ ᱞᱟᱹᱭ ᱥᱟᱱᱟ ᱠᱚᱣᱟ, ᱥᱟᱹᱜᱟᱹᱭ ᱫᱤᱥᱚᱢ ᱨᱤᱱ ᱢᱟᱹᱡᱷᱤ ᱵᱟᱵᱟ, ᱢᱟᱨᱟᱝ ᱯᱮᱲᱟ, ᱛᱚᱛᱷᱟ ᱜᱟᱶᱛᱟ ᱯᱮᱲᱟ, ᱚᱱᱟ ᱥᱟᱶᱛᱮ ᱡᱟᱦᱟᱸᱭ ᱠᱚ ᱦᱮᱡ ᱟᱠᱟᱱ ᱥᱮᱴᱮᱨ ᱟᱠᱟᱱ ᱛᱮᱦᱮᱧ ᱟᱹᱭᱩᱵ ᱥᱩᱨ ᱥᱤᱸᱜᱟᱹᱲ ᱨᱮ, ᱱᱚᱣᱟ ᱨᱟᱹᱥᱠᱟᱹ ᱵᱮᱲᱟ ᱨᱮ, ᱱᱚᱣᱟ ᱥᱮᱴᱮᱨ ᱱᱚᱣᱟ ᱴᱷᱟᱶ ᱨᱮᱵᱚᱱ ᱥᱮᱴᱮᱨ ᱟᱠᱟᱱ ᱩᱱᱠᱩ ᱠᱚᱴᱷᱮᱱ ᱦᱩᱰᱤᱧ ᱢᱟᱨᱟᱝ, ᱢᱟᱨᱟᱝ ᱢᱟᱨᱟᱝ ᱠᱚᱫᱚ ᱫᱩᱞᱟᱹᱲ ᱟᱥᱤᱥ᱾ ᱟᱭᱳ ᱠᱚ, ᱢᱤᱥᱤ ᱠᱚ, ᱜᱤᱫᱽᱨᱟᱹ ᱠᱚ, ᱡᱚᱛᱚ ᱦᱚᱲ ᱴᱷᱮᱱ ᱤᱧᱟᱹᱜ ᱡᱚᱦᱟᱨ ᱜᱮ᱾ ᱛᱚ, ᱛᱮᱦᱮᱧ ᱟᱹᱰᱤ ᱢᱟᱨᱟᱝ ᱠᱟᱛᱷᱟ ᱞᱟᱹᱭ ᱨᱮᱱᱟᱜ ᱠᱚ ᱢᱮᱛᱟᱜ ᱞᱤᱧᱟ᱾ ᱡᱟᱦᱟᱸᱭ ᱠᱚ ᱟᱵᱚᱭᱤᱡ ᱠᱟᱛᱷᱟ ᱞᱟᱹᱭ ᱫᱚᱢᱮ ᱜᱚᱢᱠᱮ ᱟᱨ ᱵᱷᱟᱞᱟ ᱵᱷᱟᱞᱟ ᱟᱹᱰᱤ ᱜᱟᱱ ᱟᱹᱰᱤ ᱱᱟᱯᱟᱭ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱛᱚᱵᱮ ᱤᱧ ᱫᱚ ᱮᱱᱛᱮ ᱫᱚ ᱵᱟᱹᱧ ᱨᱩᱣᱟᱹᱲᱟ᱾ ᱛᱮᱦᱮᱧ ᱫᱚ ᱱᱤᱱᱟᱹᱜ ᱠᱟᱛᱷᱟᱧ ᱢᱮᱱᱟ ᱡᱮ ᱜᱩᱨᱩ ᱵᱚ ᱢᱮᱱᱟ, ᱜᱩᱨᱩ ᱫᱚ ᱪᱮᱫ? ᱪᱤᱞᱤ ᱫᱚ ᱜᱩᱨᱩ? ᱤᱧ ᱫᱚ ᱱᱚᱛᱮ ᱠᱟᱹᱴᱤᱡ ᱢᱮᱱ ᱥᱟᱱᱟᱧ ᱠᱟᱱᱟ᱾ ᱪᱮᱫᱟᱜ ᱟᱵᱚᱣᱟᱜ ᱢᱚᱱᱮ ᱴᱷᱤᱠ ᱫᱚ ᱥᱤᱧ ᱛᱟᱦᱮᱱ ᱠᱟᱱᱟ? ᱪᱮᱫᱟᱜ ᱵᱟᱵᱚᱱ ᱮᱦᱚᱵᱮᱜᱼᱟ ᱡᱟᱦᱟᱱᱟᱜ ᱢᱤᱫᱴᱟᱝ? ᱚᱱᱟᱛᱮ ᱛᱚ ᱱᱚᱣᱟ ᱜᱮ ᱠᱟᱹᱴᱤᱡ ᱵᱟᱵᱟ ᱞᱟᱹᱭ ᱥᱟᱱᱟᱧ ᱠᱟᱱᱟ᱾ ᱜᱩᱨᱩ ᱨᱮᱱᱟᱜ ᱥᱟᱺᱜᱤᱧ ᱜᱮᱭᱟ᱾ ᱫᱚᱨᱭᱟ ᱫᱟᱜ ᱨᱮᱱᱟᱜ ᱡᱟᱦᱟᱸ ᱛᱤᱱᱟᱹᱜ ᱜᱟᱹᱦᱤᱨ, ᱚᱱᱟ ᱠᱷᱚᱱ ᱦᱚᱸ ᱜᱟᱹᱦᱤᱨ ᱜᱮᱭᱟ᱾ ᱡᱟᱦᱟᱸᱭ ᱜᱩᱨᱩ, ᱩᱱᱠᱩ ᱴᱷᱮᱱ ᱜᱮ ᱱᱚᱣᱟ ᱫᱟᱲᱮ ᱫᱚ ᱛᱟᱦᱮᱱᱟ᱾ ᱚᱱᱟ ᱠᱚᱨᱮᱱᱟᱜ ᱜᱩᱱ ᱛᱚᱛᱷᱟ ᱧᱮᱞ ᱧᱟᱢᱚᱜ, ᱵᱟᱝ ᱧᱮᱞ ᱧᱟᱢᱚᱜ, ᱡᱚᱛᱚ ᱡᱤᱱᱤᱥ ᱩᱱᱠᱩ ᱴᱷᱮᱱ ᱫᱚᱠᱚ ᱧᱟᱢ ᱠᱟᱜᱼᱟ᱾ ᱟᱵᱚ ᱢᱟᱹᱱᱢᱤ ᱴᱷᱮᱱ ᱡᱚᱛᱚ ᱦᱚᱲᱟᱜ ᱦᱚᱲᱢᱚ ᱨᱮ ᱚᱱᱟ ᱫᱟᱲᱮ ᱫᱚ ᱢᱮᱱᱟᱜᱼᱟ, ᱮᱱᱠᱷᱟᱱ ᱡᱚᱛᱚ ᱦᱚᱲ ᱵᱚᱱ ᱦᱤᱲᱤᱧ ᱦᱚᱪᱚ ᱟᱠᱟᱫᱼᱟ᱾ ᱱᱚᱣᱟ ᱠᱚᱫᱚ ᱚᱠᱚᱭ ᱞᱟᱹᱭ ᱟᱵᱚᱱᱟ? ᱩᱱᱠᱩ ᱜᱩᱨᱩ ᱠᱚ ᱞᱟᱹᱭ ᱟᱵᱚᱱᱟ᱾ ᱯᱨᱚᱛᱷᱚᱢ ᱜᱩᱨᱩ ᱦᱩᱭᱩᱜ ᱠᱟᱱᱟ ᱠᱤᱱ ᱟᱭᱳ ᱵᱟᱵᱟ, ᱡᱟᱦᱟᱸ ᱠᱤ ᱥᱚᱝᱥᱟᱨ ᱨᱮ ᱵᱟᱧᱪᱟᱣ ᱞᱟᱹᱜᱤᱫ ᱩᱱᱠᱤᱱ ᱠᱤᱱ ᱪᱮᱫ ᱦᱟᱨᱟ ᱵᱚᱱᱟ, ᱪᱮᱨᱮᱡ ᱦᱟᱨᱟ ᱵᱚᱱᱟ, ᱟᱪᱟᱨ ᱵᱮᱵᱚᱦᱟᱨ ᱪᱟᱹᱞᱩ ᱡᱚᱛᱚᱣᱟᱜ᱾ ᱤᱱᱟᱹ ᱯᱚᱨᱮ ᱚᱞ ᱜᱩᱨᱩ, ᱡᱟᱦᱟᱸᱭ ᱠᱤ ᱥᱮᱪᱮᱫ ᱵᱚᱱᱟ, ᱜᱮᱭᱟᱱ ᱨᱮᱱᱟᱜ ᱫᱚ ᱢᱩᱪᱟᱹᱫ ᱜᱮ ᱵᱟᱹᱱᱩᱜᱼᱟ᱾ ᱛᱚ ᱪᱮᱫᱚᱜ ᱨᱮᱱᱟᱜ ᱢᱩᱪᱟᱹᱫ ᱜᱮ ᱵᱟᱹᱱᱩᱜᱼᱟ᱾ ᱚᱱᱠᱟᱛᱮ ᱚᱱᱟ ᱯᱚᱨᱮ ᱫᱚ ᱦᱩᱭᱩᱜ ᱠᱟᱱᱟ ᱢᱟᱱᱛᱟᱨ ᱜᱩᱨᱩ, ᱡᱟᱦᱟᱸᱭ ᱠᱚ ᱢᱟᱱᱛᱟᱨ ᱫᱟᱨᱟᱭ ᱛᱮ ᱵᱚᱸᱜᱟ ᱵᱩᱨᱩ ᱮᱢᱟᱱ ᱵᱟᱝ ᱨᱩᱣᱟᱹ ᱟᱡᱟᱨ ᱠᱚ ᱠᱷᱚᱱ ᱠᱚ ᱫᱩᱜ ᱵᱚᱱᱟ, ᱩᱱᱠᱩ ᱠᱚ ᱦᱩᱭᱩᱜ ᱠᱟᱱᱟ ᱢᱟᱱᱛᱟᱨ ᱜᱩᱨᱩ᱾ ᱟᱨ ᱡᱟᱦᱟᱸᱭ ᱜᱩᱨᱩ ᱚᱛ ᱢᱩᱪᱟᱹᱫ ᱥᱮᱨᱢᱟ ᱮᱦᱚᱵ ᱴᱷᱮᱱ ᱠᱷᱚᱱ, ᱥᱤᱨᱤᱡ ᱮᱦᱚᱵ ᱴᱷᱮᱱ ᱠᱷᱚᱱ ᱡᱚᱛᱚᱣᱟᱜ ᱠᱟᱛᱷᱟ ᱞᱟᱹᱭ ᱫᱟᱲᱮᱭᱟᱜᱼᱟ, ᱱᱤᱛᱟᱜ ᱢᱟᱱᱮ ᱪᱮᱫ ᱞᱮᱠᱟᱧ ᱢᱮᱱ ᱞᱮᱠᱷᱟᱱ ᱚᱱᱟ ᱚᱛᱤᱛ, ᱵᱚᱨᱛᱚᱢᱟᱱ, ᱵᱷᱚᱵᱤᱥᱥᱚᱛ ᱠᱟᱞᱫᱚᱨᱥᱤ ᱦᱩᱭ ᱫᱟᱲᱮᱭᱟᱜᱼᱟ᱾ ᱟᱵᱚ ᱦᱚᱸᱵᱚ ᱦᱩᱭ ᱫᱟᱲᱮᱭᱟᱜ ᱜᱮᱭᱟ᱾ ᱮᱱᱠᱷᱟᱱ ᱚᱱᱠᱟᱱ ᱟᱹᱭᱩᱨᱤᱭᱟᱹ ᱜᱩᱨᱩ ᱧᱟᱢ ᱫᱚᱨᱠᱟᱨ᱾ ᱯᱨᱚᱛᱮᱠ ᱦᱚᱲᱢᱚ ᱨᱮ ᱚᱱᱟ ᱫᱟᱲᱮ ᱢᱮᱱᱟᱜᱼᱟ᱾ ᱵᱤᱥᱥᱚ ᱵᱨᱚᱦᱢᱟᱱᱰ ᱨᱮ ᱡᱟᱦᱟᱸ ᱵᱚᱱ ᱧᱮᱞ ᱧᱟᱢᱮᱫᱼᱟ ᱡᱤᱱᱤᱥ ᱠᱚ ᱮᱢᱟᱱ ᱠᱚ, ᱟᱵᱚᱣᱟᱜ ᱱᱤᱡᱮᱨᱟᱜ ᱦᱚᱲᱢᱚ ᱨᱮᱜᱮ ᱚᱱᱟ ᱯᱮᱨᱮᱡ ᱟᱠᱟᱱᱟ᱾ ᱵᱚᱸᱜᱟ ᱵᱩᱨᱩ ᱠᱚ ᱡᱟᱦᱟᱸ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ, ᱢᱚᱬᱮ ᱠᱚ ᱛᱩᱨᱩᱭ ᱠᱚ ᱦᱚᱸ ᱟᱵᱚᱣᱟᱜ ᱦᱚᱲᱢᱚ ᱵᱷᱤᱛᱤᱨ ᱨᱮ ᱢᱮᱱᱟᱜ ᱠᱚᱣᱟ᱾ ᱱᱩᱠᱩ ᱫᱚ ᱟᱵᱚ ᱫᱚ ᱠᱮᱵᱚᱞ ᱦᱟᱹᱨᱩᱵ ᱮᱥᱮᱫ ᱦᱚᱪᱚ ᱠᱚᱣᱟ ᱵᱚᱱ ᱛᱮ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱵᱚᱸᱜᱟ ᱵᱩᱨᱩ ᱟᱵᱚᱣᱟᱜ ᱦᱚᱲᱢᱚ ᱨᱮ ᱚᱠᱟ ᱚᱠᱟᱨᱮ ᱢᱮᱱᱟᱜ ᱵᱚᱱᱟ᱾ ᱱᱚᱣᱟ ᱠᱚᱫᱚ ᱠᱚ ᱞᱟᱹᱭ ᱪᱮᱫ ᱠᱟᱱᱟ ᱟᱵᱚᱨᱮᱱ ᱛᱮᱫ ᱜᱩᱨᱩ᱾ ᱛᱮᱫ ᱢᱟᱱᱮ ᱪᱮᱫ ᱛᱮᱫ? ᱪᱮᱫ ᱛᱮᱫ? ᱪᱮᱫ ᱛᱮᱫ ᱠᱟᱱᱟ? ᱚᱱᱠᱟ ᱛᱮᱫ ᱨᱮᱱᱟᱜ ᱚᱨᱛᱷᱚ ᱫᱚ ᱱᱤᱭᱟᱹ ᱠᱟᱱᱟ, ᱛᱚᱛᱛᱚ ᱠᱚ ᱢᱮᱛᱟᱜ ᱠᱟᱱᱟ᱾ ᱚᱱᱟ ᱛᱮᱫ ᱮᱢ ᱪᱮᱫ ᱞᱮᱠᱷᱟᱱ ᱜᱮ ᱟᱹᱰᱤ ᱜᱟᱱ ᱡᱤᱱᱤᱥ ᱟᱢᱟᱜ ᱦᱚᱲᱢᱚ ᱵᱷᱤᱛᱤᱨ ᱨᱮ ᱵᱚᱫᱚᱞ ᱦᱩᱭᱩᱜᱼᱟ᱾ ᱦᱤᱥᱟᱹ ᱥᱩᱭᱟᱹ ᱦᱚᱸᱢ ᱵᱟᱹᱜᱤ ᱩᱛᱟᱹᱨᱟ, ᱞᱚᱵᱽ ᱞᱟᱞᱚᱪ ᱦᱚᱸᱢ ᱵᱟᱹᱜᱤ ᱩᱛᱟᱹᱨᱟ᱾ ᱟᱨ ᱛᱮᱫ ᱵᱟᱲᱟᱭ ᱫᱚᱨᱠᱟᱨ᱾ ᱛᱮᱫ ᱠᱟᱱᱟ᱾ ᱟᱢ ᱫᱚᱢ ᱚᱠᱚᱭ ᱠᱟᱱᱟ? ᱚᱱᱟ ᱛᱮᱫ ᱢᱟᱲᱟᱝ ᱵᱟᱰᱟᱭ ᱢᱮ᱾ ᱦᱚᱲᱢᱚ ᱥᱩᱢᱩᱝ ᱫᱚ ᱵᱟᱝ ᱠᱟᱱᱟ ᱟᱢ ᱫᱚ᱾ ᱤᱧ, ᱤᱧ ᱢᱮᱱ ᱞᱮᱠᱷᱟᱱ ᱫᱚ ᱱᱚᱣᱟ ᱡᱤᱣᱤ ᱦᱚᱲᱢᱚ ᱨᱮᱱᱟᱜ ᱤᱧ ᱥᱩᱢᱩᱝ ᱫᱚ ᱵᱟᱝ ᱠᱟᱱᱟ, ᱟᱢ ᱫᱚ ᱟᱹᱰᱤ ᱢᱟᱨᱟᱝᱤᱡ ᱠᱟᱱᱟ᱾ ᱠᱩᱲᱤ ᱦᱚᱯᱚᱱ ᱠᱚ ᱡᱟᱦᱟᱸ ᱠᱚ ᱢᱮᱛᱟᱜᱼᱟ ᱥᱤᱫᱷᱟᱹ ᱥᱟᱨᱱᱟᱢ ᱡᱟᱦᱮᱨ ᱟᱭᱳ ᱠᱟᱱᱟ ᱠᱚ, ᱟᱫᱽᱫᱚ ᱥᱚᱠᱛᱤ ᱠᱟᱱᱟ ᱠᱚ᱾ ᱥᱤᱵᱚ ᱢᱮᱱ ᱞᱮᱠᱷᱟᱱ ᱵᱟᱝ, ᱢᱟᱨᱟᱝ ᱵᱩᱨᱩ ᱢᱮᱱ ᱞᱮᱠᱷᱟᱱ ᱵᱟᱝ, ᱡᱟᱦᱟᱸ ᱜᱮ ᱢᱟᱨᱟᱝ ᱵᱷᱤᱛᱟᱹᱨ ᱨᱮ ᱵᱚᱸᱜᱟ ᱵᱚᱱ ᱢᱮᱱᱮᱜᱼᱟ, ᱩᱱᱤᱭᱟᱜ ᱫᱚ ᱟᱭᱳ ᱫᱟᱲᱮ ᱟᱡᱜᱮ ᱦᱟᱹᱴᱤᱧ ᱠᱮᱜᱼᱟᱭ, ᱟᱡᱜᱮ ᱵᱟᱨ ᱦᱟᱹᱴᱤᱧ ᱮᱱᱛᱮ ᱚᱸᱰᱮ ᱫᱚ ᱟᱭᱳ ᱫᱚᱭ ᱥᱤᱨᱤᱡ ᱮᱫᱟ᱾ ᱱᱚᱝᱠᱟ ᱠᱟᱨᱚᱱ ᱛᱮ ᱟᱭᱳ ᱠᱚ ᱥᱚᱠᱛᱤ ᱡᱩᱫᱤ ᱥᱟᱶ ᱨᱮ ᱵᱟᱭ ᱛᱟᱦᱮᱱᱟ, ᱢᱟᱨᱟᱝ ᱵᱩᱨᱩᱣᱟᱜ ᱫᱟᱲᱮ ᱫᱚ ᱚᱸᱰᱮ ᱜᱮ ᱛᱷᱩᱠᱩᱢ ᱩᱛᱟᱹᱨᱚᱜ ᱠᱟᱱᱟ᱾ ᱚᱱᱟ ᱫᱚ ᱞᱟᱲᱟᱣ ᱫᱟᱲᱮ ᱠᱟᱱᱟ, ᱡᱟᱦᱟᱸ ᱠᱤ ᱢᱟᱭᱟ ᱫᱟᱲᱮ, ᱢᱟᱭᱟ ᱫᱟᱲᱮ ᱡᱟᱦᱟᱸ ᱵᱚ ᱢᱮᱱᱮᱜᱼᱟ ᱦᱟᱦᱟᱲᱟ ᱫᱟᱲᱮ᱾ ᱛᱚ ᱥᱮ ᱡᱟ ᱵᱷᱤ ᱦᱳ, ᱡᱤᱱᱤᱥ ᱫᱚ ᱱᱚᱝᱠᱟᱱᱟᱜ ᱠᱟᱱᱟ᱾ ᱯᱟᱹᱦᱤᱞ ᱫᱚ ᱢᱤᱫ ᱡᱚᱠᱷᱟ ᱱᱚᱱᱫᱚ ᱠᱩᱢᱟᱨ ᱯᱟᱱᱰᱮ ᱢᱮᱱᱮᱫ ᱛᱟᱦᱮᱱᱮ, ᱜᱩᱨᱩ ᱜᱚᱢᱠᱮᱭᱟᱜ ᱠᱟᱛᱷᱟ ᱱᱚᱰᱮ ᱵᱤᱥᱲᱤ ᱧᱚᱜ ᱞᱟᱭ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞ ᱫᱚ᱾ ᱱᱚᱣᱟ ᱨᱮᱱᱟᱜ ᱚᱨᱛᱷᱚ ᱵᱟᱝᱟ ᱵᱚᱞᱚ ᱟᱠᱟᱱᱟ, ᱠᱤᱱᱛᱩ ᱟᱛᱨᱟ ᱟᱛᱨᱟ ᱠᱟᱱᱟᱭ᱾ ᱚᱱᱟ ᱠᱷᱟᱹᱛᱤᱨ ᱤᱧ ᱠᱟᱹᱴᱤᱡ ᱯᱩᱨᱟᱹ ᱥᱟᱱᱟᱧ ᱠᱟᱱᱟ ᱡᱮ ᱱᱚᱣᱟ ᱦᱚᱲᱢᱚ ᱫᱚ ᱢᱤᱫᱴᱟᱝ ᱚᱲᱟᱜ ᱠᱟᱱᱟ᱾ ᱱᱚᱣᱟ ᱚᱲᱟᱜ ᱨᱮᱫᱚ 10 ᱜᱚᱴᱟᱝ ᱫᱩᱣᱟᱹᱨ ᱢᱮᱱᱟᱜᱼᱟ᱾ ᱱᱚᱣᱟ ᱚᱲᱟᱜ ᱨᱮᱫᱚ ᱚᱠᱚᱭ ᱢᱮᱱᱟᱭᱟ? ᱟᱢ ᱢᱮᱱᱟᱢᱟ᱾ ᱟᱢ ᱫᱚ ᱚᱠᱚᱭ ᱠᱟᱱᱟ? ᱢᱟᱨᱟᱝ ᱵᱩᱨᱩ ᱠᱟᱱᱟ᱾ ᱢᱤᱫᱴᱟᱝ ᱥᱚᱠᱛᱤ ᱠᱟᱱᱟ, ᱢᱤᱫᱴᱟᱝ ᱫᱟᱲᱮ ᱠᱟᱱᱟ, ᱟᱢᱟᱜ ᱵᱷᱤᱛᱤᱨ ᱨᱮ ᱢᱮᱱᱟᱜᱼᱟ᱾ ᱱᱚᱣᱟ ᱫᱚ ᱨᱟᱛ ᱜᱟᱹᱰᱤ ᱞᱮᱠᱟᱢ ᱫᱮᱡ ᱠᱟᱱᱟ᱾ ᱱᱚᱣᱟ ᱚᱲᱟᱜ ᱨᱮᱫᱚ ᱟᱵᱚᱣᱟᱜ ᱦᱚᱲᱢᱚ ᱵᱚᱞᱚᱱ ᱠᱟᱱᱟ, ᱚᱰᱚᱠᱚᱜ ᱠᱟᱱᱟ, ᱚᱱᱠᱟᱜᱮ ᱡᱤᱣᱤ ᱡᱤᱭᱚᱱ ᱦᱚᱸ ᱵᱚᱞᱚᱱ ᱠᱟᱱᱟ, ᱚᱰᱚᱠᱚᱜ ᱠᱟᱱᱟ᱾ ᱛᱚ ᱠᱷᱟᱱ ᱱᱚᱣᱟ ᱡᱟᱦᱟᱸ ᱛᱤᱱᱟᱹᱜ ᱫᱩᱣᱟᱹᱨ ᱠᱟᱛᱷᱟᱧ ᱢᱮᱱ ᱠᱮᱫᱟ, ᱚᱱᱟ ᱠᱚ ᱠᱟᱹᱴᱤᱡ ᱤᱧ ᱞᱟᱹᱭ ᱧᱚᱜᱟ᱾ ᱚᱱᱟ ᱫᱚ ᱦᱩᱭᱩᱜ ᱠᱟᱱᱟ ᱵᱟᱨᱭᱟ ᱞᱩᱛᱩᱨ, ᱵᱟᱨᱭᱟ ᱢᱮᱫ, ᱵᱟᱨᱭᱟ ᱢᱩ ᱦᱚᱨ, ᱢᱚᱪᱟ ᱦᱚᱨ, ᱨᱟᱥᱟ ᱡᱚᱢ ᱦᱚᱨ, ᱴᱟᱺᱰᱤ ᱡᱚᱢ ᱦᱚᱨ᱾ ᱟᱨ ᱢᱤᱫᱴᱟᱝ ᱦᱚᱨ ᱫᱚ ᱮᱥᱮᱫ ᱜᱮᱭᱟ, ᱚᱱᱟ ᱫᱚ ᱩᱞᱴᱟᱹ ᱫᱟᱲᱮ ᱠᱚ ᱢᱮᱛᱟᱜᱼᱟ, ᱵᱟᱝᱠᱷᱟᱱ ᱞᱟᱹᱴᱤᱡ ᱪᱮᱞᱟᱝ ᱨᱮ ᱦᱟᱹᱨᱩᱵ ᱟᱠᱟᱱᱟ, ᱚᱱᱟ ᱫᱚᱠᱚ ᱢᱮᱛᱟᱜᱼᱟ ᱛᱟᱹᱨᱩᱵ ᱫᱟᱲᱮ᱾ ᱱᱤᱱᱤᱴᱤ ᱡᱟᱦᱟᱸ ᱟᱵᱚ ᱵᱚᱰᱤ ᱱᱤᱴᱤ ᱱᱤᱴᱤ ᱴᱷᱟᱶ ᱢᱮᱱᱟᱜᱼᱟ, ᱚᱱᱟ ᱜᱮᱠᱚ ᱢᱮᱛᱟᱜᱼᱟ ᱮᱭᱟᱭ ᱥᱟᱨᱠᱷᱟ᱾ ᱥᱚᱲᱚ ᱪᱚᱠᱨᱚ ᱠᱚ ᱢᱮᱛᱟᱜᱼᱟ, ᱢᱤᱫᱴᱟᱝ ᱫᱚ ᱮᱥᱮᱫ ᱜᱮ ᱴᱩᱠᱩᱡ᱾ ᱜᱤᱫᱽᱨᱟᱹ ᱠᱚ, ᱠᱟᱹᱴᱤᱡ ᱜᱤᱫᱽᱨᱟᱹ ᱡᱚᱦᱚᱜ ᱠᱚ ᱢᱮᱱ ᱴᱷᱤᱠᱟᱹᱜᱼᱟ, ᱱᱚᱰᱮ ᱫᱩᱠ ᱛᱩᱠᱩᱜᱼᱟ, ᱱᱚᱰᱮ ᱫᱩᱠ ᱛᱩᱠᱩᱜᱼᱟ, ᱦᱚᱴᱚᱜ ᱴᱷᱮᱱ ᱫᱩᱠ ᱛᱩᱠᱩᱜᱼᱟ, ᱠᱚᱲᱟᱢ ᱴᱷᱮᱱ ᱫᱩᱠ ᱛᱩᱠᱩᱜᱼᱟ, ᱵᱩᱠᱟᱹ ᱴᱷᱮᱱ, ᱚᱱᱟ ᱞᱟᱛᱟᱨ ᱨᱮ ᱢᱤᱫᱴᱟᱝ ᱥᱟᱫᱷᱤᱥᱴᱷᱟᱱ ᱢᱮᱱᱟᱜᱼᱟ, ᱚᱸᱰᱮ ᱦᱚᱸ ᱫᱩᱠ ᱛᱩᱠᱩᱜᱼᱟ, ᱜᱚᱲᱟ ᱫᱷᱟᱨᱮ ᱦᱚᱸ ᱫᱩᱠ ᱛᱩᱠᱩᱜᱼᱟ᱾ ᱟᱹᱰᱤ ᱦᱚᱲ ᱠᱚ ᱢᱮᱱᱟ, ᱢᱤᱢᱤᱫᱴᱟᱝ ᱠᱚ ᱢᱮᱱᱟ, ᱱᱩᱭ ᱫᱚ ᱵᱷᱟᱹᱰᱩᱞ ᱜᱮᱭᱟ, ᱞᱩᱢᱩᱝ ᱠᱟᱱᱟᱭ᱾ ᱪᱮᱫ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱦᱳᱭ, ᱩᱱᱤ ᱫᱚ ᱪᱮᱫ ᱞᱮᱠᱟᱨᱮ ᱵᱷᱟᱹᱰᱩᱞᱚᱜ ᱠᱟᱱᱟᱭ, ᱚᱱᱟ ᱠᱟᱛᱷᱟᱧ ᱞᱟᱹᱭᱟ᱾ ᱥᱤᱧ ᱪᱟᱸᱫᱚ ᱛᱟᱨᱟᱥ ᱧᱩᱨᱩᱜ ᱠᱟᱱᱟ ᱱᱚᱣᱟ ᱫᱷᱟᱹᱨᱛᱤ ᱫᱷᱩᱲᱤ ᱨᱮ᱾ ᱥᱤᱧ ᱪᱟᱸᱫᱚᱣᱟᱜ ᱨᱟᱯ ᱡᱚᱛᱚ ᱠᱷᱚᱱᱟᱜ ᱫᱚ ᱵᱟᱭ ᱨᱤᱯᱷᱞᱮᱠᱴ ᱠᱟᱱᱟ᱾ ᱡᱟᱦᱟᱸ ᱚᱛᱤᱨᱤᱠᱛᱚ ᱪᱤᱠ ᱪᱤᱠ ᱡᱤᱱᱤᱥ ᱛᱟᱦᱮᱸ ᱠᱚᱜᱼᱟ, ᱚᱱᱛᱚᱨ ᱡᱟᱦᱟᱸᱭᱟᱜ ᱠᱞᱤᱭᱟᱨ ᱛᱟᱦᱮᱸ ᱠᱚᱜᱼᱟ, ᱩᱱᱤ ᱨᱳᱜᱽ ᱫᱚ ᱵᱟᱭ ᱴᱷᱟᱹᱣᱠᱟᱹ ᱴᱷᱤᱠᱟᱹ ᱫᱟᱲᱮᱭᱟᱜᱼᱟ᱾ ᱪᱮᱠᱟᱛᱮ ᱩᱱ ᱡᱚᱦᱚᱜ ᱫᱚ ᱩᱱᱤ ᱫᱚ ᱟᱡ ᱜᱮ ᱦᱟᱹᱱᱤ ᱩᱛᱟᱹᱨ ᱠᱚᱜᱼᱟᱭ, ᱮᱠᱟᱠᱟᱨ ᱩᱛᱟᱹᱨ ᱠᱚᱜᱼᱟᱭ᱾ ᱥᱮ ᱡᱟᱣᱨᱤ ᱦᱚᱲ ᱡᱚᱛᱚ ᱦᱚᱲ ᱴᱷᱮᱱ ᱱᱚᱣᱟ ᱫᱟᱲᱮ ᱫᱚ ᱛᱟᱵᱚᱱ ᱢᱮᱱᱟᱜ ᱜᱮᱭᱟ᱾ ᱟᱫᱚ ᱤᱧᱟᱹᱜ ᱢᱮᱱ ᱫᱚ ᱱᱤᱱᱟᱹᱜ ᱠᱟᱹᱴᱤᱡ ᱢᱮᱱᱟᱜᱼᱟ, ᱡᱟᱦᱟᱸᱭ ᱜᱮ ᱜᱩᱨᱩ ᱜᱚᱢᱠᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱜᱩᱨᱩ ᱠᱮᱫᱮᱭᱟ, ᱚᱱᱛᱚᱨ ᱨᱮ ᱢᱤᱫ ᱞᱮᱛᱟᱲᱮᱢ ᱛᱟᱦᱮᱸ ᱦᱚᱪᱚ ᱠᱮᱫᱮᱭᱟ, ᱧᱮᱞᱮᱫ ᱢᱮᱭᱟ ᱢᱮᱱᱛᱮ ᱵᱷᱟᱹᱵᱤᱭᱮᱜᱼᱟ, ᱦᱚᱨᱚᱭᱮᱫ ᱢᱮᱭᱟ ᱢᱮᱱᱛᱮ ᱵᱷᱟᱹᱵᱤᱭᱮᱜᱼᱟ, ᱵᱟᱝᱠᱷᱟᱱ ᱟᱹᱭᱩᱨᱤᱧ ᱠᱟᱱᱟ, ᱵᱟᱝᱠᱷᱟᱱ ᱥᱩᱨᱤᱧ ᱠᱟᱱᱟ, ᱵᱮᱥ ᱰᱟᱦᱟᱨ ᱛᱮ᱾ ᱚᱱᱟ ᱨᱩᱯ ᱛᱮ ᱡᱩᱫᱤ ᱢᱟᱱᱮ ᱵᱚᱸᱜᱟᱭᱟ, ᱩᱱᱤ ᱫᱚ ᱡᱟᱹᱯᱤᱫ ᱠᱩᱠᱢᱩ ᱛᱮ ᱥᱩᱠᱷᱢᱚ ᱨᱩᱯ ᱨᱮ ᱟᱢᱮ ᱟᱥᱮᱱ ᱢᱮᱭᱟ, ᱡᱚᱛᱚᱭ ᱞᱟᱹᱭ ᱟᱢᱟ᱾ ᱱᱚᱝᱠᱟ ᱢᱮᱱᱟᱜᱼᱟ ᱱᱚᱣᱟ ᱦᱚᱲᱢᱚ ᱨᱮᱱᱟᱜ ᱠᱚ᱾ ᱚᱱᱟᱜᱮ ᱵᱳᱭ ᱨᱮ ᱠᱟᱹᱴᱤᱡ ᱚᱞ ᱪᱷᱟᱯᱟ ᱧᱚᱜ ᱨᱟᱠᱟᱵ ᱠᱟᱱᱟ, ᱛᱚ ᱟᱹᱰᱤ ᱦᱚᱲ ᱱᱮᱛᱟᱨ ᱨᱮᱜᱮ ᱟᱵᱚ ᱵᱚᱱ ᱵᱩᱡᱷᱟᱹᱣᱟ᱾ ᱠᱟᱹᱴᱤᱡ ᱵᱟᱲᱟᱭ ᱧᱚᱜ ᱵᱟᱵᱚᱱ ᱡᱮ ᱥᱯᱤᱨᱤᱪᱩᱣᱟᱞ ᱥᱟᱭᱮᱱᱥ ᱠᱟᱱᱟ ᱱᱚᱣᱟ ᱫᱚ᱾ ᱵᱤᱜᱽᱜᱟᱱ ᱨᱮᱱᱟᱜ ᱡᱟᱦᱟᱸ ᱨᱮ ᱢᱩᱪᱟᱹᱫ, ᱚᱱᱟ ᱠᱷᱚᱱ ᱢᱟᱲᱟᱝ ᱨᱮ ᱱᱤᱛ ᱫᱷᱟᱹᱨᱤᱡ ᱛᱮᱦᱚᱸ ᱵᱤᱜᱽᱜᱟᱱ ᱫᱚ ᱱᱩᱱᱟᱹᱜ ᱫᱚ ᱵᱟᱭ ᱥᱟᱞᱟ ᱛᱩᱫ ᱟᱠᱟᱫᱟ᱾ ᱟᱨ ᱵᱟᱭ ᱫᱟᱲᱮᱭᱟᱜᱼᱟ ᱥᱟᱞᱟ ᱛᱩᱫ᱾ ᱟᱡ ᱫᱚ ᱯᱨᱚᱢᱟᱬ ᱫᱚ ᱫᱟᱲᱮᱭᱟᱜᱼᱟ᱾ ᱛᱚ ᱡᱟᱦᱟᱸ ᱦᱳᱠ, ᱜᱩᱨᱩ ᱜᱚᱢᱠᱮ ᱛᱤᱠᱤᱱ, ᱯᱚᱱᱰᱤᱛ ᱨᱚᱜᱷᱩᱱᱟᱛᱷ ᱢᱩᱨᱢᱩ, ᱥᱤᱫᱚ ᱠᱟᱹᱱᱦᱩ, ᱵᱤᱨᱥᱟ ᱢᱩᱱᱰᱟ, ᱵᱟᱵᱟ ᱛᱤᱞᱠᱟᱹ ᱢᱟᱹᱡᱷᱤ, ᱱᱩᱠᱩ ᱠᱚᱫᱚ ᱪᱮᱫ ᱠᱚ ᱧᱟᱢ ᱞᱮᱫᱟ? ᱚᱱᱟ ᱵᱚᱸᱜᱟ ᱫᱟᱲᱮ ᱠᱚ ᱧᱟᱢ ᱞᱮᱫᱟ᱾ ᱱᱩᱠᱩ ᱦᱚᱸ ᱢᱟᱹᱱᱢᱤ ᱠᱚ ᱠᱟᱱᱟ᱾ ᱛᱟᱦᱮᱱᱚᱜ ᱠᱚ᱾ ᱮᱱᱠᱷᱟᱱ ᱱᱤᱛᱚᱜ ᱫᱚ ᱩᱱᱠᱩ ᱫᱚ ᱵᱚᱸᱜᱟ ᱫᱟᱲᱮ ᱧᱟᱢ ᱠᱟᱛᱮ ᱵᱚᱸᱜᱟ ᱞᱮᱠᱟ ᱠᱚ ᱛᱟᱦᱮᱸᱭᱮᱱᱟ ᱟᱨ ᱛᱟᱦᱮᱸ ᱟᱠᱟᱱ ᱜᱮᱭᱟ ᱠᱚ ᱱᱤᱛ ᱫᱷᱟᱹᱵᱤᱡ᱾ ᱟᱵᱚ ᱦᱚᱸᱵᱚᱱ ᱤᱪᱪᱷᱟᱹᱭᱟ ᱚᱱᱠᱟ, ᱟᱵᱚ ᱦᱚᱸ ᱡᱮᱢᱚᱱ ᱦᱤᱥᱟᱹ ᱥᱩᱭᱟᱹ ᱮᱢᱟᱱ ᱛᱮᱢᱟᱱ ᱵᱚᱱ ᱵᱟᱹᱜᱤᱭᱟ, ᱱᱤᱡᱮ ᱵᱚᱱ ᱪᱮᱫᱚᱜᱼᱟ, ᱱᱤᱡᱮ ᱟᱹᱛᱷᱟᱹᱲᱤ ᱵᱟᱵᱚᱱ ᱩᱭᱦᱟᱹᱨᱚᱜᱼᱟ, ᱟᱹᱛᱷᱟᱹᱲᱤᱭᱟᱜ ᱵᱟᱵᱚᱱ ᱩᱭᱦᱟᱹᱨᱚᱜᱼᱟ᱾ ᱩᱱᱤ ᱡᱩᱫᱤ ᱜᱩᱨᱩ ᱢᱟᱱᱟᱣ ᱠᱟᱛᱮ, ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱢᱟᱱᱟᱣ ᱠᱟᱛᱮ ᱡᱩᱫᱤᱢ ᱥᱮᱵᱟ ᱠᱮᱫᱮᱭᱟ, ᱚᱸᱰᱮ ᱠᱷᱚᱱ ᱜᱮ ᱟᱢᱟᱜ ᱢᱚᱱᱮ ᱫᱚ ᱵᱚᱫᱚᱞᱚᱜᱼᱟ ᱡᱮ, ᱵᱟᱝᱟ, ᱤᱧ ᱫᱚ ᱦᱚᱲ ᱵᱟᱹᱧ ᱦᱤᱥᱟᱹ ᱠᱚᱣᱟ, ᱵᱟᱝᱟ, ᱤᱧ ᱫᱚ ᱦᱚᱲ ᱤᱧ ᱪᱮᱫ ᱞᱮᱠᱟ, ᱟᱨ ᱢᱤᱫ ᱦᱚᱲᱤᱧ ᱪᱮᱫ ᱟᱭᱟ᱾ ᱱᱚᱝᱠᱟ ᱱᱚᱝᱠᱟ ᱠᱟᱛᱮ ᱢᱤᱫᱴᱟᱝ ᱮᱦᱚᱵ ᱞᱮᱠᱷᱟᱱ ᱜᱮ, ᱛᱟᱦᱞᱮ ᱚᱱᱟ ᱡᱚᱛᱚ ᱯᱮ ᱧᱮᱞ ᱟᱠᱟᱫ, ᱢᱤᱫ ᱴᱟᱠᱟ ᱨᱮᱫᱚ ᱢᱤᱫᱴᱟᱝ ᱠᱟᱹᱴᱩᱵ ᱥᱚᱢᱟᱱ ᱫᱮᱠᱷᱟᱣ ᱟᱠᱟᱱᱟ᱾ ᱦᱳᱭ ᱪᱮ ᱵᱟᱝᱟ? ᱟᱨ 2 ᱴᱟᱠᱟ ᱨᱮ ᱡᱟᱦᱟᱸ ᱠᱚᱭᱮᱱ ᱢᱮᱱᱟᱜᱼᱟ, ᱚᱱᱟ ᱨᱮ ᱧᱮᱞ ᱠᱷᱟᱱ ᱵᱟᱨ ᱠᱟᱹᱴᱩᱵ ᱮ ᱫᱮᱠᱷᱟᱣ ᱟᱠᱟᱱᱟ᱾ ᱱᱚᱣᱟ ᱨᱮᱱᱟᱜ ᱵᱷᱮᱫ ᱫᱚ ᱱᱚᱣᱟ ᱠᱟᱱᱟ, ᱟᱢ ᱫᱚ ᱮᱦᱚᱵ ᱢᱮ ᱮᱠ᱾ ᱛᱮᱦᱮᱧ ᱟᱞᱚᱢ ᱵᱚᱛᱚᱨᱚᱜᱼᱟ᱾ ᱵᱚᱛᱚᱨ ᱞᱮᱱᱠᱷᱟᱱ ᱡᱤᱨᱳ ᱨᱮᱜᱮᱢ ᱛᱟᱦᱮᱱᱟ᱾ ᱡᱤᱨᱳ ᱨᱮᱱᱟᱜ ᱵᱷᱮᱞᱩ ᱫᱚ ᱱᱚᱰᱮ ᱫᱚ ᱪᱮᱫ ᱦᱚᱸ ᱵᱟᱝ ᱧᱟᱢᱚᱜᱼᱟ᱾ ᱚᱱᱟᱛᱮ ᱡᱩᱫᱤ ᱮᱠ ᱟᱢ ᱡᱟᱸᱜᱟᱢ ᱞᱟᱲᱟᱣ ᱮᱦᱚᱵ ᱢᱮ, ᱱᱚᱣᱟ ᱫᱚ ᱱᱟᱦᱟᱜ ᱥᱩᱨᱩ ᱦᱩᱭᱩᱜᱼᱟ᱾ ᱵᱚᱫᱚᱞᱚᱜᱼᱟ᱾ ᱡᱟᱦᱟᱱᱟᱜ ᱠᱷᱮᱛᱨᱚ ᱨᱮ ᱯᱟᱲᱦᱟᱣ ᱞᱟᱹᱜᱤᱫ ᱨᱮᱦᱚᱸ ᱠᱤ ᱵᱟᱝ ᱱᱚᱣᱟ ᱴᱟᱭᱤᱢ ᱪᱮᱫ ᱪᱮᱫ ᱢᱮᱱᱟᱜᱼᱟ, ᱡᱟᱦᱟᱸ ᱠᱚ ᱢᱮᱱᱟ ᱟᱵᱚ ᱨᱩᱴᱤᱱ ᱞᱮᱠᱟ, ᱛᱮᱦᱮᱧ ᱮᱦᱚᱵ ᱢᱮ, ᱜᱟᱯᱟ ᱠᱷᱚᱱ ᱫᱚ ᱟᱨᱦᱚᱸ ᱵᱟᱹᱭ ᱵᱟᱹᱭ ᱛᱮ ᱰᱷᱮᱨᱚᱜ ᱠᱟᱱᱟ, ᱚᱱᱟ ᱫᱚ ᱵᱟᱭ ᱠᱚᱢᱚᱜᱼᱟ᱾ ᱚᱱᱟ ᱵᱟᱢ ᱮᱦᱚᱵ ᱞᱮᱠᱷᱟᱱ ᱜᱮ ᱟᱵᱚ ᱵᱟᱵᱚ ᱮᱦᱚᱵᱮᱜᱼᱟ ᱟᱹᱰᱤ ᱦᱚᱲ᱾ ᱟᱫᱚ ᱢᱮᱱᱟ, "ᱤᱧ ᱫᱚ ᱵᱟᱹᱧ ᱵᱟᱲᱟᱭᱟ ᱚᱞᱚᱜ, ᱮᱱᱠᱷᱟᱱ ᱤᱧ ᱫᱚ ᱜᱟᱱ ᱟᱹᱛᱤᱧ ᱵᱟᱝ᱾" ᱟᱢ ᱫᱚ ᱮᱦᱚᱵ ᱢᱮ᱾ ᱚᱠᱟᱢ ᱜᱟᱱ? ᱛᱚ, ᱟᱨ ᱵᱮᱥᱤ ᱜᱷᱟᱹᱲᱤᱡ ᱫᱚ ᱤᱧ ᱫᱚ ᱥᱚᱢᱚᱭ ᱫᱚ ᱵᱟᱹᱧ ᱤᱫᱤᱭᱟ ᱛᱟᱵᱚᱱ᱾ ᱟᱨ ᱜᱩᱨᱩ ᱜᱚᱢᱠᱮ ᱛᱟᱹᱠᱤᱱᱟᱜ ᱯᱟᱸᱡᱟ ᱯᱚᱨᱚᱵᱽ ᱨᱮ ᱫᱚᱦᱲᱟ ᱛᱮ ᱡᱚᱦᱟᱨ ᱠᱟᱛᱮ, ᱟᱨ ᱱᱤᱭᱟᱹ ᱜᱤᱧ ᱛᱷᱩᱠᱩᱢᱮᱜᱼᱟ᱾ ᱟᱨ ᱡᱟᱦᱟᱸᱭ ᱠᱚ ᱡᱟᱦᱟᱸ ᱠᱚ ᱵᱟᱲᱟᱭ ᱥᱟᱱᱟ ᱵᱚᱱ ᱠᱷᱟᱱ ᱫᱚ ᱥᱯᱤᱨᱤᱪᱩᱣᱟᱞ ᱥᱟᱭᱮᱱᱥ ᱵᱤᱥᱚᱭ ᱛᱮ ᱱᱚᱝᱠᱟ ᱥᱟᱱᱛᱟᱲ ᱚᱞᱚᱜ ᱠᱚ ᱦᱩᱭᱩᱜ ᱡᱚᱦᱚᱜ, ᱱᱤᱛᱚᱜ ᱫᱚ 10-15 ᱢᱤᱱᱤᱴ ᱠᱞᱟᱥ ᱵᱚ ᱤᱫᱤ ᱫᱟᱲᱮᱭᱟᱜᱼᱟ᱾ ᱤᱧ ᱛᱮᱵᱚᱱ ᱞᱟᱹᱭ ᱟᱵᱚᱱᱟ᱾ ᱠᱤᱪᱷᱩ ᱠᱤᱪᱷᱩᱧ ᱯᱟᱸᱡᱟ ᱧᱟᱢ ᱮᱫᱟ᱾ ᱢᱟ ᱛᱚᱵᱮ ᱤᱧᱟᱹᱜ ᱠᱤᱪᱷᱩ ᱫᱚᱦᱚᱭᱮᱫᱼᱟ᱾ ᱥᱟᱹᱜᱩᱱ ᱜᱮ ᱡᱚᱦᱟᱨ, ᱡᱚᱛᱚ ᱠᱚ ᱡᱚᱦᱟᱨ᱾ ᱟᱹᱰᱤ ᱥᱟᱨᱦᱟᱣ ᱟᱵᱚᱨᱮᱱ ᱜᱩᱨᱩ ᱜᱚᱢᱠᱮ, ᱢᱟᱹᱱ ᱢᱟᱱᱚᱛᱟᱱ ᱪᱚᱱᱫᱨᱚᱢᱳᱦᱚᱱ ᱴᱩᱰᱩ ᱜᱚᱢᱠᱮ ᱛᱟᱹᱠᱤᱱ᱾ ᱟᱸᱡᱚᱢ ᱠᱮᱜᱼᱟ ᱵᱚ ᱟᱹᱠᱤᱱ ᱴᱷᱮᱱ ᱠᱷᱚᱱ ᱟᱵᱚᱨᱮᱱ ᱡᱟᱦᱟᱸ ᱵᱤᱨ ᱵᱟᱱᱴᱟ ᱠᱚ, ᱟᱵᱚᱨᱮᱱ ᱡᱟᱦᱟᱸ ᱜᱩᱨᱩ ᱠᱚ, ᱡᱟᱦᱟᱸ ᱫᱟᱲᱮ ᱛᱮ, ᱡᱟᱦᱟᱸ ᱫᱟᱲᱮ ᱠᱚ ᱡᱤᱛᱠᱟᱹᱨ ᱞᱮᱫ ᱛᱮ ᱟᱵᱚ ᱛᱩᱞᱩᱡ ᱛᱮ ᱟᱵᱚ ᱥᱟᱱᱛᱟᱲ ᱥᱚᱢᱟᱡᱽ ᱨᱮ ᱟᱠᱚ ᱫᱩᱲᱩᱵ ᱨᱮᱱᱟᱜ ᱫᱟᱲᱮ ᱠᱚ ᱧᱟᱢ ᱞᱮᱜᱼᱟ᱾ ᱟᱨ ᱥᱟᱹᱨᱤᱜᱮ ᱩᱱᱠᱩ ᱵᱚᱸᱜᱟ ᱫᱟᱲᱮ ᱛᱩᱞᱩᱡ ᱠᱚ ᱡᱚᱲᱟᱣ ᱠᱚ ᱛᱟᱦᱮᱸ ᱠᱟᱱᱟ᱾ ᱟᱨ ᱚᱱᱠᱟᱱ ᱡᱟᱦᱟᱸ ᱪᱮ ᱥᱯᱤᱨᱤᱪᱩᱣᱟᱞ ᱥᱟᱭᱮᱱᱥ ᱥᱟᱞᱟᱜ ᱟᱵᱚ ᱠᱤᱱ ᱯᱚᱨᱤᱪᱚᱭ ᱩᱨᱩᱢ ᱩᱯᱨᱩᱢ ᱦᱚᱪᱚ ᱠᱮᱫ ᱥᱟᱶᱛᱮ ᱜᱩᱨᱩ ᱜᱚᱢᱠᱮ ᱛᱟᱹᱠᱤᱱᱟᱜ ᱫᱚᱨᱥᱚᱱ ᱟᱵᱚ ᱛᱟᱞᱟ ᱨᱮᱠᱤᱱ ᱞᱟᱹᱭᱟᱫ ᱵᱚᱱᱟ᱾ ᱟᱹᱠᱤᱱ ᱱᱚᱣᱟ ᱠᱷᱟᱹᱛᱤᱨ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱞᱤᱧ ᱮᱢᱟ ᱠᱤᱱᱟ᱾ ᱚᱱᱟ ᱥᱚᱸᱜᱮ ᱨᱮᱜᱮ ᱟᱨᱦᱚᱸ ᱟᱵᱚᱨᱮᱱ ᱠᱚᱢᱮᱱᱴ ᱨᱮ ᱤᱭᱟᱹ ᱫᱚ ᱪᱟᱴ ᱛᱮᱦᱮᱧ ᱨᱮᱱ ᱢᱟᱹᱱᱟᱱ ᱯᱮᱲᱟ ᱠᱚ ᱢᱩᱫᱽᱨᱮ ᱱᱤᱛᱚᱜ ᱫᱚ ᱟᱵᱚᱨᱮᱱ ᱱᱮᱣᱛᱟ ᱯᱮᱲᱟ ᱴᱷᱮᱱ ᱠᱷᱚᱱ ᱜᱟᱞᱚᱪ ᱵᱚ ᱟᱸᱡᱚᱢᱟ᱾ ᱛᱚᱵᱮ ᱚᱱᱟ ᱥᱟᱶᱛᱮ ᱨᱮᱜᱮ, ᱚᱱᱟ ᱛᱩᱞᱩᱡ ᱨᱮᱜᱮ ᱟᱵᱚ ᱥᱟᱱᱟᱢ ᱦᱚᱲ ᱴᱷᱮᱱ ᱠᱷᱚᱱ ᱵᱟᱨ ᱵᱟᱨ ᱱᱚᱣᱟ ᱠᱟᱛᱷᱟ ᱜᱤᱧ ᱱᱮᱦᱚᱨᱚᱜᱼᱟ, ᱡᱚᱦᱟᱨᱚᱜᱼᱟ, ᱡᱚᱦᱟᱨ ᱟᱛᱤᱧ ᱞᱟᱹᱭᱟ ᱡᱮ ᱱᱚᱣᱟ ᱠᱟᱛᱷᱟ ᱠᱚ ᱡᱟᱦᱟᱸ ᱟᱵᱚ ᱵᱚᱱ ᱱᱤᱛᱚᱜ ᱵᱚ ᱜᱟᱞᱚᱪᱮᱜᱼᱟ ᱵᱚ, ᱟᱸᱡᱚᱢᱮᱜᱼᱟ ᱵᱚ, ᱡᱮᱢᱚᱱ ᱠᱟᱸᱫᱷᱮᱲ ᱟᱛᱮ, ᱫᱷᱮᱭᱟᱱ ᱟᱛᱮ ᱵᱚ ᱟᱸᱡᱚᱢᱟ, ᱪᱮᱫᱟᱜ ᱪᱮ ᱱᱚᱝᱠᱟᱱ ᱫᱟᱣ ᱵᱟᱨ ᱵᱟᱨ ᱵᱟᱵᱚ ᱧᱟᱢᱟ᱾ ᱱᱚᱣᱟ ᱟᱵᱚ ᱚᱱᱠᱟ ᱫᱚ ᱵᱟᱵᱚ ᱢᱟᱱᱟᱣᱮᱫᱼᱟ ᱪᱮ ᱚᱱᱠᱟ ᱫᱚ ᱵᱟᱵᱚ ᱵᱟᱛᱟᱣᱮᱫᱼᱟ, ᱱᱚᱣᱟ ᱜᱩᱨᱩ ᱜᱚᱢᱠᱮ ᱦᱮᱡ ᱮᱱᱠᱷᱟᱱ ᱜᱮ ᱱᱚᱰᱮ ᱵᱚ ᱡᱟᱣᱨᱟᱜᱼᱟ ᱟᱨ ᱵᱚ ᱟᱸᱡᱚᱢᱟ, ᱚᱱᱠᱟ ᱠᱟᱛᱷᱟ ᱫᱚ ᱵᱟᱝ ᱠᱟᱱᱟ᱾ ᱛᱚ ᱱᱚᱣᱟ ᱨᱮᱱᱟᱜ ᱟᱹᱰᱤ ᱜᱟᱱ ᱩᱫᱽᱫᱮᱥᱥᱚ ᱢᱮᱱᱟᱜᱼᱟ, ᱡᱟᱦᱟᱸ ᱪᱮ ᱦᱚᱭᱛᱳ ᱟᱵᱚ ᱢᱚᱱᱮ ᱨᱮᱵᱚ ᱤᱫᱤ ᱟᱹᱜᱩ ᱞᱮᱠᱷᱟᱱ ᱯᱟᱞᱮ ᱵᱚ ᱵᱩᱡᱷᱟᱹᱣ ᱫᱟᱲᱮᱭᱟᱜᱼᱟ᱾ ᱛᱚ ᱚᱱᱟ ᱠᱷᱟᱹᱛᱤᱨ ᱱᱚᱣᱟ ᱟᱹᱞᱤᱧ ᱯᱟᱦᱴᱟ ᱠᱷᱚᱱ ᱞᱤᱧ ᱢᱮᱱᱮᱫᱼᱟ, ᱡᱮᱢᱚᱱ ᱱᱚᱣᱟ ᱵᱚ ᱫᱷᱮᱭᱟᱱᱟ, ᱟᱸᱡᱚᱢᱟ ᱟᱵᱚ᱾ ᱢᱟ ᱛᱚᱵᱮ ᱠᱷᱟᱱ ᱱᱤᱛᱚᱜ ᱟᱵᱚᱨᱮᱱ ᱢᱟᱹᱱᱟᱱ ᱯᱮᱲᱟ, ᱢᱟᱹᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ ᱢᱟᱹᱱ ᱜᱚᱢᱠᱮ ᱛᱟᱹᱠᱤᱱ ᱧᱩᱛᱩᱢ ᱞᱤᱧ ᱦᱤᱲᱤᱧ ᱠᱮᱫᱟ᱾ ᱟᱹᱛᱩ ᱦᱮᱢᱵᱨᱚᱢ ᱜᱚᱢᱠᱮ ᱛᱟᱹᱠᱤᱱ ᱞᱤᱧ ᱱᱮᱦᱚᱨ ᱠᱤᱱᱟ᱾ ᱟᱹᱠᱤᱱ ᱴᱷᱮᱱ ᱠᱷᱚᱱ ᱱᱤᱛᱚᱜ ᱜᱟᱞᱚᱪ ᱵᱚᱱ ᱟᱸᱡᱚᱢᱟ᱾ ᱜᱚᱢᱠᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱤᱵᱚᱱ ᱫᱚᱨᱥᱚᱱ ᱥᱟᱶᱛᱮ ᱛᱮᱦᱮᱧᱟᱜ ᱱᱚᱣᱟ ᱡᱚᱭᱚᱱᱛᱤ ᱨᱮ ᱪᱮᱫ ᱠᱚ ᱟᱵᱚ ᱥᱟᱹᱨᱤᱜᱮ ᱟᱸᱡᱚᱢ ᱞᱟᱹᱠᱛᱤ ᱢᱮᱱᱟᱜᱼᱟ, ᱱᱚᱣᱟ ᱠᱚ ᱟᱹᱠᱤᱱ ᱠᱷᱚᱱ ᱵᱚ ᱟᱥᱟᱭᱟ᱾ ᱜᱚᱢᱠᱮ, ᱢᱟ ᱛᱚᱵᱮ᱾ ᱵᱷᱩᱞ ᱞᱤᱧ ᱢᱮᱱ ᱠᱟᱱᱟ, ᱱᱚᱣᱟ ᱥᱚᱢᱚᱭ ᱦᱤᱲᱤᱧ ᱠᱮᱫᱟ᱾ 121 ᱛᱮᱦᱮᱧᱟᱜ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱚᱠᱛᱚ ᱨᱮ ᱦᱮᱡ ᱥᱮᱴᱮᱨ ᱟᱠᱟᱱ ᱥᱟᱱᱟᱢ ᱯᱮᱲᱟ ᱠᱚ ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱢᱟᱹᱡᱷᱤ ᱵᱟᱵᱟ, ᱥᱟᱶᱛᱮ ᱱᱮᱣᱛᱟ ᱯᱮᱲᱟ ᱥᱤᱸᱜᱤ ᱜᱚᱰᱟ ᱠᱷᱚᱱ ᱥᱟᱱᱟᱢ ᱜᱚᱢᱠᱮ, ᱚᱱᱟ ᱥᱟᱶᱛᱮ ᱫᱤᱥᱟᱹ ᱩᱫᱩᱜ ᱠᱤᱱ ᱥᱚᱨᱮᱱ ᱥᱟᱨ, ᱵᱤᱴᱤ ᱠᱚ, ᱵᱟᱹᱵᱩ ᱠᱚ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱟᱨᱦᱚᱸ ᱯᱩᱨᱟᱹ ᱛᱮ ᱥᱟᱹᱜᱩᱱ ᱫᱟᱨᱟᱢ᱾ ᱡᱟᱦᱟᱸ ᱛᱮᱦᱮᱧᱟᱜ ᱱᱚᱣᱟ ᱢᱟᱱᱟᱣ ᱚᱠᱛᱚ ᱨᱮ ᱟᱵᱚᱨᱮᱱ ᱯᱮᱲᱟ ᱠᱚ ᱟᱹᱰᱤᱜᱟᱱ ᱠᱟᱛᱷᱟ ᱢᱟᱠᱚ ᱞᱟᱹᱭ ᱟᱸᱡᱚᱢᱟᱜ ᱵᱚᱱ ᱜᱮᱭᱟ᱾ ᱛᱚᱵᱮ ᱟᱸᱡᱚᱢ ᱟᱸᱡᱚᱢ ᱛᱮ ᱯᱟᱞᱮ ᱞᱩᱛᱩᱨ ᱠᱚ ᱱᱟᱥᱮᱱᱟᱜ ᱵᱮᱸᱜᱮᱫ ᱤᱫᱤ ᱜᱚᱫ ᱮᱱᱟ᱾ ᱟᱫᱚ ᱚᱱᱟᱛᱮ ᱱᱟᱜ ᱨᱟᱹᱥᱠᱟᱹ ᱛᱟᱵᱚᱱ ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱫᱚ ᱨᱟᱹᱥᱠᱟᱹ ᱞᱟᱹᱜᱤᱫ ᱚᱱᱟᱛᱮ ᱱᱟᱥᱮᱱᱟᱜ ᱤᱧ ᱫᱚ ᱮᱦᱚᱵ ᱢᱟᱲᱟᱝ ᱨᱮ, ᱟᱫᱚ ᱚᱱᱟ ᱨᱟᱥᱮ ᱥᱮᱫ ᱠᱷᱚᱱ ᱜᱮ ᱱᱟᱜ ᱤᱧ ᱮᱦᱚᱵ ᱢᱟᱲᱟᱝ᱾ ᱟᱫᱚ ᱚᱱᱟ ᱨᱟᱥᱮ ᱨᱮ, ᱟᱫᱚ ᱡᱩᱫᱤ ᱡᱚᱛᱚ ᱦᱚᱲ ᱯᱮ ᱜᱚᱲᱚ ᱟᱹᱧ ᱠᱷᱟᱱ ᱦᱚᱸ ᱜᱟᱱᱚᱜ ᱜᱮᱭᱟ᱾ ᱟᱫᱚ ᱨᱟᱦᱟ ᱢᱟ ᱱᱟᱜ ᱟᱹᱰᱤ ᱨᱚᱠᱚᱢ ᱠᱚ ᱨᱟᱦᱟ ᱟᱠᱟᱫᱼᱟ ᱱᱚᱣᱟ ᱨᱮᱭᱟᱜ ᱢᱟ᱾ ᱜᱚᱢᱠᱮ ᱛᱟᱹᱠᱤᱱᱟᱜ ᱱᱚᱣᱟ ᱟᱲᱟᱝ ᱠᱷᱚᱱ ᱜᱮ, ᱩᱱᱠᱤᱱᱟᱜ ᱚᱞ ᱠᱷᱚᱱ ᱜᱮ, ᱞᱟᱠᱪᱟᱨ ᱥᱮᱢᱞᱮᱫ ᱨᱮᱭᱟᱜ ᱥᱮᱨᱮᱧ ᱜᱮ ᱱᱟᱜ, ᱚᱱᱟ ᱢᱟ ᱨᱚᱲ ᱛᱮᱢᱟ ᱟᱹᱰᱤ ᱜᱟᱱ ᱠᱚ ᱨᱚᱲ ᱠᱮᱫ ᱜᱮᱭᱟ ᱟᱵᱚᱨᱮᱱ ᱯᱮᱲᱟ ᱠᱚ᱾ ᱟᱫᱚ ᱱᱟᱥᱮᱱᱟᱜ ᱤᱧ ᱨᱟᱦᱟ ᱵᱤᱰᱟᱹᱣᱟ, ᱜᱚᱲᱚ ᱟᱹᱧ ᱠᱷᱟᱱ ᱯᱮ ᱟᱹᱰᱤ ᱵᱷᱟᱹᱜᱤᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱧᱮᱞᱮ, ᱟᱢ ᱜᱮ ᱧᱮᱞᱮ ᱢᱮ᱾ ᱡᱟᱦᱟᱸᱭ ᱫᱚ ᱵᱟᱭ ᱧᱮᱧᱮᱞᱮ, ᱟᱢ ᱜᱮ ᱧᱮᱞᱮ ᱢᱮ᱾ ᱱᱚᱜᱼᱚ ᱱᱚᱣᱟ ᱡᱮ ᱥᱮᱨᱮᱧ, ᱧᱩᱛᱩᱢ ᱛᱮᱫᱚ ᱢᱮᱱ ᱞᱮᱠᱷᱟᱱ ᱫᱚ ᱫᱚᱝ ᱥᱮᱨᱮᱧ ᱦᱚᱸᱵᱚᱱ ᱢᱮᱛᱟᱜ ᱠᱟᱱᱟ᱾ ᱟᱫᱚ ᱱᱚᱣᱟ ᱥᱮᱨᱮᱧ ᱠᱷᱚᱱ ᱜᱮ ᱡᱤᱣᱤ ᱥᱟᱞᱟᱜ ᱟᱹᱰᱤ ᱢᱟᱨᱟᱝ ᱡᱚᱲᱟᱣ ᱨᱮᱭᱟᱜ ᱠᱟᱛᱷᱟ ᱠᱤᱱ ᱢᱮᱱ ᱟᱠᱟᱫᱼᱟ᱾ ᱢᱩᱠᱛᱤ ᱚᱞᱨᱮᱰᱤ ᱱᱮᱣᱛᱟ ᱯᱮᱲᱟ ᱠᱷᱮᱛᱨᱚ ᱢᱳᱦᱚᱱ ᱜᱚᱢᱠᱮ ᱛᱤᱠᱤᱱ ᱠᱤᱱ ᱞᱟᱹᱭ ᱠᱮᱫ ᱜᱮᱭᱟ᱾ ᱟᱢᱟᱜ ᱚᱲᱟᱜ ᱫᱩᱣᱟᱹᱨ ᱫᱚ ᱡᱟᱦᱟᱸᱭ ᱫᱚ ᱵᱟᱭ ᱧᱮᱞᱟ, ᱟᱢ ᱱᱤᱡᱮ ᱜᱮᱢ ᱧᱮᱞᱟ᱾ ᱮᱴᱟᱜ ᱦᱚᱲ ᱦᱮᱡ ᱠᱟᱛᱮ ᱢᱟ ᱟᱢᱟᱜ ᱵᱟᱭ ᱯᱷᱟᱨᱪᱟᱭᱟ, ᱵᱟᱭ ᱧᱮᱞᱟ, ᱵᱟᱭ ᱡᱚᱛᱚᱱᱟ, ᱟᱢ ᱜᱮᱢ ᱧᱮᱞᱟ᱾ ᱛᱚ ᱱᱚᱜᱼᱚ ᱱᱚᱣᱟ ᱡᱮ ᱡᱤᱵᱚᱱ ᱨᱮᱭᱟᱜ ᱠᱟᱛᱷᱟ, ᱟᱹᱰᱤ ᱢᱟᱨᱟᱝ ᱠᱟᱛᱷᱟ ᱠᱤᱱ ᱨᱚᱲ ᱦᱚᱴᱚ ᱟᱠᱟᱫ ᱛᱟᱦᱮᱸᱫ᱾ ᱛᱚ ᱱᱚᱰᱮ ᱠᱷᱚᱱ ᱜᱮ ᱟᱹᱠᱤᱱᱟᱜ ᱡᱮ ᱠᱤᱱ ᱮᱦᱚᱵ ᱟᱠᱟᱫᱼᱟ, ᱟᱵᱚ ᱡᱩᱫᱤ ᱟᱹᱠᱤᱱᱟᱜ ᱡᱤᱵᱚᱱ ᱪᱚᱨᱤᱛᱨᱚ ᱵᱚᱱ ᱧᱮᱞ ᱧᱚᱜᱟ, ᱤᱧ ᱫᱚ ᱟᱹᱠᱤᱱᱟᱜ ᱦᱤᱥᱴᱨᱤ ᱥᱮᱱ ᱫᱚ ᱵᱟᱹᱧ ᱪᱟᱞᱟᱜ ᱠᱟᱱᱟ᱾ ᱟᱹᱠᱤᱱ ᱪᱮᱫ ᱠᱤᱱ ᱪᱤᱠᱟᱹ ᱟᱠᱟᱫᱼᱟ, ᱠᱷᱩᱵ ᱠᱚᱢ ᱥᱚᱢᱚᱭ ᱵᱷᱤᱛᱤᱨ ᱠᱷᱟᱹᱛᱤᱨ ᱟᱹᱵᱤᱱᱟᱜ ᱡᱩᱫᱤ ᱡᱤᱵᱚᱱ ᱫᱚᱨᱥᱚᱱ ᱱᱟᱥᱮᱱᱟᱜ ᱵᱚᱱ ᱠᱷᱚᱞᱟᱣ ᱧᱚᱜᱟ, ᱛᱚᱠᱷᱚᱱ ᱵᱚᱱ ᱜᱷᱟᱱᱴᱟ ᱧᱚᱜᱟ᱾ ᱟᱹᱠᱤᱱᱟᱜ ᱡᱟᱱᱟᱢ ᱦᱩᱭᱱᱟ 1905 ᱢᱟᱹᱥᱤᱭᱟ ᱨᱮ᱾ 1905 ᱠᱷᱚᱱ 2013 ᱠᱚ ᱥᱮᱫ ᱟᱹᱠᱤᱱ ᱥᱠᱩᱞ ᱪᱟᱞᱟᱜ ᱠᱤᱱ ᱮᱦᱚᱵ ᱠᱮᱜᱼᱟ᱾ ᱚᱸᱰᱮ ᱠᱷᱚᱱ 1924 ᱨᱮ ᱢᱮᱴᱨᱤᱠ ᱠᱤᱱ ᱧᱟᱢ ᱠᱮᱜᱼᱟ᱾ ᱛᱟᱦᱞᱮ ᱡᱩᱫᱤ ᱵᱚᱱ ᱧᱮᱞᱟ, ᱞᱟᱜᱽᱵᱷᱟᱜᱽ 19 ᱵᱚᱨᱥᱚ, 19 ᱵᱚᱨᱥᱚ ᱛᱮ ᱢᱮᱴᱨᱤᱠ ᱠᱤᱱ ᱮᱢ ᱠᱮᱜᱼᱟ ᱚᱱᱟ ᱴᱟᱭᱤᱢ ᱨᱮ᱾ 1925 ᱨᱮ ᱚᱞ ᱪᱤᱠᱤ ᱠᱤᱱ ᱥᱚᱫᱚᱨ ᱟᱠᱟᱫᱟ᱾ ᱢᱚᱴᱟᱢᱩᱴᱤ 20 ᱵᱚᱨᱥᱚ ᱨᱮ᱾ ᱟᱵᱚ ᱱᱤᱛᱚᱜ ᱞᱮᱠᱟᱱ ᱥᱚᱢᱚᱭ ᱨᱮᱫᱚ 20 ᱵᱚᱨᱥᱚ ᱵᱚᱭᱚᱥ ᱨᱮᱫᱚ ᱱᱚᱣᱟ ᱠᱚ ᱡᱤᱱᱤᱥ ᱫᱚ ᱵᱷᱟᱹᱵᱤ ᱦᱚᱸ ᱵᱚᱱ ᱵᱷᱟᱹᱵᱤ ᱛᱤᱭᱳᱜ ᱫᱟᱲᱮᱭᱟᱜᱼᱟ, ᱚᱞ ᱢᱟ ᱟᱹᱰᱤ ᱫᱩᱨ ᱠᱟᱛᱷᱟ᱾ ᱛᱚ ᱱᱚᱣᱟ ᱯᱟᱪᱷᱮ ᱨᱮᱫᱚ ᱦᱩᱭ ᱫᱟᱲᱮᱭᱟᱜᱼᱟ ᱟᱹᱠᱤᱱᱟᱜ ᱱᱤᱦᱟᱹᱛᱤ ᱵᱚᱸᱜᱟ ᱫᱟᱲᱮ ᱠᱚᱣᱟᱜ ᱱᱤᱦᱟᱹᱛᱤ ᱫᱟᱲᱮ ᱟᱹᱠᱤᱱ ᱥᱟᱶ ᱨᱮ ᱛᱟᱦᱮᱸ ᱠᱟᱱᱟ᱾ ᱡᱩᱫᱤ ᱟᱵᱚ ᱛᱟᱞᱟ ᱨᱮᱠᱤᱱ ᱢᱟᱲᱟᱝ ᱧᱚᱜ ᱨᱮᱠᱤᱱ ᱞᱟᱹᱭ ᱠᱮᱜᱼᱟ ᱠᱟᱛᱷᱟ ᱵᱟᱲᱟᱭ ᱜᱚᱢᱠᱮ, ᱵᱤᱫᱩ ᱟᱨ ᱪᱟᱸᱫᱟᱱ, ᱡᱟᱦᱟᱸᱭ ᱩᱱᱠᱤᱱᱟᱜ ᱫᱟᱲᱮ ᱦᱮᱱᱟᱜ ᱡᱟᱦᱟᱸ᱾ ᱟᱫᱚ ᱤᱧ ᱦᱚᱸ ᱱᱟᱥᱮ ᱱᱤᱛᱚᱜ ᱡᱟᱦᱟᱸ ᱠᱚ ᱟᱲᱟᱜᱮᱜᱼᱟ ᱥᱳᱥᱟᱞ ᱢᱤᱰᱤᱭᱟ ᱠᱚᱨᱮ, ᱵᱟᱝᱠᱷᱟᱱ ᱟᱵᱚᱨᱮᱱ ᱯᱩᱨᱩᱫᱷᱩᱞ ᱠᱚ ᱡᱟᱦᱟᱸᱭ ᱠᱤᱪᱷᱩ ᱠᱤᱪᱷᱩ ᱟᱹᱠᱤᱱ ᱵᱤᱥᱚᱭ ᱛᱮᱠᱚ ᱵᱟᱲᱟᱭ ᱞᱮᱫᱟ, ᱛᱚ ᱩᱱᱠᱩ ᱠᱚᱴᱷᱮᱱ ᱜᱮ ᱠᱤᱪᱷᱩ ᱤᱧ ᱦᱚᱸ ᱱᱟᱥᱮᱱᱟᱜ ᱤᱧ ᱵᱟᱲᱟᱭ ᱧᱟᱢ ᱠᱮᱫᱟ᱾ ᱵᱤᱫᱩ ᱟᱨ ᱪᱟᱸᱫᱟᱱ ᱡᱟᱦᱟᱸᱭ ᱵᱟᱨ ᱦᱚᱲ ᱫᱩᱞᱟᱹᱲᱤᱭᱟᱹ ᱠᱤᱱ ᱛᱟᱦᱮᱸ ᱠᱟᱱᱟ, ᱟᱫᱚ ᱩᱱᱠᱤᱱ ᱫᱚ ᱵᱚᱸᱜᱟ ᱠᱚᱣᱟᱜ ᱨᱮᱱᱟᱜ ᱵᱷᱟᱥᱟ ᱡᱟᱦᱟᱸ ᱢᱤᱫᱴᱟᱝ ᱠᱤᱱ ᱯᱨᱚᱭᱳᱜᱮᱫ ᱛᱟᱦᱮᱸᱫ, ᱫᱮᱵᱽᱱᱟᱜᱚᱨᱤ ᱵᱷᱟᱥᱟ ᱡᱟᱦᱟᱸ ᱵᱚᱱ ᱢᱮᱱᱟ, ᱱᱤᱛᱚᱜ ᱠᱚ ᱢᱮᱱᱟ ᱟᱹᱰᱤ ᱜᱟᱱ ᱵᱷᱟᱥᱟ ᱫᱮᱵᱽᱱᱟᱜᱚᱨᱤ ᱠᱚ ᱢᱮᱱᱟ, ᱟᱵᱚᱣᱟᱜ ᱱᱚᱣᱟ ᱵᱚᱱ ᱢᱮᱱ ᱫᱟᱲᱮᱭᱟᱜᱼᱟ, ᱱᱚᱣᱟ ᱫᱚ ᱵᱚᱸᱜᱟ ᱠᱚᱣᱟᱜ ᱵᱷᱟᱥᱟ ᱠᱟᱱ ᱜᱮᱭᱟ᱾ ᱟᱫᱚ ᱩᱱᱠᱤᱱ ᱡᱟᱦᱟᱸ ᱵᱤᱨ ᱵᱩᱨᱩ ᱨᱮᱠᱤᱱ ᱛᱟᱦᱮᱸ ᱠᱟᱱᱟ, ᱡᱟᱦᱟᱸ ᱤᱭᱟᱹ ᱨᱮᱠᱤᱱ ᱧᱟᱯᱟᱢ ᱠᱟᱱ ᱛᱟᱦᱮᱸᱫ, ᱚᱱᱟ ᱫᱷᱤᱨᱤ ᱠᱚᱨᱮ ᱚᱱᱟ ᱪᱤᱱᱦᱟᱹ ᱞᱮᱠᱟ ᱛᱮᱠᱤᱱ ᱚᱞᱮᱫ ᱛᱟᱦᱮᱸᱫ᱾ ᱟᱫᱚ ᱚᱱᱟ ᱪᱤᱱᱦᱟᱹ ᱛᱮ ᱡᱟᱦᱟᱸ ᱠᱤᱱ ᱚᱞᱮᱫ ᱛᱟᱦᱮᱸᱫ, ᱟᱹᱠᱤᱱ ᱟᱹᱠᱤᱱ ᱵᱷᱤᱛᱤᱨ ᱨᱮ ᱡᱩᱫᱤ ᱪᱤᱱᱦᱟᱹ ᱠᱤᱱ ᱚᱞᱮᱫᱼᱟ, ᱡᱩᱫᱤ ᱠᱤᱱ ᱵᱟᱲᱟᱭ ᱫᱟᱲᱮᱭᱟᱜ ᱠᱟᱱᱟ, ᱛᱟᱨ ᱢᱟᱱᱮ ᱟᱹᱠᱤᱱ ᱢᱟᱠᱤᱱ ᱵᱩᱡᱷᱟᱹᱣ ᱫᱟᱲᱮᱭᱟᱜ ᱠᱟᱱ ᱜᱮᱭᱟ᱾ ᱛᱟᱨ ᱢᱟᱱᱮ ᱟᱹᱠᱤᱱ ᱵᱷᱤᱛᱤᱨ ᱨᱮ ᱵᱷᱟᱥᱟ ᱨᱮᱭᱟᱜ ᱟᱫᱟᱱ ᱯᱨᱚᱫᱟᱱ ᱫᱚ ᱦᱩᱭᱩᱜ ᱠᱟᱱ ᱜᱮ ᱛᱟᱦᱮᱸᱫ᱾ ᱛᱚ ᱚᱱᱟ ᱛᱮᱵᱚᱱ ᱢᱮᱱ ᱫᱟᱲᱮᱭᱟᱜᱼᱟ, ᱱᱚᱣᱟ ᱫᱚ ᱵᱚᱸᱜᱟ ᱵᱩᱨᱩ ᱠᱚᱣᱟᱜ ᱵᱷᱟᱥᱟ ᱠᱟᱱ ᱜᱮᱭᱟ᱾ ᱛᱚ ᱚᱱᱟ ᱜᱮ ᱵᱚᱸᱜᱟ ᱵᱩᱨᱩ ᱠᱚᱣᱟᱜ ᱵᱷᱟᱥᱟ ᱩᱱᱠᱤᱱ ᱟᱨ ᱠᱟᱹᱴᱤᱡ ᱠᱤᱱ ᱯᱷᱩᱴᱟᱹᱣ ᱠᱮᱫᱟ ᱟᱵᱚ ᱛᱟᱞᱟᱨᱮ, ᱚᱞ ᱢᱟᱫᱽᱫᱷᱚᱢ ᱛᱮ᱾ ᱟᱵᱚ ᱫᱚ ᱨᱚᱲ ᱠᱟᱱ ᱜᱮ ᱛᱟᱦᱮᱸᱫ, ᱚᱞ ᱢᱟᱫᱽᱫᱷᱚᱢ ᱛᱮᱠᱤᱱ ᱯᱷᱩᱴᱟᱹᱣ ᱠᱮᱫᱟ᱾ ᱛᱚ ᱚᱱᱟ ᱠᱷᱟᱹᱛᱤᱨ ᱵᱚᱱ ᱢᱮᱱᱮᱫᱼᱟ ᱡᱮ ᱱᱩᱠᱤᱱ ᱫᱚ ᱵᱚᱸᱜᱟ ᱫᱟᱲᱮ ᱛᱟᱦᱮᱸ ᱠᱟᱱᱟ᱾ ᱵᱚᱸᱜᱟ ᱫᱟᱲᱮ ᱥᱟᱞᱟᱜ ᱛᱮ ᱱᱩᱠᱤᱱ ᱴᱷᱮᱱ ᱟᱨᱦᱚᱸ ᱢᱟᱨᱟᱝ ᱫᱟᱲᱮ ᱪᱮᱫ ᱛᱟᱦᱮᱸ ᱠᱟᱱᱟ? ᱢᱤᱫᱴᱟᱝ ᱥᱟᱦᱟᱣ ᱫᱟᱲᱮ ᱵᱟ ᱥᱚᱝᱜᱷᱚᱨᱥᱚ ᱫᱟᱲᱮ᱾ ᱚᱱᱟ ᱥᱚᱝᱜᱷᱚᱨᱥᱚ ᱫᱟᱲᱮ ᱠᱷᱟᱹᱛᱤᱨ ᱜᱮ ᱟᱹᱠᱤᱱ ᱛᱮᱦᱮᱧ ᱱᱚᱣᱟ ᱡᱟᱭᱜᱟ ᱨᱮᱠᱤᱱ ᱟᱹᱜᱩ ᱟᱠᱟᱫ ᱵᱚᱱᱟ᱾ ᱛᱮᱦᱮᱧ ᱱᱚᱣᱟ ᱥᱟᱱᱛᱟᱲᱤ ᱵᱷᱟᱥᱟ ᱢᱟᱱᱮ ᱜᱟᱹᱦᱤᱨ ᱠᱟᱛᱷᱟ ᱠᱷᱚᱱ ᱮᱦᱚᱵ ᱠᱟᱛᱮ ᱛᱮᱦᱮᱧ ᱰᱤᱡᱤᱴᱟᱞ ᱯᱞᱟᱴᱯᱷᱚᱨᱢ ᱛᱮ ᱤᱫᱤ ᱦᱩᱭᱩᱜᱼᱟ᱾ ᱰᱤᱡᱤᱴᱟᱞ ᱢᱮᱱᱫᱚ ᱠᱚᱢᱯᱤᱭᱩᱴᱟᱨ ᱞᱮᱝᱜᱩᱭᱮᱡᱽ ᱛᱮ ᱨᱟᱥᱴᱨᱚᱯᱚᱛᱤ ᱥᱟᱱᱛᱟᱲ ᱵᱷᱟᱥᱟ ᱛᱮ ᱟᱵᱚᱣᱟᱜ ᱥᱚᱝᱵᱤᱫᱷᱟᱱ ᱮ ᱟᱹᱨᱩ ᱟᱠᱟᱫᱟ᱾ ᱟᱵᱚ ᱡᱟᱦᱟᱸᱭ ᱯᱟᱹᱴᱷᱩᱣᱟᱹ ᱠᱚ ᱢᱮᱱᱟᱜ ᱵᱚᱱᱟ, ᱡᱟᱦᱟᱸ ᱠᱷᱟᱱ ᱱᱚᱣᱟ ᱵᱚᱱ ᱯᱟᱲᱦᱟᱣ ᱫᱟᱲᱮᱭᱟᱜᱼᱟ᱾ ᱛᱚ ᱱᱚᱣᱟ ᱫᱚ ᱟᱵᱚ ᱞᱟᱹᱜᱤᱫ ᱛᱮ ᱟᱹᱰᱤ ᱢᱟᱨᱟᱝ ᱴᱨᱮᱱᱰ ᱠᱟᱱᱟ ᱟᱵᱚ ᱥᱚᱢᱟᱡᱽ ᱞᱟᱹᱜᱤᱫ᱾ ᱡᱟᱦᱟᱸᱭ ᱠᱚ ᱡᱩᱫᱤ ᱮᱴᱟᱜ ᱞᱮᱝᱜᱩᱭᱮᱡᱽ ᱵᱟᱵᱚᱱ ᱵᱟᱲᱟᱭᱟ, ᱟᱵᱚᱣᱟᱜ ᱵᱷᱟᱥᱟ ᱛᱮ ᱥᱚᱝᱵᱤᱫᱷᱟᱱ ᱵᱚᱱ ᱪᱮᱫ ᱫᱟᱲᱮᱭᱟᱜᱼᱟ᱾ ᱚᱠᱟ ᱫᱷᱟᱨᱟ ᱨᱮᱫᱚ ᱪᱮᱫ ᱱᱤᱭᱚᱢ ᱢᱮᱱᱟᱜᱼᱟ, ᱟᱵᱚᱣᱟᱜ ᱚᱫᱷᱤᱠᱟᱨ ᱪᱮᱫ ᱢᱮᱱᱟᱜᱼᱟ, ᱚᱱᱟ ᱵᱚᱱ ᱵᱟᱲᱟᱭ ᱫᱟᱲᱮᱭᱟᱜᱼᱟ᱾ ᱛᱚ ᱚᱱᱟ ᱠᱚ ᱫᱤᱠ ᱠᱷᱚᱱ ᱱᱤᱛᱚᱜ ᱫᱚ ᱚᱞᱪᱤᱠᱤ ᱫᱚ ᱟᱹᱰᱤ ᱞᱟᱛᱟᱨ ᱨᱮᱫᱚ ᱵᱟᱹᱱᱩᱜ ᱟᱹᱱᱤᱡ, ᱯᱩᱨᱟᱹ ᱤᱱᱴᱟᱨᱱᱮᱥᱱᱟᱞ ᱞᱮᱵᱮᱞ ᱨᱮ ᱞᱟᱦᱟ ᱦᱩᱭ ᱟᱠᱟᱱᱟ᱾ ᱟᱵᱚ ᱨᱮᱱ ᱫᱚ ᱠᱟᱹᱴᱤᱡ ᱜᱚᱲᱚ ᱫᱚᱨᱠᱟᱨ᱾ ᱟᱵᱚ ᱜᱮ ᱚᱱᱟ ᱨᱮᱭᱟᱜ ᱵᱷᱮᱞᱩ ᱵᱟᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱡᱟᱦᱟᱸᱭ ᱠᱤ ᱤᱱᱴᱟᱨᱮᱥᱴ ᱵᱟᱹᱱᱩᱜ ᱠᱟᱱᱟ, ᱵᱷᱟᱹᱵᱤ ᱫᱟᱵᱚᱱ ᱱᱚᱣᱟ ᱪᱮᱫ ᱠᱟᱛᱮ ᱪᱮᱫ ᱦᱩᱭᱩᱜᱼᱟ᱾ ᱠᱤᱱᱛᱩ ᱱᱚᱣᱟ ᱵᱚᱱ ᱪᱮᱫ ᱞᱮᱠᱷᱟᱱ ᱟᱵᱚ ᱡᱟᱦᱟᱸ ᱤᱝᱞᱤᱥ ᱛᱮ ᱡᱟᱦᱟᱸ ᱡᱤᱱᱤᱥ ᱵᱟᱵᱚᱱ ᱵᱩᱡᱷᱟᱹᱣ ᱫᱟᱲᱮᱭᱟᱜᱼᱟ, ᱥᱚᱝᱵᱤᱫᱷᱟᱱ ᱠᱚ, ᱟᱵᱚ ᱥᱟᱱᱛᱟᱲ ᱛᱮᱫᱚ ᱟᱞᱜᱟ ᱛᱮᱵᱚᱱ ᱵᱩᱡᱷᱟᱹᱣ ᱫᱟᱲᱮᱭᱟᱜᱼᱟ᱾ ᱪᱮᱫᱟᱜ ᱟᱵᱚ ᱫᱚ ᱡᱟᱱᱟᱢ ᱟᱲᱟᱝ ᱠᱟᱱᱟ᱾ ᱟᱵᱚ ᱡᱟᱦᱟᱸ ᱞᱮᱠᱟ ᱥᱟᱱᱛᱟᱲ ᱛᱮᱵᱚᱱ ᱵᱷᱟᱥᱚᱱ ᱫᱟᱲᱮᱭᱟᱜᱼᱟ, 10 ᱢᱤᱱᱤᱴ ᱡᱟᱭᱜᱟ ᱨᱮ 1 ᱜᱷᱚᱱᱴᱟ ᱵᱚᱱ ᱨᱚᱲ ᱫᱟᱲᱮᱭᱟᱜᱼᱟ᱾ ᱚᱱᱠᱟᱜᱮ ᱟᱵᱚᱣᱟᱜ ᱵᱷᱟᱥᱟ ᱛᱮᱫᱚ ᱟᱵᱚᱣᱟᱜ ᱜᱩᱨᱩ ᱯᱟᱲᱦᱟᱣ ᱫᱚ ᱟᱹᱰᱤ ᱟᱞᱜᱟ ᱛᱮᱜᱮ ᱵᱚᱱ ᱪᱮᱫᱚᱜᱼᱟ᱾ ᱱᱤᱭᱟᱹ ᱦᱟᱹᱵᱤᱡ ᱧᱮᱞ ᱯᱮ, ᱟᱵᱚ ᱛᱤᱱᱟᱹᱜ ᱜᱟᱱ ᱜᱤᱫᱽᱨᱟᱹ 2 ᱢᱟᱥ ᱵᱷᱤᱛᱨᱤ ᱨᱮ ᱚᱞ ᱪᱤᱠᱤ ᱪᱮᱫ ᱠᱟᱛᱮ ᱯᱚᱨᱤᱠᱠᱷᱟ ᱠᱚ ᱮᱢ ᱠᱮᱜᱼᱟ ᱟᱨ ᱠᱚ ᱯᱟᱥ ᱠᱮᱜᱼᱟ, ᱚᱱᱟ 100% ᱨᱮᱡᱟᱞᱴ ᱦᱩᱭ ᱞᱮᱱᱟ᱾ ᱚᱠᱚᱭ ᱦᱚᱸ 70 80 ᱞᱟᱛᱟᱨ ᱨᱮ ᱵᱟᱠᱚ ᱫᱚᱦᱚ ᱟᱠᱟᱫᱟ᱾ ᱛᱟᱨ ᱢᱟᱱᱮ ᱚᱱᱟ ᱛᱮᱜᱮ ᱢᱮᱱ ᱟᱠᱟᱫᱟ, ᱡᱟᱱᱟᱢ ᱟᱲᱟᱝ ᱛᱮ ᱡᱩᱫᱤᱢ ᱪᱮᱫᱚᱜᱼᱟ, ᱛᱟᱦᱞᱮ ᱟᱢ ᱫᱚ ᱵᱮᱠᱚᱨᱚᱱ ᱠᱚᱨᱟᱣ ᱫᱟᱲᱮᱭᱟᱜᱼᱟ, ᱟᱢᱟᱜ ᱞᱮᱵᱮᱞ ᱟᱞᱟᱜᱽ ᱛᱟᱦᱮᱱᱟ᱾ ᱚᱱᱟ ᱠᱷᱟᱹᱛᱤᱨ ᱜᱮ ᱫᱤᱠᱩ ᱠᱚᱫᱚ ᱛᱮᱦᱮᱧ ᱟᱠᱚᱣᱟᱜ ᱟᱲᱟᱝ ᱛᱮᱠᱚ ᱚᱞᱚᱜ ᱠᱟᱱ ᱠᱷᱟᱹᱛᱤᱨ ᱜᱮ 100 ᱠᱷᱚᱱ 100 ᱠᱚ ᱟᱹᱜᱩᱭᱮᱫᱟ, 100 ᱠᱷᱚᱱ 90 ᱠᱚ ᱟᱹᱜᱩᱭᱮᱫᱟ᱾ ᱟᱵᱚ ᱫᱚ ᱚᱱᱟ ᱛᱟᱭᱚᱢ ᱜᱚᱫᱚᱜ ᱠᱟᱱᱟ᱾ ᱡᱮ ᱟᱠᱚᱣᱟᱜ ᱡᱮ ᱞᱮᱝᱜᱩᱭᱮᱡᱽ ᱠᱟᱱᱟ, ᱟᱠᱚ ᱫᱚ ᱛᱤᱱ ᱨᱮᱠᱚ ᱨᱚᱲ ᱠᱟᱱᱟ? ᱚᱱᱟ ᱟᱵᱚ ᱱᱤᱛᱚᱜ ᱵᱚᱱ ᱪᱟᱞᱟᱜ ᱠᱟᱱᱟ, ᱟᱵᱚ ᱜᱮ ᱵᱚᱦᱚᱜ ᱨᱮ ᱵᱷᱟᱹᱵᱤ ᱯᱟᱲᱟᱣ ᱟᱵᱚᱱ ᱠᱟᱱᱟ, ᱱᱚᱣᱟ ᱫᱚ ᱪᱮᱫ ᱠᱚ ᱢᱮᱛᱟᱜᱼᱟ, ᱩᱞ ᱫᱚ ᱪᱮᱫ ᱠᱚ ᱢᱮᱛᱟᱜᱼᱟ? ᱩᱞ ᱫᱚ ᱵᱟᱝ, ᱟᱢ ᱫᱚ ᱵᱟᱝ ᱢᱮᱛᱟᱜᱼᱟ, ᱵᱟᱝ ᱢᱮᱝᱜᱳ ᱠᱚ ᱢᱮᱛᱟᱜᱼᱟ, ᱵᱷᱟᱹᱵᱤ ᱯᱟᱲᱟᱣ ᱟᱵᱚᱱ ᱠᱟᱱᱟ, ᱵᱟᱝ ᱫᱚ ᱨᱚᱲ ᱠᱟᱛᱮ ᱠᱚ ᱯᱟᱲᱟᱣ ᱟᱵᱚᱱ ᱠᱟᱱᱟ᱾ ᱠᱤᱱᱛᱩ ᱟᱵᱚ ᱴᱷᱮᱱ ᱫᱚ ᱟᱵᱚ ᱵᱚᱦᱚᱜ ᱨᱮ ᱥᱚᱵ ᱥᱚᱢᱚᱭ ᱫᱚ ᱩᱞ ᱫᱟᱨᱮ ᱢᱮᱱᱟᱜᱼᱟ, ᱩᱞ ᱥᱟᱠᱟᱢ ᱢᱮᱱᱟᱜᱼᱟ, ᱡᱟᱦᱟᱸ ᱞᱮᱠᱟ ᱠᱚ ᱚᱞ ᱫᱟᱲᱮᱭᱟᱜᱼᱟ᱾ ᱛᱚ ᱚᱱᱟ ᱦᱩᱭᱩᱜ ᱠᱟᱱᱟ ᱯᱷᱚᱨᱚᱠ, ᱚᱱᱟ ᱠᱷᱟᱹᱛᱤᱨ ᱡᱟᱱᱟᱢ ᱟᱲᱟᱝ ᱛᱮ ᱚᱞᱚᱜ ᱫᱚ ᱟᱵᱚ ᱫᱚ ᱟᱹᱰᱤ ᱮᱴᱟᱜ ᱞᱮᱵᱮᱞ ᱛᱮ ᱥᱮᱴᱮᱨ ᱫᱟᱲᱮᱭᱟᱵᱚᱱᱟ᱾ ᱟᱵᱚ ᱱᱚᱣᱟ ᱨᱮᱱᱟᱜ ᱥᱮᱬᱟ ᱠᱟᱛᱮ ᱵᱚᱱ ᱪᱟᱞᱟᱣ ᱫᱟᱲᱮᱭᱟᱜᱼᱟ᱾ ᱱᱟᱥᱮᱱᱟᱜ ᱟᱹᱵᱤᱱᱟᱜ ᱱᱚᱣᱟ ᱡᱮ ᱛᱟᱲᱟᱢ ᱦᱚᱨ ᱨᱮ ᱱᱟᱥᱮᱱᱟᱜ ᱠᱷᱟᱴᱚ ᱫᱷᱟᱨᱟ ᱜᱤᱧ ᱞᱟᱹᱭᱟ᱾ ᱩᱱᱠᱤᱱ ᱞᱟᱹᱭ ᱠᱮᱫᱟ 1905 ᱨᱮᱠᱤᱱ ᱡᱟᱱᱟᱢ ᱮᱱᱟ, 1913 ᱠᱷᱚᱱ ᱚᱞᱚᱜ ᱠᱤᱱ ᱮᱦᱚᱵ ᱠᱮᱫᱟ᱾ 1914 ᱠᱷᱚᱱ 15, 1915 ᱢᱟᱭᱱᱚᱨ ᱥᱠᱩᱞ ᱠᱟᱱ ᱛᱟᱹᱠᱤᱱᱟ᱾ 1924 ᱠᱷᱚᱱ ᱜᱮ ᱢᱮᱴᱨᱤᱠ, 1925 ᱠᱷᱚᱱ ᱜᱮ ᱚᱞ ᱠᱮᱫᱟ ᱠᱤᱱ ᱢᱟᱨᱟᱝ᱾ ᱤᱱᱟᱹ ᱯᱚᱨᱮ ᱟᱹᱠᱤᱱᱟᱜ ᱵᱟᱯᱞᱟ ᱥᱚᱢᱚᱭ ᱡᱩᱫᱤ ᱵᱚᱱ ᱧᱮᱞᱟ, 1930 ᱨᱮ ᱠᱤᱱ ᱵᱟᱯᱞᱟᱭᱮᱱᱟ᱾ ᱤᱱᱟᱹ ᱛᱟᱭᱚᱢ ᱟᱯᱮᱱᱰᱤᱠᱥ ᱠᱚ ᱧᱟᱢ ᱠᱮᱫᱟ, ᱚᱸᱰᱮ ᱠᱤᱱ ᱟᱯᱮᱱᱰᱤᱠᱥ ᱠᱮᱫᱟ᱾ ᱛᱚ ᱩᱱᱤ ᱫᱚ ᱴᱷᱤᱠ ᱠᱟᱱ ᱜᱮᱭᱟ, ᱟᱯᱮᱱᱰᱤᱠᱥ ᱪᱟᱵᱟ ᱯᱚᱨᱮ ᱟᱹᱠᱤᱱᱟᱜ ᱵᱚᱦᱚᱜ ᱨᱮ ᱛᱟᱦᱮᱸ ᱞᱮᱱᱟ, ᱟᱯᱮᱱᱰᱤᱠᱥ ᱥᱚᱢᱚᱭ ᱫᱚ ᱪᱮᱫ ᱤᱧ ᱪᱤᱠᱟᱹᱭᱟ? ᱤᱧᱟᱹᱜ ᱡᱟᱦᱟᱸᱧ ᱪᱮᱫ ᱟᱠᱟᱫᱼᱟ, ᱚᱱᱟ ᱡᱩᱫᱤ ᱠᱟᱹᱢᱤ ᱨᱮ ᱵᱟᱹᱧ ᱞᱟᱜᱟᱣᱟ, ᱛᱟᱦᱚᱞᱮ ᱠᱷᱟᱱ ᱪᱮᱫ ᱞᱟᱵᱷ ᱦᱚᱸ ᱵᱟᱝ ᱦᱩᱭᱩᱜᱼᱟ᱾ ᱟᱫᱚ ᱩᱱᱤ ᱫᱚ ᱮᱠᱪᱩᱭᱮᱞᱤ ᱥᱮ ᱢᱤᱫᱴᱮᱱ ᱞᱩᱜᱽᱲᱤ ᱵᱮᱱᱟᱣ ᱵᱟᱠᱷᱨᱟ ᱢᱤᱫᱴᱮᱱ ᱠᱷᱩᱞᱟᱹ ᱜᱮ ᱛᱟᱦᱮᱸ ᱠᱟᱱᱟ᱾ ᱞᱩᱜᱽᱲᱤ ᱵᱮᱱᱟᱣ ᱵᱟᱠᱷᱨᱟ ᱢᱤᱫᱴᱮᱱ ᱞᱩᱜᱽᱲᱤ ᱯᱚᱲᱟ ᱢᱮᱱᱟᱜ ᱠᱟᱫᱟ, ᱚᱱᱟ ᱠᱤᱱ ᱵᱮᱱᱟᱣ ᱞᱮᱫᱟ᱾ ᱛᱟᱯᱚᱨᱮ ᱤᱱᱟᱹ ᱯᱚᱨᱮ ᱠᱳᱞᱠᱟᱛᱟ ᱨᱮ ᱯᱩᱨᱱᱚ ᱪᱚᱱᱫᱨᱚ ITI ᱨᱮᱦᱚᱸ ᱠᱤᱪᱷᱩ ᱫᱤᱱ ᱠᱟᱹᱢᱤ ᱞᱮᱫᱼᱟ᱾ ᱤᱱᱟᱹ ᱛᱟᱭᱚᱢ 1938 ᱨᱮ, 1938 ᱥᱟᱞ ᱨᱮ ᱪᱟᱛᱟ ᱠᱚ ᱠᱤᱱ ᱵᱮᱱᱟᱣ ᱠᱮᱫᱟ᱾ ᱤᱱᱟᱹ ᱛᱟᱭᱚᱢ 1942 ᱨᱮ ᱥᱤᱫᱩ ᱪᱟᱸᱫᱟᱱ ᱜᱟᱭᱟᱱ, ᱠᱷᱮᱨᱣᱟᱞ ᱵᱤᱨ ᱯᱚᱛᱚᱵ, ᱱᱚᱝᱠᱟᱱᱟᱜ ᱟᱹᱰᱤ ᱜᱟᱱ ᱜᱟᱭᱟᱱ ᱠᱚᱠᱤᱱ ᱚᱞ ᱞᱮᱫᱟ᱾ ᱟᱪᱪᱷᱟ, 1946 ᱨᱮ ᱠᱩᱲᱤ ᱪᱷᱟᱛᱟ ᱠᱚ ᱢᱤᱫᱴᱟᱝ ᱠᱤᱱ ᱵᱮᱱᱟᱣ ᱠᱮᱫᱟ, ᱡᱟᱦᱟᱸ ᱠᱚᱨᱚᱱᱰᱤ ᱨᱮ, ᱨᱟᱭᱨᱚᱝᱯᱩᱨ ᱠᱚᱨᱚᱱᱰᱤ ᱨᱮ᱾ ᱟᱪᱪᱷᱟ, 1947 ᱨᱮ ᱧᱮᱞ ᱠᱮᱫᱟ ᱠᱤᱱ, ᱤᱧ ᱡᱩᱫᱤ ᱱᱚᱝᱠᱟ ᱜᱮ ᱥᱚᱨᱠᱟᱨᱤ ᱠᱟᱹᱢᱤ ᱥᱟᱞᱟᱜ ᱛᱮ ᱟᱨ ᱡᱩᱫᱤ ᱥᱚᱢᱟᱡᱽ ᱵᱟᱠᱷᱨᱟᱧ ᱠᱟᱹᱢᱤᱭᱟ, ᱛᱚᱵᱮ ᱠᱷᱟᱱ ᱫᱚ ᱵᱟᱝ ᱜᱟᱱᱚᱜᱼᱟ᱾ ᱢᱮᱱᱠᱷᱟᱱ ᱩᱱᱠᱤᱱ ᱟᱨᱚ ᱚᱱᱟ ᱥᱚᱨᱠᱟᱨᱤ ᱪᱟᱹᱠᱨᱤ ᱨᱮᱱᱟᱜ ᱢᱟᱥᱴᱟᱨ ᱠᱤᱱ ᱪᱟᱹᱠᱨᱤ ᱠᱮᱫᱟ, ᱚᱱᱟ ᱦᱚᱸᱠᱤᱱ ᱵᱟᱹᱜᱤᱭᱟᱫᱟ᱾ ᱟᱪᱪᱷᱟ, 1949 ᱨᱮ ᱩᱱᱤ ᱟᱨᱚ ᱢᱤᱫᱴᱟᱝ ᱯᱨᱮᱥ ᱠᱤᱱ ᱠᱷᱩᱞᱟᱹᱣ ᱠᱮᱫᱟ᱾ ᱚᱠᱟᱨᱮ? ᱵᱟᱝ, ᱨᱟᱭᱨᱚᱝᱯᱩᱨ ᱨᱮ᱾ 1960 ᱨᱮ ᱟᱨ ᱢᱤᱫᱴᱟᱝ ᱥᱚᱢᱟᱡᱽ ᱠᱤᱱ ᱵᱮᱨᱮᱫ ᱠᱮᱫᱟ᱾ ᱚᱱᱟ ᱥᱚᱢᱟᱡᱽ ᱧᱩᱛᱩᱢ ᱪᱮᱫ ᱛᱟᱦᱮᱸ ᱠᱟᱱᱟ? ᱟᱹᱫᱤᱵᱟᱹᱥᱤ ᱥᱚᱢᱟᱡᱽ ᱥᱩᱫᱷᱨᱟᱹᱣ ᱞᱟᱠᱪᱟᱨ ᱥᱮᱢᱞᱮᱫ ᱢᱤᱫᱴᱮᱱ ᱠᱤᱱ ᱵᱮᱨᱮᱫ ᱠᱮᱫᱟ᱾ ᱛᱚ ᱱᱚᱰᱮ ᱠᱷᱚᱱ ᱵᱟᱲᱟᱭᱚᱜ ᱠᱟᱱᱟ, ᱟᱹᱠᱤᱱᱟᱜ ᱡᱮ ᱡᱤᱵᱚᱱ ᱡᱟᱦᱟᱸ 20 ᱵᱚᱨᱥᱚ ᱨᱮᱢᱟ ᱟᱹᱰᱤ ᱢᱟᱨᱟᱝ ᱡᱤᱱᱤᱥ ᱠᱤᱱ ᱠᱚᱨᱟᱣ ᱠᱮᱫ, 20 ᱵᱚᱨᱥᱚ ᱨᱮᱱᱟᱜ ᱞᱤᱯᱤ ᱠᱤᱱ ᱮᱦᱚᱵ ᱞᱮᱱᱟ᱾ ᱵᱟᱹᱠᱤ 20 ᱵᱚᱨᱥᱚ ᱠᱷᱚᱱ 1982, ᱯᱟᱠᱟᱯᱟᱠᱤ 57 ᱵᱚᱨᱥᱚ, ᱢᱟᱱᱮ 57 ᱵᱚᱨᱥᱚ ᱵᱷᱤᱛᱤᱨ ᱨᱮ ᱩᱱᱠᱤᱱ ᱫᱚ ᱴᱳᱴᱟᱞ ᱫᱩᱲᱩᱵ ᱜᱮ ᱵᱟᱹᱠᱤᱱ ᱫᱩᱲᱩᱵ ᱠᱟᱱᱟ᱾ ᱢᱟᱱᱮ ᱢᱤᱫᱴᱟᱝ ᱯᱚᱨᱮ ᱢᱤᱫᱴᱟᱝ, ᱢᱤᱫᱴᱟᱝ ᱯᱚᱨᱮ ᱢᱤᱫᱴᱟᱝ ᱥᱚᱢᱟᱡᱽ ᱨᱮᱭᱟᱜ ᱠᱟᱹᱢᱤ ᱯᱟᱱᱛᱷᱟ ᱠᱤᱱ ᱟᱬᱜᱚ ᱟᱠᱟᱫᱟ᱾ ᱛᱚ ᱱᱚᱰᱮ ᱠᱷᱚᱱ ᱪᱮᱫ ᱧᱮᱞ ᱧᱟᱢᱚᱜ ᱠᱟᱱᱟ? ᱱᱚᱰᱮ ᱠᱷᱚᱱ ᱟᱵᱚ ᱪᱮᱫ ᱠᱚ ᱴᱷᱤᱠᱟᱹᱭᱟ? ᱡᱤᱵᱚᱱ ᱨᱮ ᱡᱟᱦᱟᱸᱭ ᱡᱩᱫᱤ ᱥᱚᱝᱜᱷᱚᱨᱥᱚ ᱟᱠᱟᱫᱟᱭ, ᱮᱱᱠᱷᱟᱱ ᱩᱱᱤ ᱫᱚ ᱠᱤᱪᱷᱩ ᱱᱟ ᱠᱤᱪᱷᱩ ᱢᱤᱫᱴᱮᱱ ᱡᱤᱱᱤᱥ ᱮ ᱠᱚᱨᱟᱣ ᱟᱠᱟᱫᱟ᱾ ᱛᱚ ᱛᱮᱦᱮᱧ ᱟᱵᱚ ᱠᱷᱟᱹᱞᱤ ᱫᱩᱲᱩᱵ ᱠᱟᱛᱮ ᱮᱱᱮᱡ ᱥᱮᱨᱮᱧ ᱵᱟᱝᱠᱷᱟᱱ ᱫᱚ ᱠᱷᱟᱹᱞᱤ ᱡᱚᱢ ᱧᱩ ᱥᱩᱢᱩᱝ ᱞᱮᱠᱷᱟᱱ ᱫᱚ ᱵᱟᱝ ᱜᱟᱱᱚᱜᱼᱟ᱾ ᱟᱵᱚ ᱛᱮᱦᱮᱧ ᱢᱤᱫᱴᱮᱱ ᱡᱤᱱᱤᱥ ᱞᱩᱛᱩᱨ ᱨᱮ ᱞᱮᱵᱮᱫ ᱠᱟᱛᱮ ᱵᱚᱱ ᱪᱟᱞᱟᱜᱼᱟ ᱡᱮ ᱥᱚᱝᱜᱷᱚᱨᱥᱚ ᱡᱤᱱᱤᱥ ᱵᱚᱱ ᱪᱟᱞᱟᱜᱼᱟ᱾ ᱛᱮᱦᱮᱧ ᱡᱟᱦᱟᱸᱭ ᱮᱴᱟᱜ ᱡᱟᱹᱛᱤ ᱨᱮᱱ ᱦᱚᱲ ᱵᱚᱱ ᱧᱮᱞᱮᱫ ᱠᱚᱣᱟ, ᱡᱟᱦᱟᱸᱭ ᱜᱮ ᱢᱟᱨᱟᱝ ᱢᱟᱨᱟᱝ ᱦᱚᱲ ᱠᱚ ᱵᱮᱱᱟᱣ ᱟᱠᱟᱱᱟ, ᱥᱚᱝᱜᱷᱚᱨᱥᱚ ᱠᱟᱛᱮ ᱢᱤᱫᱴᱟᱝ ᱢᱟᱨᱟᱝ ᱡᱤᱱᱤᱥ ᱦᱩᱭᱩᱜ ᱠᱟᱱᱟ᱾ ᱛᱚ ᱚᱱᱟ ᱥᱚᱝᱜᱷᱚᱨᱥᱚ ᱡᱤᱱᱤᱥ ᱜᱮ ᱟᱵᱚ ᱥᱚᱢᱟᱡᱽ ᱨᱮ ᱛᱟᱦᱮᱱ ᱠᱟᱱᱟ᱾ ᱡᱩᱫᱤ ᱥᱚᱝᱜᱷᱚᱨᱥᱚ ᱚᱠᱚᱭ ᱟᱯᱱᱟᱨ ᱠᱮᱜᱼᱟ, ᱛᱟᱦᱞᱮ ᱩᱱᱤ ᱢᱤᱫ ᱫᱤᱱ ᱨᱮᱦᱚᱸ ᱟᱹᱰᱤ ᱞᱟᱛᱟᱨ ᱡᱟᱭᱜᱟ ᱠᱷᱚᱱ ᱪᱮᱛᱟᱱ ᱡᱟᱭᱜᱟ ᱥᱮᱴᱮᱨ ᱫᱟᱲᱮᱭᱟᱜᱼᱟ᱾ ᱛᱚ ᱱᱚᱣᱟ ᱡᱤᱱᱤᱥ ᱜᱩᱨᱩ ᱜᱚᱢᱠᱮ ᱟᱵᱚᱣᱟᱜ ᱥᱚᱢᱟᱡᱽ ᱨᱮ ᱵᱮᱱᱟᱣ ᱦᱚᱴᱚ ᱟᱠᱟᱫ ᱵᱚᱱᱟᱭ, ᱚᱱᱟ ᱟᱵᱚ ᱱᱟᱥᱮᱱᱟᱜ ᱢᱟᱱᱮ ᱢᱟᱱᱮ ᱢᱮᱫ ᱠᱷᱩᱞᱟᱹᱣ ᱧᱚᱜ ᱠᱟᱛᱮ, ᱥᱟᱭᱤᱰ ᱧᱚᱜ ᱧᱮᱞ ᱠᱟᱛᱮ ᱚᱱᱟ ᱡᱤᱱᱤᱥ ᱧᱮᱞ ᱧᱟᱢ ᱫᱚᱨᱠᱟᱨ, ᱡᱟᱦᱟᱸ ᱠᱚ ᱢᱮᱛᱟᱜᱼᱟ ᱡᱤᱵᱚᱱ ᱫᱚᱨᱥᱚᱱ᱾ ᱚᱱᱟ ᱟᱹᱠᱤᱱᱟᱜ ᱡᱤᱵᱚᱱ ᱫᱚᱨᱥᱚᱱ ᱟᱵᱚ ᱡᱩᱫᱤ ᱵᱚᱱ ᱧᱮᱞ ᱧᱟᱢ ᱠᱮᱭᱟ ᱥᱮ, ᱛᱟᱦᱞᱮ ᱟᱵᱚ ᱦᱚᱸᱵᱚ ᱴᱷᱤᱠᱟᱹ ᱫᱟᱲᱮᱭᱟᱜᱼᱟ, ᱵᱟᱝ, ᱟᱵᱚ ᱵᱷᱤᱛᱤᱨ ᱨᱮᱦᱚᱸ ᱢᱤᱫᱴᱟᱝ ᱫᱟᱲᱮ ᱢᱮᱱᱟᱜᱼᱟ, ᱤᱧ ᱚᱱᱟ ᱫᱟᱲᱮᱧ ᱤᱭᱩᱡᱟ, ᱡᱟᱦᱟᱸ ᱠᱚ ᱢᱮᱛᱟᱜ ᱠᱟᱱᱟ ᱵᱚᱦᱚᱜ ᱫᱟᱲᱮ, ᱥᱟᱦᱟᱣ ᱫᱟᱲᱮ ᱟᱨ ᱠᱟᱹᱢᱤ ᱫᱟᱲᱮ, ᱢᱟᱱᱮ ᱠᱷᱟᱴᱟᱣ ᱫᱟᱲᱮ᱾ ᱱᱚᱜᱼᱚ ᱱᱚᱣᱟ ᱠᱚ ᱡᱤᱱᱤᱥ ᱡᱩᱫᱤ ᱢᱤᱫ ᱦᱚᱲ ᱟᱡᱟᱜ ᱡᱤᱵᱚᱱ ᱨᱮ ᱤᱭᱩᱴᱤᱞᱟᱭᱤᱡᱽ ᱠᱮᱜᱼᱟᱭ, ᱛᱟᱦᱞᱮ ᱠᱷᱟᱱ ᱫᱚ ᱩᱱᱤ ᱢᱤᱫ ᱫᱤᱱ ᱫᱚ ᱥᱚᱠᱥᱮᱥ ᱞᱟᱹᱜᱤᱫ ᱫᱚ ᱚᱠᱟ ᱵᱟᱠᱚ ᱫᱟᱲᱮᱭᱟᱜᱼᱟ᱾ ᱟᱹᱠᱤᱱᱟᱜ ᱡᱤᱵᱚᱱ ᱨᱮᱫᱚ ᱚᱱᱟ ᱠᱚ ᱧᱮᱞ ᱟᱠᱟᱫᱼᱟ᱾ ᱡᱟᱦᱟᱸᱭ ᱡᱩᱫᱤ ᱵᱮᱥ ᱴᱷᱤᱠᱮ ᱜᱷᱟᱱᱴᱟᱭᱟ ᱟᱹᱠᱤᱱᱟᱜ ᱞᱟᱭᱤᱯᱷ, ᱚᱱᱟ ᱜᱮ ᱢᱮᱱᱟᱜᱼᱟ, ᱥᱚᱝᱜᱷᱚᱨᱥᱚ ᱜᱮ ᱢᱮᱱᱟᱜᱼᱟ᱾ ᱡᱟᱦᱟᱸ ᱛᱤᱱᱟᱹᱜ ᱢᱚᱦᱟᱯᱩᱨᱩᱥ ᱟᱵᱚᱨᱮᱱ ᱠᱚ ᱥᱚᱝᱜᱷᱚᱨᱥᱚ ᱟᱠᱟᱫᱼᱟ, ᱩᱱᱠᱩ ᱧᱩᱛᱩᱢ ᱛᱮ ᱛᱮᱦᱮᱧ ᱥᱚᱢᱟᱡᱽ ᱨᱮᱠᱚ ᱯᱨᱚᱛᱤᱥᱴᱷᱤᱛ ᱟᱠᱟᱱᱟ ᱟᱨ ᱛᱮᱦᱮᱧ ᱵᱚᱸᱜᱟ ᱢᱮᱱᱛᱮ ᱵᱚᱱ ᱢᱟᱱᱟᱣᱮᱫ ᱠᱚᱣᱟ᱾ ᱛᱚ ᱟᱹᱰᱤ ᱜᱟᱱ ᱵᱟᱹᱧ ᱢᱮᱱᱟ, ᱱᱤᱱᱟᱹᱜ ᱜᱟᱱ ᱠᱟᱛᱷᱟ ᱢᱮᱱ ᱠᱟᱛᱮ ᱜᱮ ᱛᱮᱦᱮᱧ ᱤᱧᱟᱹᱜ ᱨᱚᱲᱤᱧ ᱫᱚᱦᱚᱭᱟ᱾ ᱛᱚ ᱟᱭᱳ ᱠᱚᱧ ᱱᱮᱦᱚᱨ ᱠᱚᱣᱟ, ᱛᱚ ᱚᱠᱚᱭ ᱠᱚ ᱡᱩᱫᱤ ᱚᱞᱚᱜ ᱠᱚ ᱵᱟᱵᱚᱱ ᱦᱤᱡᱩᱜ ᱠᱟᱱᱟ, ᱛᱤᱱᱟᱹᱜ ᱢᱟ ᱟᱹᱰᱤ ᱥᱟᱸᱜᱮ ᱵᱚᱱ ᱦᱤᱡᱩᱜ ᱠᱟᱱᱟ, ᱟᱨᱦᱚᱸ ᱨᱟᱹᱥᱠᱟᱹ ᱛᱟᱵᱚᱱ ᱯᱮ, ᱪᱮᱫᱚᱜ ᱛᱟᱵᱚᱱ ᱯᱮ᱾ ᱱᱚᱣᱟ ᱡᱤᱱᱤᱥ ᱫᱚ ᱵᱮᱨᱛᱷᱟ ᱫᱚ ᱵᱟᱝ ᱪᱟᱞᱟᱜᱼᱟ, ᱵᱮᱠᱟᱨ ᱫᱚ ᱵᱟᱝ ᱪᱟᱞᱟᱜᱼᱟ, ᱢᱤᱫ ᱫᱤᱱ ᱦᱤᱞᱳᱜ ᱟᱹᱰᱤ ᱜᱟᱱ ᱠᱟᱹᱢᱤ ᱨᱮ ᱛᱟᱵᱚᱱ ᱪᱟᱞᱟᱜᱼᱟ᱾ ᱚᱞᱚᱜ ᱫᱟᱲᱮ ᱢᱤᱫᱴᱟᱝ ᱱᱚᱝᱠᱟᱱ ᱫᱟᱲᱮ ᱠᱟᱱᱟ, ᱟᱢ ᱚᱠᱟ ᱦᱤᱞᱳᱜ ᱮᱢ ᱜᱩᱡᱩᱜᱼᱟ, ᱚᱱᱟ 1 ᱜᱷᱚᱱᱴᱟ ᱢᱟᱲᱟᱝ ᱨᱮ ᱟᱢᱟᱜ ᱠᱟᱹᱢᱤ ᱨᱮ ᱞᱟᱜᱟᱜᱼᱟ, 1 ᱜᱷᱚᱱᱴᱟ ᱢᱟᱲᱟᱝ ᱨᱮ᱾ ᱪᱮᱫᱟᱜ? ᱚᱱᱟ ᱫᱚ ᱱᱚᱞᱮᱡᱽ ᱠᱟᱱᱟ, ᱡᱟᱦᱟᱸ ᱱᱚᱞᱮᱡᱽ ᱜᱮ ᱠᱟᱱᱟ᱾ ᱛᱚ ᱱᱚᱞᱮᱡᱽ ᱫᱚ ᱠᱷᱟᱹᱞᱤ ᱡᱮ ᱫᱤᱠᱩ ᱛᱮ ᱯᱟᱲᱦᱟᱣ ᱞᱮᱱᱠᱷᱟᱱ ᱧᱟᱢᱚᱜᱼᱟ, ᱚᱱᱠᱟ ᱫᱚ ᱵᱟᱝ᱾ ᱟᱵᱚ ᱥᱟᱱᱛᱟᱲ ᱨᱮᱦᱚᱸ ᱟᱹᱰᱤ ᱜᱟᱱ ᱫᱟᱲᱮ ᱢᱮᱱᱟᱜᱼᱟ, ᱡᱟᱦᱟᱸ ᱟᱵᱚ ᱚᱱᱟᱛᱮ ᱵᱟᱵᱚ ᱵᱚᱞᱚ ᱟᱠᱟᱱᱟ, ᱚᱱᱟ ᱦᱚᱨ ᱛᱮ ᱵᱟᱵᱚ ᱪᱟᱞᱟᱣ ᱟᱠᱟᱱᱟ᱾ ᱛᱚ ᱛᱮᱦᱮᱧ ᱱᱤᱱᱟᱹᱜ ᱜᱮ ᱤᱧᱟᱹᱜ ᱨᱚᱲᱤᱧ ᱫᱚᱦᱚᱭᱟ᱾ ᱱᱟᱥᱮᱱᱟᱜ ᱢᱟᱱᱮ ᱡᱚᱛᱚ ᱦᱚᱲᱤᱧ ᱱᱮᱦᱚᱨ ᱠᱚᱣᱟ, ᱱᱤᱛᱚᱜ ᱚᱞ ᱪᱤᱠᱤ ᱠᱞᱟᱥ ᱪᱟᱹᱞᱩ ᱟᱠᱟᱱ ᱜᱮᱭᱟ, ᱟᱨ ᱢᱟᱪᱮᱫ ᱜᱚᱢᱠᱮ ᱛᱟᱹᱠᱤᱱ ᱮᱵᱥᱮᱱᱴ ᱢᱮᱱᱟᱜ ᱠᱤᱱ ᱠᱷᱟᱹᱛᱤᱨ ᱱᱟᱥᱮᱱᱟᱜ ᱵᱚᱱᱫ ᱟᱠᱟᱱᱟ᱾ ᱟᱨ ᱛᱚ ᱡᱚᱛᱚ ᱜᱤᱧ ᱱᱮᱦᱚᱨ ᱠᱚᱣᱟ, ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ ᱠᱚ ᱢᱳᱴᱤᱵᱷᱮᱴ ᱠᱚᱢᱟ, ᱱᱚᱣᱟ ᱡᱤᱱᱤᱥ ᱠᱚ ᱪᱮᱫᱚᱜ ᱢᱟ, ᱪᱮᱫ ᱞᱮᱱᱠᱷᱟᱱ ᱟᱜᱟᱢᱤ ᱫᱤᱱ ᱨᱮ ᱩᱱᱠᱩ ᱠᱚ ᱞᱟᱹᱭ ᱫᱟᱲᱮᱭᱟᱜᱼᱟ ᱡᱮ ᱜᱚᱨᱚᱵᱽ ᱠᱟᱛᱮ ᱠᱚ ᱢᱮᱱ ᱫᱟᱲᱮᱭᱟᱜᱼᱟ, ᱟᱞᱮᱭᱟᱜ ᱵᱷᱟᱥᱟ ᱥᱚᱝᱥᱠᱨᱤᱛᱤ ᱦᱚᱸ ᱢᱮᱱᱟᱜᱼᱟ ᱢᱮᱱᱛᱮ᱾ ᱛᱚ ᱚᱱᱟ ᱥᱮᱨᱮᱧ ᱨᱮᱜᱮ ᱱᱟᱜ ᱡᱚᱛᱚᱣᱟᱜ ᱵᱩᱡᱷᱟᱹᱣ ᱦᱚᱴᱚ ᱟᱠᱟᱫ ᱵᱚᱱᱟ᱾ ᱚᱱᱟ ᱥᱮᱨᱮᱧ ᱡᱩᱫᱤ ᱵᱚᱱ ᱵᱩᱡᱷᱟᱹᱣ ᱠᱮᱫ ᱠᱷᱟᱱ ᱜᱮ, ᱟᱨ ᱜᱩᱨᱩ ᱜᱚᱢᱠᱮ ᱛᱟᱹᱠᱤᱱᱟᱜ ᱡᱤᱵᱚᱱ ᱫᱚᱨᱥᱚᱱ ᱫᱚᱵᱚᱱ ᱵᱩᱡᱷᱟᱹᱣ ᱠᱮᱜᱼᱟ᱾ ᱛᱚ ᱛᱮᱦᱮᱧ ᱢᱟ ᱟᱹᱰᱤᱜᱟᱱ ᱠᱤᱱ ᱚᱞ ᱟᱠᱟᱫ ᱜᱤᱫᱽᱨᱟᱹ ᱠᱚ ᱞᱟᱹᱜᱤᱫ, ᱚᱱᱟ ᱢᱟ ᱥᱤᱞᱟᱵᱟᱥ ᱨᱮ ᱯᱟᱲᱦᱟᱜ ᱠᱟᱱ ᱜᱮᱭᱟ᱾ ᱟᱨᱦᱚᱸ ᱟᱹᱰᱤᱜᱟᱱ ᱟᱵᱚᱨᱮᱱ ᱚᱱᱚᱞᱤᱭᱟᱹ ᱠᱚᱦᱚᱸ ᱱᱤᱛᱚᱜ ᱟᱹᱰᱤᱜᱟᱱ ᱵᱳᱭ ᱠᱚ ᱟᱹᱜᱩᱭᱮᱫᱟ, ᱚᱱᱟ ᱢᱟ ᱪᱟᱹᱞᱩᱜ ᱠᱟᱱ ᱜᱮᱭᱟ᱾ ᱱᱤᱛᱚᱜ ᱮᱛᱚᱦᱚᱵ ᱨᱮ ᱡᱟᱦᱟᱸᱭ ᱮᱢ ᱦᱚᱴᱚ ᱟᱠᱟᱫ ᱵᱚᱱᱟ, ᱚᱱᱟ ᱠᱚᱫᱚ ᱟᱹᱰᱤ ᱢᱟᱨᱟᱝ ᱜᱤᱯᱷᱴ ᱠᱟᱱᱟ᱾ ᱛᱚ ᱱᱤᱱᱟᱹᱜ ᱜᱟᱱ ᱠᱟᱛᱷᱟ ᱢᱮᱱ ᱠᱟᱛᱮ ᱜᱮ ᱤᱧᱟᱹᱜ ᱨᱚᱲ ᱛᱮᱦᱮᱧ ᱫᱚᱦᱚᱭᱮᱫᱼᱟ᱾ ᱡᱚᱛᱚ ᱜᱮ ᱟᱨᱚ ᱟᱹᱰᱤ ᱟᱹᱰᱤ ᱥᱟᱨᱦᱟᱣ᱾ ᱜᱚᱢᱠᱮ ᱱᱮᱣᱛᱟ ᱯᱮᱲᱟ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱡᱟᱦᱳ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱤᱵᱚᱱ ᱫᱚᱨᱥᱚᱱ ᱨᱮ ᱨᱟᱦᱟ ᱟᱲᱟᱝ ᱟᱨᱛᱤ ᱫᱩᱲᱩᱵ ᱮᱦᱚᱵ ᱠᱟᱛᱮ ᱡᱟᱦᱟᱸ ᱠᱤᱱ ᱵᱩᱡᱷᱟᱹᱣ ᱟᱠᱟᱫ ᱵᱚᱱᱟ, ᱡᱟᱦᱟᱸ ᱠᱤᱱ ᱦᱟᱹᱴᱤᱧ ᱟᱠᱟᱫ ᱵᱚᱱᱟ ᱟᱹᱠᱤᱱᱟᱜ ᱵᱟᱲᱟᱭ ᱠᱷᱚᱱ, ᱡᱟᱦᱟᱸ ᱟᱹᱰᱤ ᱫᱟᱢᱟᱱ ᱟᱨ ᱜᱩᱱᱟᱱ ᱡᱤᱱᱤᱥ ᱵᱚᱱ ᱵᱟᱲᱟᱭ ᱠᱮᱜᱼᱟ᱾ ᱱᱚᱣᱟ ᱠᱚ ᱡᱮᱢᱚᱱ ᱟᱵᱚᱣᱟᱜ ᱢᱚᱱᱮ ᱨᱮ, ᱟᱵᱚᱣᱟᱜ ᱚᱱᱛᱚᱨ ᱟᱛᱢᱟ ᱨᱮ ᱟᱵᱚ ᱠᱟᱹᱢᱤ ᱨᱮᱵᱚ ᱞᱟᱜᱟᱣ ᱞᱮᱠᱷᱟᱱ ᱥᱟᱹᱨᱤᱜᱮ ᱥᱚᱝᱜᱷᱚᱨᱥᱚ ᱨᱮᱜᱮ ᱢᱟᱲᱟᱝ ᱥᱮᱫ ᱞᱟᱦᱟ ᱨᱮᱱᱟᱜ ᱦᱚᱨ ᱫᱚ ᱢᱟᱱᱮ ᱟᱡ ᱟᱡ ᱛᱮᱜᱮ ᱯᱷᱟᱫᱟ ᱧᱟᱢ ᱤᱫᱤᱜᱼᱟ᱾ ᱥᱟᱹᱨᱤᱜᱮ ᱟᱢᱟᱜ ᱟᱵᱚ ᱫᱤᱥᱟᱹ ᱵᱚ ᱵᱟᱲᱟᱭ ᱫᱟᱲᱮᱭᱟᱜᱼᱟ ᱟᱨ ᱚᱱᱟ ᱟᱵᱚᱣᱟᱜ ᱦᱚᱸ ᱞᱟᱦᱟᱜ ᱢᱟᱲᱟᱝ ᱥᱮᱫ ᱞᱟᱦᱟᱜ ᱰᱟᱦᱟᱨ ᱨᱮ ᱟᱵᱚ ᱦᱚᱨᱮ ᱫᱤᱥᱟᱹ ᱟᱵᱚᱱᱟ᱾ ᱟᱨ ᱡᱟᱦᱟᱸ ᱪᱮ ᱜᱩᱡᱩᱜ ᱢᱟᱲᱟᱝ ᱨᱮᱦᱚᱸ, ᱜᱩᱡᱩᱜ ᱢᱟᱲᱟᱝ ᱨᱮᱱᱟᱜ 1 ᱜᱷᱚᱱᱴᱟ ᱢᱟᱲᱟᱝ ᱨᱮᱦᱚᱸ ᱡᱮᱢᱚᱱ ᱥᱟᱹᱨᱤᱜᱮ ᱱᱚᱣᱟ ᱠᱟᱹᱢᱤ ᱨᱮ ᱞᱟᱜᱟᱣ, ᱚᱱᱟ ᱟᱹᱰᱤ ᱥᱟᱹᱨᱤ ᱠᱟᱛᱷᱟ ᱠᱟᱱᱟ᱾ ᱢᱟᱱᱮ ᱱᱚᱣᱟ ᱡᱤᱱᱤᱥ ᱫᱚ ᱚᱱᱠᱟᱱ ᱡᱤᱱᱤᱥ ᱠᱟᱱᱟ, ᱜᱩᱨᱩ ᱜᱚᱢᱠᱮ ᱛᱟᱹᱠᱤᱱ ᱚᱱᱠᱟᱱᱟᱜ ᱡᱤᱱᱤᱥ ᱟᱵᱚ ᱠᱤᱱ ᱵᱟᱹᱜᱤ ᱦᱚᱴᱚ ᱟᱠᱟᱫ ᱵᱚᱱᱟ, ᱚᱱᱟ ᱵᱷᱤᱛᱟᱹᱨ ᱛᱮ ᱡᱟᱦᱟᱸᱭ ᱵᱚᱞᱚᱱᱟᱭ, ᱥᱟᱹᱨᱤᱜᱮ, ᱥᱟᱹᱨᱤᱜᱮ ᱦᱟᱭᱪᱚᱜᱚᱜᱼᱟᱭ, ᱥᱟᱹᱨᱤᱜᱮ ᱦᱟᱭᱪᱚᱜᱚᱜᱼᱟᱭ᱾ ᱜᱩᱨᱩ ᱜᱚᱢᱠᱮ ᱛᱟᱹᱠᱤᱱ ᱴᱷᱮᱱ ᱱᱩᱱᱟᱹᱜ ᱚᱱᱠᱟᱱ ᱜᱩᱱ ᱛᱟᱦᱮᱸ ᱠᱟᱱᱟ᱾ ᱟᱹᱞᱤᱧ ᱫᱚ ᱚᱱᱟ ᱵᱷᱤᱛᱟᱹᱨ ᱛᱮ ᱵᱟᱹᱞᱤᱧ ᱢᱮᱱᱟ, ᱩᱱᱟᱹᱜ ᱵᱟᱹᱞᱤᱧ ᱢᱮᱱᱟ᱾ ᱟᱵᱚ ᱥᱟᱢᱱᱟ ᱨᱮ ᱢᱟᱹᱱᱟᱱ ᱯᱮᱲᱟ ᱛᱮᱠᱚ ᱡᱟᱦᱟᱸ ᱟᱵᱚ ᱵᱚ ᱛᱮᱦᱮᱧ ᱵᱚ ᱧᱟᱢ ᱟᱠᱟᱫ ᱠᱚᱣᱟ, ᱟᱵᱚ ᱴᱷᱮᱱ ᱠᱷᱚᱱ ᱵᱤᱥᱛᱤ ᱠᱮ ᱵᱤᱥᱛᱤ ᱟᱸᱡᱚᱢ ᱞᱟᱹᱜᱤᱫ ᱵᱚ ᱟᱸᱥ ᱵᱚ ᱫᱚᱦᱚᱭᱮᱫᱼᱟ᱾ ᱚᱱᱟ ᱥᱚᱸᱜᱮ ᱨᱮᱜᱮ ᱱᱤᱛᱚᱜ ᱟᱵᱚ ᱢᱟᱹᱱᱟᱱ ᱯᱮᱲᱟ, ᱢᱟᱹᱱᱟᱱ ᱢᱟᱹᱪᱤ ᱨᱮ ᱫᱩᱲᱩᱵ ᱟᱠᱟᱱ ᱟᱵᱚᱨᱤᱱ ᱫᱤᱥᱟᱹ ᱩᱫᱩᱜ ᱠᱤᱱ ᱜᱚᱢᱠᱮ ᱯᱚᱫᱽᱢᱚᱨᱟᱡᱽ ᱵᱩᱫᱷᱤᱨᱟᱢ ᱥᱚᱨᱮᱱ ᱛᱟᱹᱠᱤᱱ ᱴᱷᱮᱱ ᱠᱷᱚᱱ ᱛᱮᱦᱮᱧ ᱱᱤᱭᱟᱹ ᱛᱟᱭᱚᱢᱟᱜ ᱠᱟᱛᱷᱟ ᱵᱚ ᱟᱸᱡᱚᱢᱟ, ᱡᱟᱦᱟᱸ ᱪᱮ ᱜᱩᱨᱩ ᱜᱚᱢᱠᱮ ᱛᱟᱹᱠᱤᱱᱟᱜ ᱛᱮᱦᱮᱧᱟᱜ ᱥᱟᱹᱜᱩᱱ ᱢᱟᱦᱟ ᱨᱮᱱᱟᱜ ᱥᱟᱞᱟᱜ ᱡᱚᱲᱟᱣ ᱟᱠᱟᱱ ᱟᱹᱠᱤᱱᱟᱜ ᱡᱤᱵᱚᱱ ᱠᱟᱹᱦᱱᱤ ᱟᱨ ᱟᱵᱚ ᱛᱩᱞᱩᱡ ᱡᱟᱦᱟᱸ ᱟᱵᱚ ᱵᱟᱲᱟᱭ ᱨᱮᱱᱟᱜ ᱟᱹᱰᱤ ᱞᱟᱹᱠᱛᱤ ᱢᱮᱱᱟᱜᱼᱟ, ᱟᱹᱠᱤᱱ ᱴᱷᱮᱱ ᱠᱷᱚᱱ ᱵᱚᱱ ᱵᱟᱲᱟᱭᱟ ᱵᱚ᱾ ᱟᱫᱚ ᱢᱮᱱᱠᱷᱟᱱ ᱜᱚᱢᱠᱮ ᱯᱚᱫᱽᱢᱚᱨᱟᱡᱽ ᱵᱩᱫᱷᱤᱨᱟᱢ ᱥᱚᱨᱮᱱ ᱜᱚᱢᱠᱮ ᱛᱮᱦᱮᱧᱟᱜ ᱥᱟᱹᱜᱩᱱ ᱫᱤᱱ ᱨᱮ ᱠᱟᱛᱷᱟ ᱵᱤᱱ ᱞᱟᱹᱭ ᱟᱵᱚᱱᱟ᱾ ᱵᱮᱥ ᱥᱮᱴᱮᱨ ᱟᱠᱟᱱ ᱟᱹᱫᱤᱵᱟᱹᱥᱤ ᱞᱟᱠᱪᱟᱨ ᱥᱮᱢᱞᱮᱫ ᱨᱤᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱫᱤᱥᱟᱹ ᱩᱫᱩᱜᱤᱡ ᱟᱨ ᱢᱟᱹᱡᱷᱤ ᱵᱟᱵᱟ, ᱱᱟᱭᱠᱮ ᱵᱟᱵᱟ, ᱫᱷᱚᱨᱢᱚ ᱯᱟᱨᱥᱮᱛ ᱟᱨ ᱚᱱᱟ ᱥᱟᱶᱛᱮ ᱱᱚᱣᱟ ᱛᱮᱦᱮᱧᱟᱜ ᱫᱤᱱ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ, ᱵᱟᱹᱭᱥᱟᱹᱠᱷ ᱠᱩᱱᱟᱹᱢᱤ ᱢᱟᱦᱟ, ᱨᱮᱵᱚᱱ ᱥᱮᱴᱮᱨ ᱟᱠᱟᱱ ᱥᱚᱱᱟᱢᱟᱲᱟ ᱨᱮᱱ ᱟᱭᱳ ᱵᱟᱵᱟ, ᱫᱟᱫᱟ ᱦᱤᱞᱤ ᱟᱨ ᱦᱩᱰᱤᱧ ᱦᱩᱰᱤᱧ ᱜᱤᱫᱽᱨᱟᱹ ᱠᱚ ᱴᱷᱮᱱ ᱟᱹᱞᱤᱧᱟᱜ ᱞᱟᱥᱟᱲᱦᱮᱫ ᱡᱚᱦᱟᱨ᱾ ᱟᱨ ᱚᱱᱟ ᱥᱟᱶᱛᱮ ᱱᱚᱣᱟ ᱫᱷᱟᱹᱨᱛᱤ ᱯᱩᱨᱤ ᱨᱮ ᱡᱟᱦᱟᱸᱭ ᱱᱚᱣᱟ ᱚᱞ ᱪᱤᱠᱤ ᱨᱮᱱᱤᱡ ᱯᱨᱚᱛᱤᱥᱴᱷᱟ, ᱡᱟᱦᱟᱸ ᱠᱤ ᱩᱫᱽᱵᱷᱟᱵᱚᱠ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱴᱷᱮᱱ ᱟᱹᱞᱤᱧᱟᱜ ᱜᱚᱰ ᱡᱚᱦᱟᱨ᱾ ᱛᱮᱦᱮᱧ ᱱᱚᱣᱟ ᱚᱠᱛᱚ ᱱᱚᱝᱠᱟ ᱥᱮᱴᱮᱨ ᱟᱠᱟᱱ, ᱱᱚᱣᱟ ᱥᱚᱱᱟᱢᱟᱲᱟ ᱨᱮᱱᱟᱜ ᱡᱟᱠᱟᱛ ᱥᱤᱧᱚᱛ ᱟᱵᱚ ᱵᱷᱟᱨᱚᱛ ᱫᱤᱥᱚᱢ ᱨᱮ ᱚᱱᱟ ᱱᱚᱣᱟ ᱡᱟᱱᱟᱢ ᱢᱟᱦᱟ ᱵᱚᱱ ᱯᱟᱞᱚᱱᱮᱜᱼᱟ᱾ ᱱᱚᱣᱟ ᱫᱚ ᱟᱹᱠᱤᱱᱟᱜ ᱵᱤᱥᱚᱭ ᱛᱮ ᱡᱟᱦᱟᱸ ᱡᱤᱵᱚᱱ ᱵᱚᱱ ᱪᱚᱨᱪᱟ ᱠᱮᱭᱟ, ᱠᱟᱛᱷᱟ ᱵᱟᱲᱟᱭ ᱞᱮᱠᱟᱛᱮ ᱟᱵᱚ ᱵᱷᱟᱱᱩ ᱵᱟᱹᱵᱩ ᱛᱤᱠᱤᱱ ᱟᱹᱰᱤ ᱜᱟᱱ ᱠᱟᱛᱷᱟ ᱠᱤᱱ ᱞᱟᱹᱭ ᱠᱮᱭᱟ᱾ ᱚᱱᱟ ᱥᱟᱶᱛᱮ ᱥᱤᱢᱞᱤᱜᱩᱲᱟ ᱡᱟᱦᱟᱸ ᱠᱤᱱ ᱯᱚᱫᱽ ᱠᱤᱱ ᱴᱷᱟᱶ ᱠᱤᱱ ᱦᱟᱢᱮᱴ ᱟᱠᱟᱫᱼᱟ, ᱟᱵᱚ ᱢᱚᱭᱩᱨᱵᱷᱚᱸᱡᱽ ᱠᱷᱚᱱ ᱦᱮᱡ ᱠᱟᱛᱮ, ᱠᱤᱧᱡᱷᱤᱨ ᱠᱷᱚᱱ ᱦᱮᱡ ᱠᱟᱛᱮ, ᱟᱵᱚ ᱵᱷᱟᱵᱚᱜᱟᱭ ᱦᱮᱢᱵᱨᱚᱢ ᱛᱤᱠᱤᱱ ᱟᱹᱠᱤᱱᱟᱜ ᱵᱤᱥᱚᱭ ᱛᱮᱠᱤᱱ ᱞᱟᱹᱭ ᱠᱮᱭᱟ᱾ ᱚᱱᱟ ᱥᱟᱶᱛᱮ ᱥᱤᱢᱞᱤᱜᱩᱲᱟ ᱨᱮ ᱚᱲᱟᱜ ᱫᱩᱣᱟᱹᱨ ᱠᱤᱱ ᱵᱮᱱᱟᱣ ᱠᱟᱛᱮ ᱛᱟᱦᱮᱸ ᱠᱟᱱ ᱪᱷᱟᱛᱨᱟᱢᱳᱦᱚᱱ ᱴᱩᱰᱩ ᱛᱤᱠᱤᱱ ᱚᱱᱟ ᱵᱤᱥᱚᱭ ᱛᱮᱠᱤᱱ ᱞᱟᱹᱭ ᱠᱮᱭᱟ᱾ ᱟᱨ ᱚᱱᱟ ᱛᱟᱭᱱᱚᱢ ᱟᱵᱚᱨᱮᱱ ᱱᱮᱛᱟ ᱯᱮᱲᱟ ᱦᱤᱥᱟᱹᱵ ᱛᱮ ᱟᱹᱛᱩ ᱦᱮᱢᱵᱨᱚᱢ ᱛᱤᱠᱤᱱ ᱟᱹᱰᱤ ᱠᱟᱛᱷᱟ ᱠᱤᱱ ᱞᱟᱹᱭ ᱠᱮᱭᱟ᱾ ᱟᱫᱚ ᱡᱟᱦᱟᱸ ᱠᱤ ᱯᱚᱱᱰᱤᱛ ᱨᱚᱜᱷᱩᱱᱟᱛᱷ ᱢᱩᱨᱢᱩ ᱟᱹᱠᱤᱱ ᱢᱚᱱᱮᱨᱮ ᱪᱮᱫ ᱠᱷᱚᱱ ᱦᱮᱡ ᱟᱫ ᱠᱤᱱ ᱟᱵᱚ ᱥᱟᱱᱛᱟᱲ ᱪᱤᱠᱤ ᱨᱚᱲ ᱢᱟᱵᱚᱱ ᱨᱚᱲᱮᱜᱼᱟ, ᱢᱟᱲᱟᱝ ᱠᱷᱚᱱ ᱵᱚᱱ ᱨᱚᱲᱮᱜᱼᱟ᱾ ᱟᱫᱚ ᱚᱱᱟ ᱨᱚᱲ ᱡᱟᱹᱨᱡᱩᱲ ᱞᱟᱹᱜᱤᱫ ᱪᱮᱫ ᱞᱮᱠᱟ ᱛᱮᱵᱚᱱ ᱫᱚᱦᱚᱭᱟ ᱟᱵᱚᱣᱟᱜ ᱪᱤᱠᱤ? ᱡᱟᱦᱟᱸ ᱜᱮ ᱧᱮᱞ ᱵᱤᱱ, ᱢᱟᱱᱮ ᱫᱤᱥᱚᱢ ᱨᱮ ᱩᱱᱟᱹᱜ ᱵᱷᱟᱥᱟ ᱢᱮᱱᱟᱜᱼᱟ, ᱯᱟᱹᱨᱥᱤ ᱢᱮᱱᱟᱜᱼᱟ, ᱟᱨ ᱟᱹᱰᱤ ᱜᱟᱱ ᱯᱟᱹᱨᱥᱤ ᱢᱮᱱᱟᱜᱼᱟ, ᱢᱟᱱᱮ ᱞᱮᱠᱷᱟ ᱛᱮ ᱵᱟᱵᱚᱱ ᱞᱮᱠᱷᱟ ᱧᱟᱢᱟ, ᱢᱟᱱᱮ ᱠᱳᱴᱤ ᱠᱳᱴᱤ ᱠᱷᱚᱱ ᱵᱮᱥᱤ᱾ ᱟᱫᱚ ᱪᱤᱠᱤ ᱵᱟᱹᱱᱩᱜᱼᱟ᱾ ᱩᱱᱠᱤᱱ ᱴᱨᱟᱭᱵᱟᱞ ᱞᱮᱝᱜᱩᱭᱮᱡᱽ ᱡᱟᱦᱟᱸ ᱟᱵᱚ 2000 ᱛᱤᱱᱨᱮ ᱟᱵᱚᱣᱟᱜ ᱥᱟᱱᱛᱟᱲ ᱯᱟᱹᱨᱥᱤ 8th schedule ᱨᱮ ᱞᱤᱯᱤᱵᱚᱫᱽᱫᱷᱚ, ᱢᱟᱱᱮ 8th schedule ᱨᱮ ᱥᱟᱢᱤᱞ ᱞᱮᱱᱟ, ᱚᱱᱟ ᱥᱟᱶᱛᱮ ᱪᱤᱠᱤ, ᱚᱞ ᱪᱤᱠᱤ ᱦᱚᱸ ᱥᱟᱢᱤᱞ ᱟᱠᱟᱱᱟ᱾ ᱟᱫᱚ ᱱᱚᱣᱟ ᱢᱤᱫᱴᱟᱝ ᱴᱨᱟᱭᱵᱟᱞ ᱞᱮᱝᱜᱩᱭᱮᱡᱽ, ᱡᱟᱦᱟᱸ ᱠᱤ ᱩᱱᱟᱹᱜ ᱜᱟᱱ ᱴᱨᱟᱭᱵᱟᱞ ᱦᱚᱲ ᱠᱚ ᱢᱮᱱᱟᱜ ᱠᱚᱣᱟ, ᱚᱠᱚᱭᱟᱜ ᱦᱚᱸ ᱪᱤᱠᱤ ᱵᱟᱹᱱᱩᱜᱼᱟ᱾ ᱛᱟᱦᱞᱮ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱱᱚᱣᱟ ᱦᱩᱫᱤᱥ ᱫᱚ ᱛᱟᱦᱮᱸ ᱠᱟᱱ ᱴᱨᱟᱭᱵᱟᱞ, ᱥᱤᱝᱜᱮᱞ ᱴᱨᱟᱭᱵᱟᱞ ᱞᱮᱝᱜᱩᱭᱮᱡᱽ, ᱢᱟᱱᱮ ᱵᱷᱟᱨᱚᱛ ᱫᱤᱥᱚᱢ ᱧᱮᱞ ᱨᱮ ᱟᱹᱰᱤ ᱜᱟᱱ ᱴᱨᱟᱭᱵᱟᱞ ᱢᱮᱱᱟᱜ ᱠᱚᱣᱟ, 62 ᱴᱨᱟᱭᱵᱟᱞ ᱢᱮᱱᱟᱜ ᱠᱚᱣᱟ, ᱳᱰᱤᱥᱟ ᱨᱮ 62 ᱴᱨᱟᱭᱵᱟᱞ ᱢᱮᱱᱟᱜ ᱠᱚᱣᱟ᱾ ᱞᱮᱠᱷᱟ ᱠᱷᱟᱱ ᱵᱷᱟᱨᱚᱛ, ᱢᱟᱱᱮ ᱵᱷᱟᱨᱚᱛ ᱫᱤᱥᱚᱢ ᱨᱮ ᱟᱹᱰᱤ ᱜᱟᱱ ᱢᱮᱱᱟᱜᱼᱟ᱾ ᱟᱨ ᱯᱟᱨᱥᱮᱱᱴᱮᱡᱽ ᱦᱚᱸ ᱴᱨᱟᱭᱵᱟᱞ ᱢᱮᱱᱟᱜ ᱠᱚᱣᱟ, ᱟᱫᱚ ᱚᱠᱚᱭᱟᱜ ᱦᱚᱸ ᱵᱟᱹᱱᱩᱜᱼᱟ᱾ ᱥᱟᱱᱛᱟᱲ ᱪᱤᱠᱤ ᱜᱮ ᱢᱮᱱᱟᱜ ᱜᱮᱭᱟ᱾ ᱟᱨ ᱚᱱᱟᱜᱮ ᱥᱚᱝᱵᱤᱫᱷᱟᱱ ᱨᱮ ᱞᱤᱯᱤᱵᱚᱫᱽᱫᱷᱚ, ᱢᱟᱱᱮ 8th schedule ᱨᱮ ᱥᱟᱢᱤᱞ ᱟᱠᱟᱱᱟ᱾ ᱚᱱᱟ ᱫᱚ ᱟᱵᱚ ᱞᱟᱹᱜᱤᱫ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱟᱵᱚ ᱵᱚᱱ ᱵᱩᱡᱷᱟᱹᱣᱟ ᱡᱮ ᱟᱵᱚ ᱫᱚ ᱡᱚᱛᱚ ᱠᱷᱚᱱ ᱪᱮᱛᱟᱱ ᱨᱮᱵᱚᱱ ᱢᱮᱱᱟᱜ ᱵᱚᱱᱟ᱾ ᱧᱮᱞ ᱢᱮ, ᱩᱲᱤᱭᱟ ᱟᱹᱰᱤ ᱦᱚᱲ ᱠᱚ ᱢᱮᱱᱟ, ᱠᱳᱥᱟᱞᱤ ᱞᱮᱝᱜᱩᱭᱮᱡᱽ, ᱥᱚᱢᱵᱚᱞᱯᱩᱨᱤ ᱞᱮᱝᱜᱩᱭᱮᱡᱽ, ᱚᱱᱟ ᱪᱤᱠᱤ ᱫᱚ ᱵᱟᱹᱱᱩᱜᱼᱟ᱾ ᱠᱟᱹᱴᱤᱡ ᱵᱷᱟᱥᱟ ᱜᱮ ᱢᱮᱱᱟᱜᱼᱟ, ᱟᱫᱚ ᱚᱱᱟ ᱢᱟᱱᱭᱚᱛᱟ ᱫᱚ ᱵᱟᱠᱚ ᱧᱟᱢ ᱟᱠᱟᱫᱼᱟ᱾ ᱟᱵᱚ ᱟᱹᱫᱤᱵᱟᱹᱥᱤ ᱵᱷᱤᱛᱨᱤ ᱠᱷᱚᱱ, ᱢᱟᱱᱮ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱠᱩᱨᱩᱢᱩᱴᱩ ᱛᱮ ᱥᱟᱱᱛᱟᱲ ᱫᱚ ᱪᱤᱠᱤ ᱵᱚᱱ ᱧᱟᱢ ᱟᱠᱟᱫᱼᱟ᱾ ᱱᱮᱦᱚᱨ ᱫᱚ ᱡᱚᱛᱚ ᱠᱚᱴᱷᱮᱱ, ᱱᱚᱣᱟ ᱫᱚ ᱟᱹᱰᱤ, ᱱᱮᱦᱚᱨ ᱫᱚ ᱡᱚᱛᱚ ᱠᱚᱴᱷᱮᱱ, ᱱᱚᱣᱟ ᱫᱚ ᱟᱹᱰᱤ ᱢᱤᱫ ᱦᱟᱴ ᱨᱮ ᱱᱚᱣᱟ ᱫᱚ ᱯᱮ ᱵᱟᱰᱟᱭ, ᱚᱞ ᱫᱟᱲᱮᱭᱟᱜᱼᱟ ᱯᱮ᱾ ᱤᱧ ᱦᱚᱸ ᱱᱚᱰᱮ ᱡᱟᱦᱟᱸᱧ ᱦᱮᱡ ᱟᱠᱟᱱᱟᱹᱧ, ᱱᱚᱣᱟ ᱤᱧ ᱫᱚ ᱞᱟᱛᱟᱨ ᱪᱟᱱᱮ ᱟᱨ ᱪᱮᱛᱟᱱ ᱪᱟᱱᱮ, ᱱᱚᱣᱟ ᱥᱩᱱᱟᱣᱲᱟ, ᱱᱚᱰᱮ ᱟᱵᱚ ᱢᱟᱪᱮᱫ ᱢᱟᱪᱮᱛᱟᱹᱱᱤ ᱫᱟᱭᱟᱛᱮ ᱤᱧ ᱦᱚᱸᱧ ᱪᱮᱫ ᱟᱠᱟᱫ ᱟᱨ ᱥᱟᱨᱴᱤᱯᱷᱤᱠᱮᱴ ᱤᱧ ᱦᱟᱹᱥᱤᱞ ᱟᱠᱟᱫ᱾ ᱟᱨ ᱤᱧ ᱦᱚᱸ ᱱᱚᱣᱟ ᱢᱮᱴᱨᱤᱠ ᱞᱟᱹᱜᱤᱫ ᱤᱧ ᱪᱷᱩᱴᱟᱹᱣ ᱟᱠᱟᱱᱟ᱾ ᱛᱟᱦᱞᱮ ᱫᱚ ᱢᱮᱴᱨᱤᱠ, ᱚᱱᱟ ᱥᱟᱶ ᱫᱚ +2, ᱚᱱᱟ ᱞᱟᱹᱜᱤᱫ ᱪᱷᱩᱴᱟᱹᱣᱟ᱾ ᱟᱨ ᱱᱤᱛᱚᱜ ᱱᱚᱣᱟ ᱟᱯᱮ ᱠᱚᱴᱷᱮᱱ ᱯᱷᱚᱴᱮᱞ ᱡᱮ ᱱᱚᱣᱟ ᱴᱨᱟᱭᱵᱟᱞ ᱞᱮᱝᱜᱩᱭᱮᱡᱽ, ᱚᱱᱟᱛᱮᱧ ᱪᱷᱩᱴᱟᱹᱣ ᱠᱟᱱᱟ, ᱡᱟᱦᱟᱸ ᱟᱵᱚ ᱵᱚᱱ ᱵᱟᱵᱩᱫᱽᱨᱟᱹᱨᱤ ᱟᱨ ᱥᱤᱠᱠᱷᱟ ᱢᱚᱱᱛᱨᱤ ᱛᱤᱠᱤᱱ ᱵᱚᱱ ᱧᱮᱞ ᱠᱮᱜᱼᱟ ᱡᱮ ᱟᱵᱚ ᱪᱮᱫ ᱞᱟᱹᱜᱤᱫ ᱜᱚᱵᱮᱥᱚᱱᱟ, ᱨᱤᱥᱟᱨᱪ ᱵᱟᱵᱚᱱ ᱨᱤᱥᱟᱨᱪ ᱮᱜᱼᱟ᱾ ᱚᱱᱟ ᱠᱷᱟᱹᱛᱤᱨ ᱟᱹᱞᱤᱧ ᱦᱚᱸ ᱢᱟᱱᱮ ᱨᱤᱥᱟᱨᱪ ᱞᱤᱧ ᱪᱷᱩᱴᱟᱹᱣ ᱟᱠᱟᱱᱟ᱾ ᱛᱟᱦᱚᱞᱮ ᱫᱚ ᱟᱯᱮ ᱠᱚᱨᱮ ᱵᱟᱹᱞᱤᱧ ᱥᱚᱫᱚᱨ ᱟᱠᱟᱫᱼᱟ᱾ ᱱᱚᱣᱟ ᱠᱳᱨᱟᱯᱩᱴ ᱨᱮ, ᱠᱳᱨᱟᱯᱩᱴ ᱢᱤᱭᱩᱡᱤᱭᱟᱢ ᱨᱮ ᱢᱮᱱᱟᱜᱼᱟ, COATS, COAT, Council of Tribal Analytical Studies᱾ ᱚᱱᱟ ᱨᱮ ᱟᱹᱞᱤᱧ ᱞᱤᱧ ᱢᱟᱥᱴᱟᱨ ᱞᱤᱧ ᱠᱚᱨᱟᱣᱮᱫᱼᱟ ᱴᱨᱟᱭᱵᱟᱞ ᱥᱴᱟᱰᱤᱡᱽ ᱨᱮ᱾ ᱥᱩᱨᱩ ᱟᱠᱟᱱᱟ᱾ ᱱᱤᱭᱟᱹ ᱫᱚ ᱢᱩᱪᱟᱹᱫ ᱥᱮᱨᱢᱟ, ᱢᱟᱱᱮ 2 ᱤᱭᱟᱨᱥ, ᱚᱱᱟ ᱫᱚ ᱫᱤᱠᱩ ᱠᱷᱚᱱᱟᱜ ᱫᱚ ᱢᱟᱥᱴᱟᱨ, ᱢᱟᱱᱮ ᱚᱱᱟ PG course ᱠᱟᱱᱟ᱾ ᱟᱨ ᱵᱷᱟᱹᱜᱤ ᱴᱟᱭᱤᱢ ᱚᱱᱟᱛᱮ ᱨᱤᱥᱟᱨᱪ ᱠᱟᱛᱮ ᱰᱚᱠᱴᱚᱨ ᱦᱚᱸ, ᱢᱟᱱᱮ ᱰᱚᱠᱴᱚᱨᱮᱴ ᱤᱧ ᱟᱥᱟ ᱟᱠᱟᱫᱼᱟ᱾ ᱚᱱᱟ ᱫᱚ ᱠᱳᱨᱥ ᱨᱮᱭᱟᱜ ᱮᱯᱷᱤᱞᱤᱭᱮᱥᱚᱱ ᱟᱠᱟᱱᱟ ᱱᱚᱣᱟ ᱵᱤᱠᱨᱚᱢ BD college university ᱨᱮ, ᱵᱤᱠᱨᱚᱢ ᱫᱮᱵ ᱤᱭᱩᱱᱤᱵᱷᱟᱨᱥᱤᱴᱤ᱾ ᱟᱫᱚ ᱯᱷᱟᱥᱴ ᱥᱮᱢᱮᱥᱴᱟᱨ, ᱥᱮᱠᱮᱱᱰ ᱥᱮᱢᱮᱥᱴᱟᱨ, ᱢᱟᱱᱮ 2 ᱤᱭᱟᱨᱥ ᱠᱳᱨᱥ ᱠᱟᱱᱟ᱾ ᱟᱹᱞᱤᱧ ᱞᱤᱧ ᱪᱷᱩᱴᱟᱹᱣ ᱟᱠᱟᱱᱟ ᱱᱚᱣᱟ ᱴᱨᱟᱭᱵᱟᱞ ᱞᱮᱝᱜᱩᱭᱮᱡᱽ ᱪᱮᱛᱟᱱ ᱨᱮ ᱨᱤᱥᱟᱨᱪ ᱞᱟᱹᱜᱤᱫ᱾ ᱟᱨ ᱚᱱᱟ ᱦᱤᱥᱟᱹᱵ ᱛᱮ ᱟᱹᱞᱤᱧ ᱞᱤᱧ ᱱᱚᱣᱟ ᱥᱟᱱᱛᱟᱲ ᱨᱤᱥᱟᱨᱪ ᱠᱟᱛᱮ ᱤᱧᱟᱹᱜ ᱦᱩᱫᱤᱥ ᱠᱟᱱᱟ, ᱱᱚᱰᱮ ᱥᱩᱱᱟᱵᱮᱲᱟ ᱨᱮᱦᱚᱸ ᱟᱵᱚ ᱢᱤᱭᱩᱡᱤᱭᱟᱢ ᱵᱚᱱ ᱠᱚᱨᱟᱣᱟ᱾ ᱟᱵᱚᱣᱟᱜ ᱚᱞᱪᱤᱠᱤ ᱪᱮᱛᱟᱱ ᱨᱮ ᱡᱚᱛᱚ ᱟᱵᱚᱣᱟᱜ ᱠᱟᱞᱪᱟᱨ, ᱟᱵᱚᱣᱟᱜ ᱴᱨᱟᱰᱤᱥᱚᱱ, ᱟᱵᱚᱣᱟᱜ ᱡᱚᱢ ᱧᱩ, ᱟᱵᱚᱣᱟᱜ ᱡᱟᱦᱟᱸ ᱜᱮ ᱥᱯᱤᱨᱤᱪᱩᱣᱟᱞ ᱢᱮᱱᱟᱜᱼᱟ, ᱚᱱᱟ ᱵᱚᱱ ᱦᱚᱲ ᱠᱚ ᱥᱟᱢᱟᱝ ᱨᱮ ᱥᱚᱫᱚᱨᱟ᱾ ᱟᱨ ᱢᱮᱱᱮᱡᱢᱮᱱᱴ ᱦᱚᱸ ᱛᱟᱦᱞᱮ ᱫᱚ ᱩᱱᱤ ᱦᱚᱸ ᱵᱟᱛᱟᱣᱟ ᱡᱮ ᱢᱤᱫ ᱫᱷᱟᱣ ᱞᱟᱥᱴ ᱛᱮᱱᱟ, ᱢᱟᱱᱮ ᱮᱠᱥ ED ᱢᱮᱱ ᱞᱮᱫᱼᱟ ᱠᱤᱱ ᱢᱤᱫᱴᱮᱱ ᱵᱚᱱ ᱴᱨᱟᱭᱵᱟᱞ ᱢᱤᱭᱩᱡᱤᱭᱟᱢ ᱵᱚᱱ ᱵᱮᱱᱟᱣᱟ ᱟᱨ ᱚᱸᱰᱮ ᱴᱨᱟᱭᱵᱟᱞ ᱨᱮᱭᱟᱜ ᱡᱚᱛᱚ ᱠᱟᱞᱪᱟᱨ ᱵᱚᱱ ᱧᱮᱞᱟ᱾ ᱛᱟᱦᱞᱮ ᱫᱚ ᱤᱧᱤᱧ ᱢᱮᱱᱮᱫᱼᱟ, ᱡᱩᱫᱤ ᱚᱸᱰᱮ ᱟᱵᱚ ᱥᱟᱱᱛᱟᱲᱟᱜ ᱚᱞ ᱪᱤᱠᱤ ᱵᱚᱱ ᱫᱚᱦᱚᱭᱟ, ᱛᱟᱦᱞᱮ ᱫᱚ ᱱᱚᱣᱟ ᱡᱟᱭᱡᱩᱜᱽ ᱞᱟᱹᱜᱤᱫ ᱛᱟᱦᱮᱱᱟ ᱟᱨ ᱦᱚᱲ ᱠᱚᱠᱚ ᱧᱮᱞᱟ᱾ ᱢᱟᱱᱮ ᱱᱚᱣᱟ ᱟᱵᱚᱣᱟᱜ ᱴᱨᱟᱭᱵᱟᱞ ᱞᱮᱝᱜᱩᱭᱮᱡᱽ ᱪᱮᱛᱟᱱ ᱨᱮᱠᱚ ᱜᱚᱵᱮᱥᱚᱱᱟ ᱠᱚ᱾ ᱟᱨ ᱤᱧ ᱨᱤᱠᱟᱹᱭᱟ ᱡᱮ ᱱᱚᱣᱟ ᱟᱵᱚ ᱵᱚᱱ ᱵᱟᱲᱟᱭᱟ, ᱱᱚᱣᱟ ᱪᱮᱫ ᱞᱮᱠᱟ ᱵᱚᱱ ᱯᱨᱚᱪᱟᱨ ᱟᱨ ᱯᱨᱚᱥᱟᱨ ᱟᱵᱚᱱ, ᱫᱤᱥᱚᱢ ᱦᱚᱲ ᱠᱚᱴᱷᱮᱱ ᱪᱮᱫ ᱞᱮᱠᱟ ᱵᱚᱱ ᱥᱚᱫᱚᱨᱟ, ᱚᱱᱟ ᱫᱚ ᱢᱤᱫᱴᱟᱝ ᱟᱵᱚ ᱞᱟᱹᱜᱤᱫ ᱫᱚ ᱢᱟᱱᱮ ᱢᱤᱫᱴᱟᱝ ᱪᱮᱞᱮᱧᱡᱽ ᱜᱮᱭᱟ᱾ ᱚᱱᱟ ᱫᱚ ᱟᱹᱰᱤ ᱵᱮᱥᱤ ᱫᱚ ᱠᱚᱥᱴᱚ ᱫᱚ ᱵᱟᱭ ᱜᱟᱱᱚᱜᱼᱟ᱾ ᱡᱚᱛᱚ ᱦᱚᱲ ᱟᱵᱚ ᱡᱟᱦᱟᱸ ᱨᱮᱵᱚᱱ ᱢᱮᱱᱟᱜ ᱵᱚᱱᱟ, ᱡᱟᱦᱟᱸ ᱨᱮ ᱤᱭᱟᱹ ᱱᱚᱣᱟ ᱢᱟ 8 ᱥᱤᱰᱩᱞ ᱨᱮ ᱥᱚᱝᱵᱤᱫᱷᱟᱱ ᱠᱟᱱᱟ, 23 ᱚᱯᱷᱤᱥᱤᱭᱟᱞ ᱞᱮᱝᱜᱩᱭᱮᱡᱽ ᱨᱮ one of the language ᱠᱟᱱᱟ᱾ ᱚᱱᱟ ᱠᱷᱟᱹᱛᱤᱨ ᱵᱚᱛᱚᱨ ᱵᱟᱝᱟ, ᱡᱟᱦᱟᱸ ᱨᱮ ᱟᱯᱮ ᱮᱯᱞᱤᱠᱮᱥᱚᱱ ᱦᱚᱸ ᱥᱟᱱᱛᱟᱲ ᱛᱮᱯᱮ ᱚᱞ ᱫᱟᱲᱮᱭᱟᱜᱼᱟ, ᱚᱱᱟ ᱫᱚ ᱡᱟᱦᱟᱸ ᱨᱮᱥᱴᱨᱤᱠᱥᱚᱱ ᱵᱟᱹᱱᱩᱜᱼᱟ᱾ ᱡᱟᱦᱟᱸ ᱞᱮᱠᱟ ᱩᱲᱤᱭᱟ ᱛᱮᱯᱮ ᱚᱞᱮᱜᱼᱟ, ᱦᱤᱱᱫᱤ ᱛᱮᱯᱮ ᱚᱞᱮᱜᱼᱟ, ᱱᱤᱝᱠᱟᱹᱱ ᱚᱞ ᱥᱮᱬᱟ ᱜᱮ ᱟᱵᱚᱣᱟᱜ ᱪᱤᱠᱤ ᱛᱮᱵᱚᱱ ᱚᱞ ᱫᱟᱲᱮᱭᱟᱜᱼᱟ᱾ ᱟᱵᱚ ᱵᱩᱡᱷᱟᱹᱣ ᱠᱮᱫ ᱵᱟᱝ ᱵᱩᱡᱷᱟᱹᱣ ᱠᱮᱫ, ᱵᱟᱵᱟ, ᱟᱵᱚ ᱵᱚᱱ ᱧᱮᱞ ᱫᱟᱲᱮᱭᱟᱜᱼᱟ ᱡᱮ ᱟᱵᱚ ᱵᱚᱱ ᱟᱞᱮᱭᱟᱜ ᱪᱤᱠᱤ ᱛᱮᱵᱚᱱ ᱚᱞ ᱠᱟᱛᱮ ᱵᱚᱱ ᱚᱞ ᱫᱟᱲᱮᱭᱟᱜᱼᱟ᱾ ᱟᱨ ᱱᱚᱣᱟ ᱵᱚᱱ ᱪᱮᱫ ᱠᱮᱭᱟ, ᱱᱚᱣᱟ ᱪᱮᱫ ᱞᱟᱹᱜᱤᱫ ᱵᱚᱱ ᱫᱤᱥᱚᱢ ᱦᱚᱲ ᱴᱷᱮᱱ ᱵᱚᱱ ᱯᱷᱚᱴᱮᱞᱟ, ᱚᱱᱟ ᱵᱚᱱ ᱨᱤᱠᱟᱹᱭᱟ᱾ ᱡᱟᱦᱟᱸ ᱜᱮ ᱢᱮᱱᱟᱜᱼᱟ, ᱡᱟᱦᱟᱸ ᱜᱮ ᱢᱟᱱᱮ ᱡᱮ ᱱᱳᱴᱤᱥ ᱵᱚᱱ, ᱢᱳᱵᱟᱭᱤᱞ ᱵᱚᱱ ᱢᱮᱱᱟᱜᱼᱟ, 80-90% ᱟᱵᱚᱣᱟᱜ ᱴᱨᱟᱭᱵᱟᱞ ᱯᱚᱯᱩᱞᱮᱥᱚᱱ ᱢᱮᱱᱟᱜᱼᱟ᱾ ᱪᱮᱫ ᱞᱟᱹᱜᱤᱫ ᱟᱵᱚᱣᱟᱜ ᱪᱤᱠᱤ ᱛᱮ ᱡᱟᱦᱟᱸ ᱱᱳᱴᱤᱥ ᱵᱳᱨᱰ, ᱵᱟᱝᱟ ᱨᱳᱰ ᱢᱟᱨᱠᱤᱝ ᱵᱟᱹᱱᱩᱜᱼᱟ, ᱚᱱᱟ ᱦᱚᱸᱵᱚᱱ ᱨᱤᱠᱟᱹᱭᱟ ᱡᱮ ᱱᱤᱭᱟᱹ ᱟᱵᱚᱣᱟᱜ ᱪᱤᱠᱤ ᱛᱮ ᱚᱞᱚᱜ ᱢᱟ᱾ ᱟᱵᱚ ᱩᱲᱤᱭᱟ ᱛᱮᱵᱚᱱ ᱚᱞᱮᱜᱼᱟ, ᱦᱤᱱᱫᱤ ᱛᱮᱵᱚᱱ ᱚᱞᱮᱜᱼᱟ, ᱤᱝᱞᱤᱥ ᱛᱮᱵᱚᱱ ᱚᱞᱮᱜᱼᱟ, ᱪᱮᱫ ᱞᱟᱹᱜᱤᱫ ᱟᱵᱚᱣᱟᱜ ᱪᱤᱠᱤ ᱛᱮ ᱵᱟᱵᱚᱱ ᱚᱞ ᱫᱟᱲᱮᱭᱟᱜᱼᱟ? ᱚᱱᱟ ᱵᱚᱱ, ᱱᱚᱣᱟ ᱟᱵᱚ ᱱᱤᱛᱚᱜ ᱫᱚ ᱢᱩᱠᱷᱭᱚᱢᱚᱱᱛᱨᱤ ᱡᱟᱦᱟᱸ ᱢᱳᱦᱚᱱ ᱪᱚᱨᱚᱱ ᱢᱟᱹᱡᱷᱤ ᱢᱮᱱᱟᱜ ᱠᱤᱱᱟ, ᱩᱱᱠᱤᱱ ᱴᱷᱮᱱ ᱵᱚᱱ ᱟᱨᱫᱟᱥᱟ, ᱟᱵᱚᱣᱟᱜ ᱪᱤᱠᱤ ᱨᱮ ᱢᱚᱭᱩᱨᱵᱷᱚᱸᱡᱽ ᱦᱩᱭᱮᱱ, ᱪᱚᱱᱰᱤᱜᱚᱲ ᱦᱩᱭᱮᱱ, ᱥᱩᱱᱫᱚᱨᱜᱚᱲ, ᱟᱵᱚᱣᱟᱜ ᱪᱤᱠᱤ ᱛᱮᱵᱚᱱ ᱚᱞᱟ᱾ ᱚᱱᱟ ᱢᱟᱱᱮ ᱴᱨᱟᱭ ᱞᱮᱝᱜᱩᱭᱮᱡᱽ, ᱢᱟᱱᱮ ᱵᱟᱭᱞᱤᱝᱜᱩᱣᱟᱞ, ᱢᱟᱱᱮ ᱴᱨᱟᱭᱞᱤᱝᱜᱩᱣᱟᱞ ᱵᱚᱱ ᱚᱞᱟ᱾ ᱚᱠᱚᱭ ᱵᱩᱡᱷᱟᱹᱣ ᱠᱮᱫ ᱵᱟᱭ ᱵᱩᱡᱷᱟᱹᱣ ᱠᱮᱫ, ᱚᱱᱟ ᱢᱟ ᱟᱵᱚᱣᱟᱜ ᱥᱚᱝᱵᱤᱫᱷᱟᱱ ᱨᱮ ᱢᱮᱱᱟᱜᱼᱟ᱾ ᱟᱨ ᱱᱚᱣᱟ ᱪᱤᱠᱤ ᱡᱟᱦᱟᱸ ᱞᱤᱴᱟᱨᱮᱥᱤ, ᱢᱟᱱᱮ ᱥᱟᱦᱤᱛᱛᱚ ᱮᱠᱟᱰᱮᱢᱤ ᱨᱮ ᱱᱤᱭᱟᱹ ᱫᱚ ᱵᱟᱰᱟᱭ ᱠᱟᱜ ᱯᱮ ᱪᱮ ᱵᱟᱝᱟ, ᱱᱚᱣᱟ ᱪᱚᱨᱚᱱ ᱦᱮᱢᱵᱨᱚᱢ ᱡᱟᱦᱟᱸ ᱯᱚᱫᱽᱢᱚᱥᱨᱤ ᱠᱤᱱ ᱧᱟᱢ ᱟᱠᱟᱫᱼᱟ, ᱱᱚᱣᱟ ᱚᱞ ᱪᱤᱠᱤ ᱛᱮ ᱚᱞ ᱠᱟᱛᱮ, ᱵᱳᱭ ᱠᱤᱱ, ᱯᱚᱛᱚᱵ ᱠᱤᱱ ᱚᱞ ᱠᱟᱛᱮ ᱩᱱᱠᱤᱱ ᱠᱤᱱ ᱧᱟᱢ ᱟᱠᱟᱫᱼᱟ᱾ ᱟᱨ ᱱᱤᱭᱟᱹ ᱫᱚ ᱤᱧ ᱫᱤᱥᱚᱢ ᱨᱤᱧ ᱥᱮᱱ ᱞᱮᱱᱟ, ᱩᱱᱠᱤᱱ ᱟᱞᱮ ᱟᱹᱛᱩ ᱦᱮᱡ ᱞᱮᱱᱟ ᱠᱤᱱ, ᱟᱞᱮ ᱟᱹᱛᱩ ᱨᱮ ᱩᱱᱠᱤᱱᱟᱜ ᱵᱟᱭᱳᱯᱤᱠ, ᱢᱟᱱᱮ ᱚᱱᱟ ᱯᱷᱤᱞᱢ ᱞᱮᱠᱟ ᱟᱠᱚᱣᱟᱜ ᱡᱤᱵᱚᱱᱤ ᱯᱩᱨᱟᱹ ᱪᱟᱹᱞᱩ ᱞᱮᱱᱟ᱾ ᱟᱨ ᱟᱞᱮ ᱟᱹᱛᱩ ᱢᱟ ᱥᱩᱱᱟᱨᱟᱢ ᱥᱚᱨᱮᱱ ᱟᱹᱛᱩ ᱠᱟᱱᱟ, ᱚᱱᱟ ᱢᱟᱨᱟᱝ, ᱚᱱᱟ ᱠᱷᱟᱹᱛᱤᱨ ᱩᱱᱠᱤᱱ ᱚᱸᱰᱮ ᱚᱞ ᱠᱟᱛᱮ ᱚᱞ ᱪᱤᱠᱤ ᱛᱮ ᱜᱤᱫᱽᱨᱟᱹ ᱠᱚ ᱯᱟᱲᱦᱟᱣ ᱞᱟᱹᱜᱤᱫ ᱢᱤᱫᱴᱟᱝ ᱥᱤᱱ ᱠᱚ ᱥᱩᱴᱤᱝ ᱟᱠᱟᱫᱟ᱾ ᱤᱧ ᱦᱚᱸᱧ ᱛᱟᱦᱮᱸ ᱞᱮᱱᱟ, ᱢᱟᱱᱮ ᱧᱮᱞ ᱞᱮᱫ ᱛᱟᱦᱮᱸᱫ ᱨᱩᱥᱤᱠᱟᱭᱟ᱾ ᱟᱨ ᱚᱱᱟ ᱢᱟᱱᱮ ᱱᱤᱛᱚᱜ ᱫᱚ ᱜᱚᱴᱟ ᱯᱟᱲᱟ ᱮᱴᱟᱜ ᱦᱚᱲ ᱟᱵᱚ ᱥᱟᱱᱛᱟᱲ ᱪᱷᱟᱲᱟ ᱪᱷᱟᱹᱛᱤᱠ ᱠᱚᱠᱚ ᱱᱚᱣᱟ ᱤᱭᱟᱹ ᱠᱚ ᱨᱤᱥᱟᱨᱪ ᱠᱟᱛᱮ ᱩᱱᱠᱩ ᱠᱚ ᱟᱹᱰᱤ ᱜᱟᱱ PhD degree ᱠᱚ ᱧᱟᱢᱮᱜᱼᱟ᱾ ᱟᱵᱚ ᱥᱟᱱᱛᱟᱲ ᱠᱟᱛᱮ ᱪᱮᱫ ᱞᱟᱹᱜᱤᱫ ᱵᱟᱵᱚᱱ ᱧᱟᱢᱟ? ᱧᱮᱞ ᱵᱤᱱ, ᱤᱧ ᱦᱚᱸ ᱱᱤᱛᱚᱜ ᱫᱚ ᱪᱟᱹᱠᱨᱤ ᱛᱩᱞᱩᱡ ᱦᱚᱧ ᱯᱟᱲᱦᱟᱜ ᱠᱟᱱᱟ, ᱢᱟᱱᱮ ᱱᱚᱣᱟ ᱫᱚ ᱯᱟᱲᱦᱟᱣ ᱫᱚ ᱪᱷᱩᱴᱟᱹᱣ ᱠᱟᱛᱮ, ᱢᱟᱱᱮ ᱚᱱᱠᱟ ᱵᱟᱝᱟ ᱤᱧ ᱪᱟᱹᱠᱨᱤ ᱠᱮᱫ᱾ ᱠᱮᱭᱟ, ᱫᱤᱥᱟᱹ ᱧᱟᱢ ᱠᱮᱭᱟ, ᱤᱭᱟᱹ ᱠᱮᱭᱟ᱾ ᱚᱱᱟ ᱫᱚ, ᱚᱱᱟ ᱥᱟᱶᱛᱮ ᱟᱹᱰᱤᱜᱟᱱ ᱪᱮᱱᱮᱞ ᱢᱮᱱᱟᱜ, ᱟᱹᱰᱤᱜᱟᱱ ᱠᱟᱹᱢᱤ ᱢᱮᱱᱟᱜ, ᱚᱱᱟ ᱥᱟᱶᱛᱮ ᱟᱵᱚ ᱵᱚᱱ ᱪᱷᱩᱴᱟᱹᱣᱟ ᱱᱚᱣᱟ ᱚᱞᱪᱤᱠᱤ ᱪᱮᱫ ᱞᱮᱠᱟ ᱵᱚᱱ ᱫᱤᱥᱚᱢ ᱦᱚᱲ ᱴᱷᱮᱱ ᱵᱚᱱ ᱥᱮᱴᱮᱨᱟ᱾ ᱟᱨ ᱱᱤᱛᱚᱜ ᱯᱨᱮᱥᱤᱰᱮᱱᱴ, ᱚᱸᱰᱮ ᱦᱚᱸ ᱟᱯᱮ ᱯᱨᱮᱥᱤᱰᱮᱱᱴ ᱨᱮ ᱡᱟᱦᱟᱸ ᱢᱮᱱᱟᱜᱼᱟ, ᱢᱟᱱᱮ ᱡᱩᱫᱤ ᱛᱟᱦᱮᱱ ᱠᱷᱟᱱ ᱚᱞᱪᱤᱠᱤ ᱛᱮᱦᱚᱸ ᱯᱨᱮᱥᱤᱰᱮᱱᱴ, ᱢᱟᱱᱮ ᱨᱟᱡᱽ ᱵᱷᱚᱵᱚᱱ ᱡᱟᱦᱟᱸ ᱢᱮᱱᱟᱜᱼᱟ, ᱡᱩᱫᱤ ᱚᱱᱟ ᱚᱸᱰᱮ ᱦᱚᱸ ᱧᱩᱛᱩᱢ ᱚᱞᱚᱜ ᱠᱷᱟᱱ, ᱚᱱᱟ ᱚᱸᱰᱮ ᱦᱚᱸ ᱟᱵᱚ ᱯᱷᱚᱨᱮᱱᱟᱨ ᱠᱚ ᱦᱤᱡᱩᱜ ᱠᱟᱱᱟ, ᱩᱱᱠᱩ ᱠᱚ ᱧᱮᱞ ᱫᱟᱲᱮᱭᱟᱜᱼᱟ, ᱱᱚᱣᱟ ᱫᱚ ᱥᱟᱱᱛᱟᱲ ᱞᱮᱝᱜᱩᱭᱮᱡᱽ ᱠᱟᱱᱟ, ᱥᱟᱱᱛᱟᱲ ᱥᱠᱨᱤᱯᱴ ᱠᱟᱱᱟ᱾ ᱚᱱᱟ ᱢᱤᱫᱴᱟᱝ ᱟᱹᱞᱤᱧ ᱡᱟᱦᱟᱸ ᱞᱤᱧ ᱩᱭᱦᱟᱹᱨ ᱟᱠᱟᱫᱼᱟ, ᱢᱤᱫ ᱫᱤᱱ ᱵᱟᱝ ᱢᱤᱫ ᱫᱤᱱ ᱚᱸᱰᱮ ᱵᱚᱱ ᱤᱭᱟᱹ ᱠᱚᱣᱟ, ᱚᱸᱰᱮ ᱵᱚᱱ ᱚᱞ ᱫᱟᱲᱮᱭᱟᱜᱼᱟ᱾ ᱟᱨ ᱡᱟᱦᱟᱸ ᱞᱮᱠᱟ ᱡᱷᱟᱲᱠᱷᱚᱸᱰ ᱨᱮ ᱵᱮᱱ ᱥᱮᱱ ᱟᱠᱟᱱᱟ ᱪᱮ ᱵᱟᱝ ᱨᱟᱡᱽ ᱵᱷᱚᱵᱚᱱ, ᱟᱹᱞᱤᱧ ᱞᱤᱧ ᱥᱮᱱ ᱞᱮᱱᱟ, ᱯᱨᱮᱥᱤᱰᱮᱱᱴ, ᱢᱟᱲᱟᱝ ᱨᱮ ᱡᱟᱦᱟᱸ ᱨᱟᱥᱴᱨᱚᱯᱚᱛᱤ ᱜᱮ, ᱢᱟᱲᱟᱝ ᱨᱮ ᱫᱨᱚᱯᱚᱫᱤ ᱢᱩᱨᱢᱩ ᱴᱷᱮᱱ ᱟᱹᱞᱤᱧ ᱞᱤᱧ ᱥᱮᱱ ᱞᱮᱱᱟ᱾ ᱚᱸᱰᱮ ᱥᱟᱱᱛᱟᱲ ᱛᱮ ᱚᱞ ᱟᱠᱟᱱᱟ, ᱨᱟᱡᱽ ᱵᱷᱚᱵᱚᱱ ᱥᱟᱱᱛᱟᱲ ᱛᱮ ᱚᱞ ᱟᱠᱟᱱᱟ᱾ ᱱᱚᱝᱠᱟ ᱟᱹᱰᱤᱜᱟᱱ, ᱟᱹᱰᱤᱜᱟᱱ ᱩᱭᱦᱟᱹᱨ ᱢᱮᱱᱟᱜᱼᱟ᱾ ᱱᱚᱣᱟ ᱥᱟᱶᱛᱮ ᱟᱵᱚ ᱡᱟᱦᱟᱸ ᱱᱤᱛᱚᱜ ᱡᱟᱱᱟᱢ ᱢᱟᱦᱟ ᱵᱚᱱ ᱯᱟᱞᱚᱱᱮᱫᱼᱟ, ᱚᱱᱟ ᱥᱟᱶᱛᱮ ᱱᱚᱣᱟ, ᱚᱱᱟ ᱴᱨᱟᱭᱵᱟᱞ ᱞᱮᱝᱜᱩᱭᱮᱡᱽ, ᱟᱵᱚᱣᱟᱜ ᱡᱟᱦᱟᱸ ᱥᱟᱱᱛᱟᱲᱤ ᱞᱮᱝᱜᱩᱭᱮᱡᱽ ᱢᱮᱱᱟᱜᱼᱟ, ᱚᱱᱟ ᱵᱚᱱ ᱯᱟᱥᱱᱟᱣᱟ᱾ ᱟᱨ ᱜᱤᱫᱽᱨᱟᱹ ᱦᱚᱸ ᱡᱟᱦᱟᱸ ᱢᱮᱱᱟᱜ ᱠᱚᱣᱟ, ᱩᱲᱤᱭᱟ ᱢᱟᱠᱚ ᱚᱞᱮᱜᱼᱟ, ᱚᱱᱟ ᱥᱟᱶᱛᱮ ᱥᱟᱱᱛᱟᱲ ᱦᱚᱸᱠᱚ ᱚᱞᱚᱜ ᱢᱟ᱾ ᱱᱚᱣᱟ ᱡᱟᱦᱟᱸ ᱜᱤᱫᱽᱨᱟᱹ, ᱩᱱᱠᱩ ᱠᱚ ᱟᱹᱰᱤ ᱞᱚᱜᱚᱱ ᱠᱚ ᱠᱩᱥᱤᱭᱟᱫᱟ᱾ ᱡᱟᱦᱟᱸ ᱟᱵᱚᱣᱟᱜ 26 ᱟᱞᱯᱷᱟᱵᱮᱴ ᱢᱮᱱᱟᱜᱼᱟ, ᱚ, ᱚᱛ, ᱚ, ᱚᱢ, ᱚᱞ, ᱟ, ᱟᱜ, ᱟ, ᱪ, ᱟᱜ, ᱟᱣ, ᱤ, ᱤᱥ, ᱤ, ᱤ, ᱤᱝ, ᱩ, ᱩᱫ, ᱩ, ᱩᱲ, ᱩᱭ᱾ ᱱᱚᱣᱟ ᱫᱚ ᱟᱹᱰᱤ ᱤᱧ ᱢᱮᱱᱮᱫ, ᱱᱚᱣᱟ ᱫᱚ ᱤᱝᱞᱤᱥ ᱟᱞᱯᱷᱟᱵᱮᱴ ᱞᱮᱠᱟ ᱥᱚᱢᱟᱱ ᱜᱮᱭᱟ᱾ ᱤᱝᱞᱤᱥ ᱛᱮ ᱡᱟᱦᱟᱸ ᱞᱮᱠᱟ ᱵᱚᱱ ᱚᱞᱮᱜᱼᱟ, ᱚᱱᱠᱟ ᱜᱮ ᱠᱟᱱᱟ᱾ ᱟᱨ ᱡᱟᱹᱥᱛᱤ ᱵᱟᱹᱧ ᱢᱮᱱᱟ, ᱱᱚᱣᱟ ᱟᱹᱞᱤᱧ ᱱᱚᱣᱟ ᱫᱟᱣ ᱞᱤᱧ ᱧᱟᱢ ᱠᱷᱟᱹᱛᱤᱨ ᱟᱹᱞᱤᱧ ᱡᱟᱦᱟᱸ ᱟᱹᱞᱤᱧᱟᱜ ᱦᱩᱫᱤᱥ ᱛᱟᱦᱮᱸ ᱞᱮᱱᱟ, ᱟᱯᱮ ᱠᱚᱴᱷᱮᱱ ᱥᱚᱫᱚᱨ ᱠᱮᱫ, ᱟᱨ ᱟᱨᱦᱚᱸ ᱨᱤᱠᱟᱹᱧ ᱠᱷᱚᱡᱚᱜ ᱠᱟᱱᱟ ᱡᱮ ᱟᱵᱚ ᱡᱟᱦᱟᱸ ᱵᱚᱱ ᱵᱟᱵᱚᱱ ᱵᱟᱲᱟᱭᱟ, ᱡᱚᱛᱚ ᱵᱚᱱ ᱵᱟᱲᱟᱭ ᱦᱚᱪᱚ ᱠᱚᱣᱟ᱾ ᱟᱨ ᱢᱮᱱᱮᱡᱽᱢᱮᱱᱴ ᱦᱚᱸ, ᱟᱵᱚ HM management ᱦᱚᱸ ᱟᱵᱚ ᱞᱟᱹᱜᱤᱫ ᱫᱚ ᱟᱹᱰᱤ ᱥᱟᱦᱟᱡᱽᱡᱚ ᱜᱚᱲᱚᱭ ᱮᱢ ᱟᱨ ᱜᱚᱲᱚ ᱦᱚᱸ ᱦᱤᱡᱩᱜ ᱠᱟᱱ ᱥᱮᱨᱢᱟ ᱨᱮᱦᱚᱸ ᱜᱚᱲᱚᱭ ᱮᱢ᱾ ᱤᱧ ᱦᱚᱸ ᱚᱱᱟ, ᱢᱟᱱᱮ, ᱥᱤᱱᱤᱭᱟᱨ ᱞᱮᱵᱮᱞ ᱨᱮ ᱢᱮᱱᱟᱹᱧᱟ, ᱡᱟᱦᱟᱸ ᱩᱱᱠᱩᱣᱟᱜ ᱠᱟᱛᱷᱟ ᱤᱧ ᱫᱚᱧ ᱵᱟᱰᱟᱭ ᱫᱟᱲᱮᱭᱟᱜ ᱠᱟᱱᱟ ᱡᱟᱦᱟᱸ ᱩᱱᱠᱩᱣᱟᱜ, ᱟᱵᱚ ᱡᱚᱛᱚ ᱢᱟᱱᱮ ᱡᱩᱢᱤᱫ, ᱡᱟᱦᱟᱸ ᱢᱮᱱᱟᱜ ᱡᱩᱢᱤᱫ ᱫᱚ ᱵᱟᱵᱚᱱ ᱤᱭᱟᱹᱭᱟ, ᱡᱩᱢᱤᱫ ᱵᱚᱱ ᱛᱟᱦᱮᱱᱟ᱾ ᱟᱨ ᱵᱤᱥᱛᱤ ᱢᱮᱱ ᱠᱟᱛᱮ ᱤᱧᱟᱹᱜ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱨᱮ ᱡᱚᱦᱟᱨ᱾ ᱜᱚᱢᱠᱮ, ᱟᱹᱵᱤᱱ ᱦᱚᱸ ᱟᱹᱰᱤ ᱡᱚᱦᱟᱨ, ᱟᱹᱰᱤ ᱥᱟᱨᱦᱟᱣ᱾ ᱛᱮᱦᱮᱧ ᱤᱧᱟᱹᱜ ᱱᱚᱣᱟ ᱥᱟᱹᱜᱩᱱ ᱢᱟᱦᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱚᱭᱚᱱᱛᱤ ᱨᱮ ᱜᱚᱢᱠᱮ ᱟᱹᱵᱤᱱ ᱴᱷᱮᱱ ᱠᱷᱚᱱ ᱡᱟᱦᱟᱸ ᱟᱸᱡᱚᱢ ᱠᱮᱜᱼᱟ ᱞᱮ, ᱟᱹᱰᱤ ᱠᱩᱥᱤ ᱟᱨ ᱨᱟᱹᱥᱠᱟᱹ᱾ ᱚᱱᱟ ᱠᱷᱟᱹᱛᱤᱨ ᱞᱮ ᱵᱩᱡᱷᱟᱹᱣ ᱠᱮᱜᱼᱟ, ᱡᱟᱦᱟᱸ ᱪᱮ ᱟᱹᱵᱤᱱ ᱱᱤᱛᱚᱜ ᱟᱵᱚ ᱱᱟᱞᱦᱟ ᱠᱟᱱ ᱪᱟᱹᱠᱨᱤ ᱠᱟᱱ ᱛᱩᱞᱩᱡ ᱦᱚᱸ ᱟᱹᱵᱤᱱ ᱢᱤᱫᱴᱟᱝ ᱥᱚᱝᱜᱷᱚᱨᱥᱚ ᱨᱮᱜᱮ ᱢᱮᱱᱟᱜ ᱵᱤᱱᱟ, ᱢᱟᱱᱮ ᱪᱷᱩᱴᱟᱹᱣ ᱨᱮᱜᱮ ᱢᱮᱱᱟᱜ ᱵᱤᱱᱟ, ᱡᱮ ᱚᱱᱟ ᱚᱱᱠᱟᱱ ᱥᱚᱢᱚᱭ ᱦᱤᱡᱩᱜᱼᱟ, ᱚᱱᱟ ᱟᱵᱚᱣᱟᱜ ᱥᱚᱢᱟᱡᱽ ᱨᱮᱱᱟᱜ ᱥᱟᱶᱛᱟ ᱨᱮᱱᱟᱜ ᱫᱚᱦᱚ ᱞᱟᱹᱜᱤᱫ ᱚᱱᱟ ᱠᱟᱹᱢᱤ ᱨᱮᱜᱮ ᱞᱟᱜᱟᱜᱼᱟ᱾ ᱟᱨ ᱢᱮᱱᱮᱡᱽᱢᱮᱱᱴ ᱴᱷᱮᱱ ᱠᱷᱚᱱ ᱟᱵᱚ ᱡᱟᱦᱟᱸ ᱜᱚᱲᱚ ᱧᱟᱢᱮᱫ ᱜᱮᱭᱟ, ᱟᱵᱚᱣᱟᱜ ᱡᱩᱢᱤᱫ ᱟᱠᱚ ᱠᱚ ᱟᱠᱚᱣᱟᱜ ᱢᱚᱪᱟ ᱨᱮ ᱢᱟᱱᱮ ᱛᱟᱨᱠᱚᱜ ᱠᱟᱱᱟ, ᱥᱟᱨᱦᱟᱣᱮᱫᱼᱟ ᱠᱚ᱾ ᱟᱹᱵᱤᱱ ᱴᱷᱮᱱ ᱠᱷᱚᱱ ᱜᱮ ᱟᱵᱚ ᱡᱚᱛᱚ ᱠᱚ ᱟᱸᱡᱚᱢ ᱞᱟᱹᱜᱤᱫ ᱫᱟᱣ ᱞᱮ ᱧᱟᱢᱮᱫᱼᱟ, ᱱᱚᱣᱟ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱛᱚᱵᱮ ᱟᱫᱚ ᱦᱟᱸᱜ ᱱᱚᱣᱟ ᱤᱧ ᱟᱵᱚ ᱡᱚᱛᱚ ᱦᱚᱲ ᱴᱷᱮᱱ ᱠᱷᱚᱱ, ᱡᱚᱛᱚ ᱦᱚᱲ ᱴᱷᱮᱱ ᱞᱟᱹᱜᱤᱫ ᱤᱧ ᱱᱚᱝᱠᱟ ᱱᱮᱦᱚᱨ ᱤᱧ ᱫᱚᱦᱚᱭᱮᱫᱼᱟ᱾ ᱱᱤᱛᱚᱜ ᱟᱨᱦᱚᱸ ᱡᱟᱦᱟᱸ ᱠᱚ ᱠᱟᱛᱷᱟ ᱵᱚ ᱟᱸᱡᱚᱢᱟ ᱢᱟᱲᱟᱝ ᱥᱮᱫ ᱟᱨᱦᱚᱸ ᱡᱮᱢᱚᱱ ᱫᱷᱮᱭᱟᱱ ᱵᱚ ᱫᱚᱦᱚᱭᱟ ᱟᱨ ᱡᱮᱢᱚᱱ ᱡᱟᱦᱟᱸ ᱠᱟᱛᱷᱟ ᱠᱚ ᱞᱟᱹᱭ ᱟᱵᱚᱱ ᱠᱟᱱᱟ ᱚᱱᱟ ᱠᱚ ᱵᱮᱥ ᱛᱮᱵᱚ ᱟᱸᱡᱚᱢ ᱢᱟ᱾ ᱱᱚᱰᱮ ᱠᱷᱚᱱ ᱟᱹᱰᱤ ᱜᱟᱱ ᱡᱤᱱᱤᱥ ᱪᱮᱫᱚᱜ ᱨᱮᱱᱟᱜ ᱠᱚ ᱪᱟᱞᱟᱜᱼᱟ, ᱚᱱᱠᱟᱱ ᱠᱟᱛᱷᱟ ᱠᱚ ᱟᱵᱚ ᱪᱮᱫ ᱞᱟᱹᱜᱤᱫ ᱫᱟᱣ ᱞᱮ ᱧᱟᱢᱟ ᱛᱟᱦᱮᱸᱫ᱾ ᱛᱚᱵᱮ ᱛᱮᱦᱮᱧ ᱱᱤᱛᱚᱜ ᱟᱵᱚ ᱢᱟᱹᱱ ᱢᱟᱹᱪᱤ ᱨᱮᱵᱚ ᱡᱟᱭᱜᱟ ᱵᱚ ᱮᱢ ᱟᱠᱟᱫ ᱠᱤᱱ ᱛᱮᱦᱮᱧ ᱨᱮᱱ ᱛᱮᱦᱮᱧ ᱥᱟᱹᱜᱩᱱ ᱱᱚᱣᱟ ᱥᱟᱹᱜᱩᱱ ᱡᱟᱱᱟᱢ ᱢᱟᱦᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱢᱤᱫᱩᱱ ᱨᱮ ᱫᱩᱯᱲᱩᱵ ᱨᱮ ᱛᱮᱦᱮᱧ ᱨᱮᱱ ᱢᱟᱨᱟᱝ ᱯᱮᱲᱟ ᱜᱚᱢᱠᱮ ᱡᱚᱥᱮᱯ ᱢᱟᱹᱡᱷᱤ ᱴᱷᱮᱱ ᱠᱷᱚᱱ ᱱᱤᱛᱚᱜ ᱫᱚᱵᱚ ᱟᱸᱡᱚᱢᱟ ᱛᱮᱦᱮᱧᱟᱜ ᱱᱚᱣᱟ ᱫᱤᱱ ᱨᱮᱱᱟᱜ, ᱥᱟᱹᱜᱩᱱ ᱫᱤᱱ ᱨᱮᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱤᱭᱚᱱ ᱪᱚᱨᱤᱛ ᱟᱨ ᱟᱹᱠᱤᱱᱟᱜ ᱫᱤᱥ ᱦᱩᱫᱤᱥ, ᱟᱹᱠᱤᱱ ᱠᱤᱱ ᱩᱫᱩᱜ ᱞᱮᱫ, ᱟᱹᱠᱤᱱ ᱠᱤᱱ ᱟᱛᱨᱮ ᱦᱚᱴᱚ ᱟᱠᱟᱫ ᱠᱟᱹᱢᱤ ᱦᱚᱸ ᱡᱮᱢᱚᱱ ᱟᱵᱚ ᱥᱟᱶᱛᱟ ᱨᱮ ᱪᱮᱫ ᱞᱮᱠᱟ ᱟᱵᱚ ᱠᱚ, ᱟᱵᱚᱨᱮᱱ ᱟᱜᱟᱢᱤ ᱯᱤᱲᱦᱤ ᱠᱚ ᱱᱚᱣᱟ ᱠᱟᱹᱢᱤ ᱨᱮᱠᱚ ᱡᱚᱲᱟᱣ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ᱾ ᱠᱟᱹᱢᱤ ᱠᱚᱦᱚᱸ ᱟᱹᱠᱤᱱ ᱴᱷᱮᱱ ᱠᱷᱚᱱ ᱵᱚᱱ ᱟᱸᱥ ᱧᱚᱜᱚᱜᱼᱟ, ᱠᱤᱱ ᱞᱟᱹᱭ ᱧᱚᱜ ᱟᱵᱚᱱᱟ, ᱡᱮᱢᱚᱱ ᱟᱵᱚ ᱱᱚᱣᱟ ᱪᱮᱫᱚᱜ ᱵᱟᱲᱟᱭ ᱞᱟᱹᱜᱤᱫ ᱟᱹᱰᱤ ᱟᱹᱰᱤ ᱞᱟᱹᱠᱛᱤᱭᱟᱱ ᱡᱤᱱᱤᱥ ᱠᱟᱱᱟ ᱢᱮᱱᱛᱮ ᱟᱹᱞᱤᱧ ᱞᱤᱧ ᱟᱥᱚᱜ ᱠᱟᱱᱟ᱾ ᱛᱚ ᱚᱱᱟ ᱥᱟᱶᱛᱮ ᱟᱵᱚ ᱡᱚᱛᱚ ᱴᱷᱮᱱ ᱟᱨᱦᱚᱸ ᱞᱤᱧ ᱟᱥᱚᱜ ᱠᱟᱱᱟ, ᱱᱮᱦᱚᱨᱚᱜ ᱠᱟᱱᱟ, ᱡᱮᱢᱚᱱ ᱱᱚᱣᱟ ᱠᱟᱛᱷᱟ ᱠᱚ ᱫᱷᱮᱭᱟᱱ ᱠᱟᱛᱮ ᱵᱚᱱ ᱟᱸᱡᱚᱢᱟ᱾ ᱢᱟ ᱛᱚᱵᱮ ᱜᱚᱢᱠᱮ ᱟᱵᱮᱱ ᱴᱷᱮᱱ᱾ ᱟᱨ ᱟᱵᱚᱨᱮᱱ ᱱᱚᱰᱮ ᱮᱥᱤ ᱨᱮᱱ ᱡᱚᱛᱚ ᱢᱮᱢᱵᱟᱨ ᱟᱨ ᱠᱩᱲᱤ ᱵᱚᱭᱦᱟ ᱠᱚ ᱟᱨ ᱜᱤᱫᱽᱨᱟᱹ ᱠᱚ, ᱦᱟᱲᱟᱢ ᱠᱚ, ᱦᱩᱰᱤᱧ ᱦᱩᱰᱤᱧ ᱦᱚᱲ ᱡᱚᱛᱚ ᱠᱚᱜᱮ ᱡᱚᱦᱟᱨ᱾ ᱯᱚᱱᱰᱤᱛ ᱨᱚᱜᱷᱩᱱᱟᱛᱷ ᱢᱩᱨᱢᱩ ᱡᱤᱵᱚᱱ ᱠᱟᱹᱦᱱᱤ ᱟᱨ ᱡᱤᱵᱚᱱ ᱤᱭᱟᱹ ᱨᱮ ᱡᱚᱛᱚ ᱦᱚᱲ ᱯᱨᱟᱭ ᱫᱷᱟᱨᱟ ᱜᱮ ᱡᱚᱛᱚ ᱦᱚᱲ ᱢᱮᱱ ᱯᱩᱨᱟᱹᱣ ᱟᱠᱟᱫ ᱜᱮᱭᱟ᱾ ᱮᱱ ᱨᱮᱦᱚᱸ ᱱᱟᱥᱮᱱᱟᱜ ᱟᱹᱰᱤ ᱞᱤᱧ ᱢᱮᱱ ᱠᱮᱫᱟ᱾ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱠᱚ ᱢᱮᱱᱟ᱾ ᱛᱚ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱨᱤᱱᱤᱡ ᱜᱩᱨᱩ ᱠᱟᱱᱟ᱾ ᱩᱱᱤ ᱜᱮ ᱦᱩᱭᱱᱟ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ᱾ ᱩᱱᱠᱤᱱᱟᱜ ᱡᱤᱵᱚᱱ ᱠᱟᱹᱦᱱᱤ ᱯᱨᱟᱭ ᱡᱚᱛᱚ ᱦᱚᱲ ᱵᱚᱱ ᱵᱟᱲᱟᱭᱟ ᱡᱮ ᱩᱱᱠᱤᱱᱟᱜ ᱵᱟᱹᱭᱥᱟᱹᱠᱷ ᱠᱩᱱᱟᱹᱢᱤ, ᱵᱟᱹᱭᱥᱟᱹᱠᱷ ᱠᱩᱱᱟᱹᱢᱤ ᱵᱩᱫᱷ ᱯᱩᱨᱱᱤᱢᱟ ᱫᱤᱱ ᱦᱤᱞᱳᱜ ᱜᱮ ᱟᱹᱠᱤᱱ ᱠᱤᱱ ᱡᱟᱱᱟᱢ ᱞᱮᱱᱟ᱾ ᱟᱹᱠᱤᱱ ᱠᱤᱱ ᱢᱮᱱ ᱞᱮᱫᱟ ᱡᱮ ᱤᱧᱟᱹᱜ ᱡᱚᱱᱚᱢ ᱢᱟᱦᱟ ᱡᱟᱦᱟᱸ ᱛᱤᱥ ᱯᱮ ᱯᱟᱞᱚᱱᱟ, ᱛᱚ ᱵᱟᱹᱭᱥᱟᱹᱠᱷ ᱠᱩᱱᱟᱹᱢᱤ ᱯᱩᱨᱱᱤᱢᱟ ᱦᱤᱞᱳᱜ ᱫᱚᱯᱮ ᱯᱟᱞᱚᱱᱟ᱾ ᱚᱱᱟ ᱟᱹᱠᱤᱱ ᱠᱤᱱ ᱢᱮᱱ ᱞᱮᱫᱟ᱾ ᱚᱱᱟ ᱤᱫᱤᱛᱮ ᱟᱵᱚ ᱳᱰᱤᱥᱟ ᱯᱚᱱᱚᱛ ᱨᱮᱱ ᱜᱚᱴᱟ ᱜᱮ ᱛᱮᱦᱮᱧ ᱞᱮᱠᱟᱱ ᱫᱤᱱ ᱨᱮᱜᱮ ᱩᱱᱠᱤᱱᱟᱜ ᱡᱚᱱᱚᱢ ᱟᱵᱚ ᱛᱟᱞᱟᱨᱮ᱾ ᱚᱱᱠᱟ ᱮᱥᱤᱭᱟ ᱨᱮ ᱚᱱᱠᱟ ᱯᱟᱸᱪᱴᱤ ᱮᱥᱤᱭᱟ ᱦᱮᱱᱟᱜᱼᱟ᱾ ᱢᱤᱫᱴᱤᱡ ᱟᱵᱚ ᱳᱰᱤᱥᱟ ᱨᱮ ᱢᱤᱫᱴᱤᱡ ᱦᱮᱱᱟᱜᱼᱟ, ᱵᱤᱦᱟᱨ ᱨᱮ ᱢᱤᱫᱴᱤᱡ ᱦᱮᱱᱟᱜᱼᱟ, ᱡᱷᱟᱲᱠᱷᱚᱸᱰ ᱨᱮ ᱢᱤᱫᱴᱤᱡ ᱦᱮᱱᱟᱜᱼᱟ, ᱵᱮᱝᱜᱚᱞ ᱨᱮ ᱢᱤᱫᱴᱤᱡ ᱦᱮᱱᱟᱜᱼᱟ, ᱟᱥᱟᱢ ᱨᱮᱦᱚᱸ ᱦᱮᱱᱟᱜᱼᱟ᱾ ᱠᱤᱱᱛᱩ ᱯᱨᱟᱭ ᱛᱮᱦᱮᱧ ᱞᱮᱠᱟᱱ ᱫᱤᱱ ᱨᱮᱜᱮ ᱩᱱᱠᱤᱱᱟᱜ ᱡᱚᱱᱚᱢ ᱟᱵᱚ ᱛᱟᱞᱟᱨᱮ᱾ ᱟᱹᱠᱤᱱᱟᱜ ᱡᱤᱵᱚᱱ ᱠᱟᱹᱦᱱᱤ ᱞᱤᱧ ᱢᱮᱱ ᱞᱮᱠᱷᱟᱱ ᱱᱟᱥᱮᱱᱟᱜ ᱞᱤᱧ ᱞᱟᱹᱭ ᱞᱮᱠᱷᱟᱱ ᱰᱷᱮᱨ ᱫᱚ ᱵᱟᱹᱞᱤᱧ ᱢᱮᱱᱟ, ᱪᱤᱠᱟᱹᱛᱮ ᱚᱠᱛᱚ ᱦᱚᱸ ᱟᱹᱰᱤ ᱥᱚᱢᱚᱭ ᱠᱚ ᱤᱫᱤ ᱟᱠᱟᱫ᱾ ᱟᱹᱠᱤᱱ ᱢᱮ ᱢᱟᱥ 5 ᱨᱮᱠᱤᱱ ᱡᱚᱱᱚᱢ ᱞᱮᱱᱟ᱾ ᱛᱮᱦᱮᱧᱟᱜ ᱫᱤᱱ ᱞᱮᱠᱟᱨᱮ ᱟᱹᱠᱤᱱ ᱦᱩᱰᱤᱧ ᱜᱤᱫᱽᱨᱟᱹ ᱠᱷᱚᱱᱟᱜ ᱵᱮᱲᱟ ᱨᱮᱜᱮ ᱟᱹᱠᱤᱱᱟᱜ ᱢᱚᱱ ᱨᱮ ᱴᱷᱟᱶ ᱮᱱᱟ᱾ ᱡᱮᱛᱮ ᱵᱮᱲᱟ ᱟᱹᱠᱤᱱ ᱥᱠᱩᱞ ᱮᱦᱚᱵ ᱠᱮᱫᱟ ᱠᱤᱱ, ᱩᱲᱤᱭᱟ ᱢᱟᱥᱴᱟᱨ ᱴᱷᱮᱱ ᱡᱮᱛᱮ ᱵᱮᱲᱟ ᱟᱹᱠᱤᱱ ᱠᱤᱱ ᱪᱟᱞᱟᱣ ᱮᱱᱟ, ᱟᱹᱠᱤᱱᱟᱜ ᱦᱟᱛᱟᱝ ᱠᱷᱚᱱᱟᱜ ᱵᱟᱦᱨᱮ ᱪᱟᱞᱟᱣ ᱮᱱᱟ᱾ ᱪᱮᱫ ᱠᱤᱱ ᱢᱮᱱᱟ, ᱪᱮᱫ ᱫᱚ ᱵᱟᱝᱟ, ᱚᱱᱟ ᱟᱹᱠᱤᱱᱟᱜ ᱵᱚᱦᱚᱜ ᱨᱮᱱᱟᱜ ᱵᱚᱞᱚ ᱜᱮ ᱵᱟᱭ ᱵᱚᱞᱚ ᱞᱮᱱᱟ᱾ ᱱᱤᱛᱚᱜ ᱫᱚ ᱪᱷᱩᱴᱤ ᱮᱱᱟ, ᱥᱠᱩᱞ ᱠᱷᱚᱱ ᱚᱲᱟᱜ ᱠᱤᱱ ᱦᱮᱡ ᱮᱱᱟ᱾ ᱚᱲᱟᱜ ᱠᱤᱱ ᱦᱮᱡ ᱮᱱᱟ᱾ ᱦᱮᱸ, ᱫᱚᱥᱟᱨ ᱦᱤᱞᱳᱜ ᱦᱩᱭ ᱮᱱᱟ᱾ ᱫᱚᱥᱟᱨ ᱦᱤᱞᱳᱜ ᱥᱠᱩᱞ ᱪᱟᱞᱟᱣ ᱫᱚ ᱵᱟᱭ ᱦᱩᱭ ᱞᱮᱱᱟ᱾ ᱮᱱᱠᱷᱟᱱ ᱡᱮᱛᱮ ᱵᱮᱲᱟ ᱱᱩᱭ ᱜᱩᱨᱩ ᱜᱚᱢᱠᱮ ᱥᱠᱩᱞ ᱪᱟᱞᱟᱜ ᱜᱮ ᱵᱟᱹᱠᱤᱱ ᱨᱮᱵᱮᱱᱟ, ᱵᱟᱵᱟᱭ ᱢᱮᱛᱟᱭ ᱠᱟᱱᱟ, "ᱛᱮᱦᱮᱧ ᱫᱚ ᱥᱠᱩᱞ ᱵᱟᱹᱧ ᱪᱟᱞᱟᱜᱼᱟ᱾" ᱵᱟᱵᱟᱭ ᱢᱮᱛᱟᱭ ᱠᱟᱱᱟ, "ᱵᱟᱝ, ᱚᱱᱟ ᱫᱚ ᱪᱮᱫ ᱦᱚᱸ ᱵᱟᱭ ᱢᱮᱱᱟ᱾ ᱡᱟᱦᱟᱸ ᱥᱠᱩᱞ ᱪᱟᱞᱟᱣ ᱞᱮᱱᱟ, ᱚᱱᱟ ᱥᱠᱩᱞ ᱨᱮᱢᱟ ᱟᱵᱚ ᱥᱟᱱᱛᱟᱲ ᱠᱚ ᱯᱟᱲᱦᱟᱣ ᱨᱮᱭᱟᱜ ᱜᱮ ᱵᱟᱹᱱᱩᱜᱼᱟ᱾ ᱟᱨ ᱪᱮᱫ ᱤᱧ ᱯᱟᱲᱦᱟᱣᱟ? ᱤᱧ ᱪᱮᱫ ᱚᱱᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱚᱞᱚ, ᱴᱷᱤᱠ ᱜᱮᱭᱟ, ᱟᱵᱤᱱ ᱪᱟᱞᱟᱜ ᱵᱤᱱ, ᱪᱟᱞᱟᱣ ᱢᱮ, ᱟᱨ ᱚᱱᱠᱟ ᱢᱟᱱᱮ, ᱚᱱᱠᱟ ᱵᱟᱹᱭ ᱵᱟᱹᱭ ᱛᱮᱜᱮ ᱡᱚᱛᱚ ᱴᱷᱤᱠ ᱢᱟᱱᱮ ᱴᱷᱤᱠᱟᱹ ᱫᱟᱲᱮᱭᱟᱜᱼᱟ᱾" ᱩᱱ ᱡᱚᱠᱷᱚᱱ ᱟᱹᱠᱤᱱᱟᱜ ᱵᱚᱦᱚᱜ ᱨᱮ ᱥᱴᱨᱟᱭᱤᱠ ᱮᱱᱟ, ᱡᱮ ᱢᱟᱱᱮ ᱵᱚᱞᱚᱭᱮᱱᱟ, ᱤᱧ ᱢᱤᱫ ᱫᱤᱱ ᱦᱤᱞᱳᱜ ᱱᱚᱣᱟ ᱚᱞ ᱪᱤᱠᱤ, ᱢᱟᱱᱮ ᱱᱚᱣᱟ ᱟᱵᱚᱣᱟᱜ ᱥᱟᱱᱛᱟᱲ ᱤᱭᱟᱹ ᱚᱞ ᱪᱤᱠᱤ ᱛᱮ ᱤᱧ ᱢᱤᱫᱴᱤᱡ ᱤᱭᱟᱹᱧ ᱚᱞ, ᱢᱟᱱᱮ ᱚᱞᱤᱧ ᱚᱞᱟ, ᱡᱟᱦᱟᱸ ᱜᱮ ᱟᱵᱚ, ᱢᱟᱱᱮ ᱟᱵᱚ, ᱢᱟᱱᱮ ᱥᱟᱱᱛᱟᱲ ᱦᱚᱲ ᱥᱚᱢᱟᱡᱽ ᱨᱮ ᱡᱚᱛᱚ ᱦᱚᱲ ᱟᱵᱚ ᱱᱚᱣᱟ ᱵᱷᱟᱥᱟ ᱛᱮᱵᱚ ᱪᱮᱫ ᱫᱟᱲᱮᱭᱟᱜᱼᱟ᱾ ᱩᱲᱤᱭᱟ ᱵᱷᱟᱥᱟ ᱩᱲᱤᱭᱟ ᱛᱮᱠᱚ ᱪᱮᱫᱚᱜ ᱠᱟᱱᱟ, ᱵᱟᱝᱞᱟ ᱵᱷᱟᱥᱟ ᱵᱟᱝᱞᱟ ᱛᱮᱠᱚ ᱪᱮᱫᱚᱜ ᱠᱟᱱᱟ, ᱦᱤᱱᱫᱤ ᱵᱷᱟᱥᱟ ᱦᱤᱱᱫᱤ ᱛᱮᱠᱚ ᱪᱮᱫᱚᱜ ᱠᱟᱱᱟ᱾ ᱠᱤᱱᱛᱩ ᱟᱠᱚ ᱡᱟᱦᱟᱸ ᱵᱷᱟᱥᱟ ᱛᱮᱵᱚ ᱯᱟᱲᱦᱟᱣᱟ, ᱮᱱᱠᱷᱟᱱ ᱚᱱᱟ ᱫᱚ ᱞᱚᱜᱚᱱ ᱫᱷᱟᱨᱟ ᱵᱚ ᱥᱟᱵᱟ᱾ ᱚᱱᱟ ᱤᱭᱟᱹᱛᱮ ᱟᱵᱚ ᱦᱚᱸ ᱱᱤᱛᱚᱜ ᱦᱚᱸ ᱧᱮᱞᱮᱫ ᱠᱚᱣᱟ, ᱟᱵᱚᱨᱮᱱ ᱥᱟᱱᱛᱟᱲ ᱜᱤᱫᱽᱨᱟᱹ ᱠᱚ ᱡᱟᱦᱟᱸ ᱜᱮ ᱟᱵᱚᱨᱮᱱ ᱤᱭᱟᱹ ᱜᱤᱫᱽᱨᱟᱹ ᱠᱚ ᱱᱚᱢᱵᱚᱨ ᱦᱚᱸ ᱟᱹᱰᱤ ᱠᱚᱢ ᱵᱚᱱ ᱫᱚᱦᱚᱭᱟ᱾ ᱪᱮᱫ ᱞᱮᱠᱟᱛᱮ ᱟᱵᱚ ᱢᱤᱫᱴᱤᱡ ᱥᱟᱱᱛᱟᱲ ᱦᱚᱯᱚᱱ ᱩᱲᱤᱭᱟᱹ ᱛᱮᱵᱚᱱ ᱪᱟᱞᱟᱜᱼᱟ, ᱚᱱᱟ ᱥᱟᱵ ᱞᱟᱹᱜᱤᱫ ᱛᱮ ᱴᱟᱭᱤᱢ ᱞᱟᱜᱟᱜᱼᱟ᱾ ᱚᱱᱟ ᱪᱤᱠᱟᱹᱛᱮ ᱟᱵᱚ ᱱᱤᱡᱮᱨᱟᱜ ᱵᱷᱟᱥᱟ, ᱱᱤᱡᱮᱨᱟᱜ ᱡᱮᱛᱮ ᱵᱮᱲᱮ ᱟᱵᱚ ᱱᱩᱭ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱥᱟᱱᱛᱟᱲ ᱵᱷᱟᱥᱟᱭ